ᱡᱚᱦᱟᱨ ᱥᱟᱱᱟᱢ ᱠᱚᱜᱮ, ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱮᱢ ᱟᱠᱷᱲᱟ ᱨᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱟᱨ ᱟᱯᱮ ᱥᱟᱶ ᱨᱮ ᱢᱤᱱᱟᱹᱧ ᱟᱠᱟᱫᱤᱧᱟ ᱤᱧ ᱞᱚᱫᱚᱢ᱾ ᱜᱟᱞᱢᱟᱨᱟᱣ ᱟᱵᱚᱱ ᱛᱤᱦᱤᱧ ᱦᱚᱸ ᱚᱱᱠᱟᱱᱟᱜ ᱢᱤᱫ ᱥᱟᱛᱟᱢ ᱵᱟᱵᱚᱫ ᱛᱮ, ᱢᱮᱱᱫᱚ ᱡᱟᱜᱮ ᱵᱷᱟᱨᱚᱛ ᱫᱤᱥᱚᱢ ᱨᱮ ᱟᱹᱫᱤᱵᱟᱹᱥᱤ ᱢᱮᱱᱟᱜ ᱟᱠᱟᱫ ᱠᱚᱣᱟ, ᱞᱟᱹᱲᱦᱟᱹᱭ ᱛᱚᱸᱜᱮ ᱜᱮ ᱢᱮᱱᱟᱜ ᱟᱠᱟᱫᱟ᱾ ᱢᱮᱱᱫᱚ ᱯᱟᱞᱮᱱ ᱡᱤᱭᱚᱱ ᱨᱮᱱᱟᱜ ᱜᱮ ᱟᱨ ᱢᱤᱫᱴᱟᱝ ᱧᱩᱛᱩᱢ ᱠᱟᱱᱟ ᱞᱟᱹᱲᱦᱟᱹᱭ᱾ ᱟᱨ ᱚᱱᱟ ᱞᱟᱹᱲᱦᱟᱹᱭ ᱦᱟᱱᱮ ᱛᱤᱥ ᱥᱮᱫᱟᱭ ᱨᱮ ᱮᱛᱚᱦᱚᱵ ᱟᱠᱟᱱ, ᱛᱤᱦᱤᱧ ᱦᱚᱸ ᱞᱮᱛᱟᱲ ᱢᱮᱱᱟᱜ ᱟᱠᱟᱫ ᱜᱮᱭᱟ᱾ ᱛᱤᱦᱤᱧ ᱡᱩᱫᱤ ᱵᱚᱱ ᱧᱮᱞᱟ, ᱢᱤᱫ ᱥᱮᱫ ᱨᱮ ᱵᱮᱝᱜᱚᱞ ᱯᱚᱱᱚᱛ ᱨᱮ ᱡᱟᱦᱟᱸ ᱞᱮᱠᱟ ᱯᱷᱮᱠ ᱮᱥᱴᱤ ᱵᱤᱨᱩᱫᱽ ᱨᱮ ᱞᱟᱹᱲᱦᱟᱹᱭ ᱦᱩᱭᱩᱜᱚᱜ ᱠᱟᱱᱟ, ᱢᱤᱫ ᱥᱮᱫ ᱨᱮ ᱡᱟᱦᱟᱸ ᱞᱮᱠᱟ ᱫᱮᱣᱪᱟ ᱯᱟᱪᱟᱢᱤ ᱨᱮᱱᱟᱜ ᱦᱟᱥᱟ ᱵᱟᱧᱪᱟᱣ ᱨᱮᱱᱟᱜ ᱞᱟᱹᱲᱦᱟᱹᱭ ᱦᱩᱭᱩᱜᱚᱜ ᱠᱟᱱᱟ, ᱟᱡᱚᱫᱤᱭᱟᱹ ᱵᱩᱨᱩ ᱨᱮᱱᱟᱜ ᱞᱟᱹᱲᱦᱟᱹᱭ ᱦᱩᱭᱩᱜᱚᱜ ᱠᱟᱱᱟ, ᱡᱷᱟᱲᱠᱷᱚᱸᱰ ᱨᱮ ᱡᱟᱦᱟᱸ ᱞᱮᱠᱟ ᱟᱯᱱᱟᱨᱟᱜ ᱯᱟᱹᱨᱥᱤ ᱯᱳᱭᱞᱳ ᱦᱩᱭᱩᱜᱚᱜ ᱢᱟ, ᱯᱷᱟᱥᱴ ᱞᱮᱝᱜᱩᱭᱮᱡᱽ ᱦᱩᱭᱩᱜᱚᱜ ᱢᱟ, ᱚᱱᱟ ᱨᱮᱱᱟᱜ ᱢᱤᱫᱴᱟᱝ ᱞᱟᱹᱲᱦᱟᱹᱭ ᱪᱟᱞᱟᱜ ᱠᱟᱱᱟ᱾ ᱳᱰᱤᱥᱟ ᱨᱮ ᱢᱚᱭᱩᱨᱵᱷᱚᱸᱡᱽ ᱵᱷᱮᱜᱟᱨ ᱢᱤᱫᱴᱟᱝ ᱯᱚᱱᱚᱛ ᱛᱮᱭᱟᱨᱚᱜ ᱢᱟ, ᱚᱱᱟ ᱨᱮᱱᱟᱜ ᱢᱤᱫᱴᱟᱝ ᱞᱟᱹᱲᱦᱟᱹᱭ ᱪᱟᱞᱟᱜ ᱠᱟᱱᱟ᱾ ᱟᱨ ᱢᱤᱫ ᱜᱟᱫᱟ ᱞᱟᱹᱲᱦᱟᱹᱭ ᱢᱤᱫ ᱥᱟᱶᱛᱮ ᱞᱮᱛᱟᱲ ᱢᱮᱱᱟᱜ ᱟᱠᱟᱫᱟ᱾ ᱟᱨ ᱪᱟᱹᱲᱤᱭᱟᱹ ᱠᱚᱱ ᱱᱚᱣᱟ ᱞᱟᱹᱲᱦᱟᱹᱭ ᱛᱚᱸᱜᱮ ᱢᱮᱱᱟᱜ ᱟᱠᱟᱫᱟ᱾ ᱟᱥᱟᱢ ᱯᱚᱱᱚᱛ ᱨᱮᱦᱚᱸ ᱱᱚᱝᱠᱟᱱᱟᱜ ᱞᱟᱹᱲᱦᱟᱹᱭ ᱛᱚᱸᱜᱮ ᱢᱮᱱᱟᱜ ᱟᱠᱟᱫᱟ, ᱡᱮ ᱚᱸᱰᱮ ᱨᱮᱱ ᱥᱟᱱᱛᱟᱲ ᱡᱟᱦᱟᱸᱭ ᱠᱟᱱᱟ ᱠᱚ, ᱩᱱᱠᱩ ᱮᱥᱴᱤ ᱜᱩᱴ ᱨᱮᱠᱚ ᱞᱮᱠᱷᱟᱜ ᱢᱟ ᱢᱮᱱᱛᱮ᱾ ᱱᱚᱣᱟ ᱞᱟᱹᱲᱦᱟᱹᱭ ᱡᱚᱛᱚ ᱯᱚᱱᱚᱛ ᱨᱮᱜᱮ ᱪᱟᱞᱟᱜ ᱠᱟᱱᱟ, ᱢᱤᱫ ᱞᱮᱛᱟᱲ ᱡᱟᱦᱟᱸ ᱠᱚᱨᱮ ᱜᱮ ᱮᱥᱴᱤ ᱢᱮᱱᱟᱜ ᱟᱠᱟᱫ ᱠᱚᱣᱟ᱾ ᱟᱨ ᱴᱷᱤᱠ ᱱᱚᱝᱠᱟᱱᱟᱜ ᱜᱮ ᱢᱤᱫᱴᱟᱝ ᱪᱤᱛᱟᱹᱨ ᱟᱵᱚ ᱠᱚ ᱥᱟᱢᱟᱝ ᱨᱮ ᱡᱷᱟᱞᱠᱟᱣ ᱨᱟᱠᱟᱵ ᱟᱠᱟᱱᱟ᱾ ᱢᱮᱱᱫᱚ ᱡᱟᱦᱟᱸ ᱞᱮᱠᱟ ᱳᱭᱮᱥᱴ ᱵᱮᱝᱜᱚᱞ ᱯᱚᱱᱚᱛ ᱨᱮ ᱴᱮᱴ ᱯᱟᱥ ᱟᱠᱟᱫ ᱵᱤᱱᱤᱰᱤᱭᱟᱹ ᱠᱚ, ᱠᱮᱱᱰᱤᱰᱮᱴ ᱡᱟᱦᱟᱸᱭ ᱢᱮᱱᱟᱜ ᱟᱠᱟᱫ ᱠᱚᱣᱟ, ᱩᱱᱠᱩᱣᱟᱜ ᱞᱟᱹᱲᱦᱟᱹᱭ ᱢᱤᱫᱴᱟᱝ ᱡᱟᱦᱟᱸ ᱞᱮᱠᱟ ᱛᱚᱸᱜᱮ ᱢᱮᱱᱟᱜ ᱟᱠᱟᱫᱟ, ᱩᱱᱠᱩ ᱡᱟᱦᱟᱸ ᱞᱮᱠᱟ ᱨᱮᱦᱲᱟ ᱨᱮᱠᱚ ᱫᱩᱲᱩᱵ ᱟᱠᱟᱱᱟ, ᱚᱱᱚᱥᱚᱱ ᱟᱠᱟᱫᱟ ᱠᱚ, ᱴᱷᱤᱠ ᱚᱱᱠᱟ ᱜᱮ ᱟᱨᱦᱚᱸ ᱢᱤᱫᱴᱟᱝ ᱪᱤᱛᱟᱹᱨ ᱧᱮᱞ ᱧᱟᱢ ᱟᱠᱟᱱᱟ ᱳᱰᱤᱥᱟ ᱯᱚᱱᱚᱛ ᱨᱮᱦᱚᱸ᱾ ᱢᱮᱱᱫᱚ ᱳᱰᱤᱥᱟ ᱯᱚᱱᱚᱛ ᱨᱮᱱ ᱥᱤᱨᱟᱹ ᱢᱚᱱᱛᱨᱤ ᱱᱚᱵᱤᱱ ᱯᱚᱴᱱᱟᱭᱚᱠ ᱡᱟᱦᱟᱸ ᱚᱠᱛᱚ ᱨᱮ ᱩᱱᱤ ᱩᱪᱷᱟᱹᱱ ᱟᱠᱟᱫᱟᱭ ᱡᱮ ᱡᱟᱦᱟᱸ ᱛᱤᱱᱟᱹᱜ ᱜᱮ ᱠᱚᱱᱴᱨᱟᱠᱪᱩᱭᱟᱞ ᱵᱮᱥᱤᱥ ᱛᱮ ᱢᱮᱱᱟᱜ ᱟᱠᱟᱫ ᱠᱚᱣᱟ ᱢᱟᱪᱮᱫ ᱠᱚ, ᱩᱱᱠᱩ ᱥᱟᱱᱟᱢ ᱨᱮᱜᱩᱞᱟᱨ ᱵᱮᱥᱤᱥ ᱛᱮ ᱱᱤᱛ ᱠᱚ ᱵᱟᱦᱟᱞᱚᱜᱼᱟ ᱥᱮ ᱡᱚᱛᱚ ᱠᱚ ᱨᱮᱜᱩᱞᱟᱨᱚᱜᱼᱟ᱾ ᱟᱨ ᱴᱷᱤᱠ ᱱᱚᱝᱠᱟᱱ ᱚᱠᱛᱚ ᱨᱮᱜᱮ ᱢᱤᱫᱴᱟᱝ ᱚᱤᱛᱟᱹᱫ ᱥᱟᱢᱟᱝ ᱥᱚᱫᱚᱨ ᱟᱠᱟᱱᱟ, ᱢᱮᱱᱫᱚ ᱡᱟᱦᱟᱸ ᱛᱤᱱᱟᱹᱜ ᱜᱮ ᱚᱸᱰᱮ ᱨᱮᱱ ᱟᱹᱫᱤᱵᱟᱹᱥᱤ ᱢᱟᱪᱮᱫ ᱢᱟᱪᱮᱛᱟᱹᱱᱤ ᱠᱚ ᱢᱮᱱᱟᱜ ᱟᱠᱟᱫ ᱠᱚᱣᱟ, ᱢᱮᱱᱫᱚ ᱩᱱᱠᱩᱣᱟᱜ ᱟᱱᱟᱴ, ᱩᱱᱠᱩ ᱡᱟᱦᱟᱸ ᱛᱤᱥ ᱠᱷᱚᱱᱟᱜ ᱠᱚ ᱵᱟᱦᱟᱞ ᱟᱠᱟᱱᱟ, ᱩᱱᱠᱩ ᱡᱟᱦᱟᱸ ᱫᱚᱨᱢᱟ ᱠᱚ ᱧᱟᱢᱟ, ᱚᱱᱟ ᱦᱚᱸ ᱟᱹᱰᱤ ᱠᱚᱢ ᱜᱮ᱾ ᱚᱱᱟ ᱥᱟᱶ ᱥᱟᱶᱛᱮ ᱩᱱᱠᱩᱣᱟᱜ ᱨᱮᱜᱩᱞᱟᱨ ᱵᱟᱝ ᱦᱩᱭᱩᱜᱚᱜ ᱠᱟᱱᱟ᱾ ᱱᱚᱣᱟ ᱚᱤᱛᱟᱹᱫ ᱥᱟᱢᱟᱝ ᱥᱚᱫᱚᱨ ᱟᱠᱟᱱᱟ, ᱟᱨ ᱡᱟᱦᱟᱸ ᱠᱷᱟᱹᱛᱤᱨ ᱩᱱᱠᱩ ᱛᱤᱦᱤᱧ ᱦᱚᱸ ᱨᱮᱦᱲᱟ ᱨᱮᱠᱚ ᱫᱩᱲᱩᱵ ᱟᱠᱟᱱᱟ᱾ ᱛᱤᱦᱤᱧ 8 ᱢᱟᱦᱟ ᱠᱚ ᱯᱟᱨᱚᱢ ᱮᱫᱟ ᱱᱚᱣᱟ ᱨᱮᱦᱲᱟ ᱨᱮ ᱩᱱᱠᱩ ᱫᱩᱲᱩᱵ ᱫᱩᱲᱩᱵ ᱛᱮ᱾ ᱚᱲᱟᱜ ᱫᱩᱣᱟᱹᱨ ᱠᱚ ᱵᱟᱹᱜᱤ ᱟᱠᱟᱫᱟ, ᱟᱠᱚᱣᱟᱜ ᱡᱟᱦᱟᱸ ᱦᱚᱠ ᱠᱟᱱᱟ᱾ ᱟᱨ ᱱᱩᱠᱩ ᱢᱟᱪᱮᱫ ᱢᱟᱪᱮᱛᱟᱹᱱᱤ ᱡᱟᱦᱟᱸᱭ ᱠᱚ ᱠᱟᱱᱟ ᱠᱚ, ᱱᱩᱠᱩ ᱫᱚᱵᱚᱱ ᱢᱮᱛᱟᱣ ᱠᱚᱣᱟ ᱥᱟᱶᱛᱟ ᱨᱮᱱ ᱵᱟᱰᱚᱦᱤ ᱠᱟᱱᱟ ᱠᱚ᱾ ᱪᱮᱫᱟᱜ ᱥᱮ ᱫᱟᱨᱟᱭ ᱠᱟᱱ ᱫᱤᱱ ᱨᱮᱱ ᱡᱟᱦᱟᱸᱭ ᱯᱤᱲᱦᱤ ᱠᱟᱱᱟ ᱠᱚ, ᱥᱮ ᱱᱤᱛᱚᱜ ᱨᱮᱱ ᱡᱟᱦᱟᱸᱭ ᱯᱤᱲᱦᱤ ᱠᱟᱱᱟ ᱠᱚ, ᱢᱟᱹᱱᱢᱤ ᱵᱮᱱᱟᱣ ᱨᱮᱱ ᱡᱟᱦᱟᱸᱭ ᱵᱟᱰᱚᱦᱤ ᱠᱟᱱᱟ ᱠᱚ, ᱩᱱᱠᱩ ᱫᱚ ᱢᱟᱪᱮᱫ ᱠᱚ ᱠᱟᱱᱟ ᱠᱚ᱾ ᱟᱨ ᱴᱷᱤᱠ ᱱᱩᱠᱩ ᱢᱟᱪᱮᱫ ᱥᱟᱞᱟᱜ ᱜᱮ ᱡᱩᱫᱤ ᱱᱚᱝᱠᱟᱱᱟᱜ ᱵᱮᱵᱟᱹᱲᱤᱡ ᱠᱟᱹᱢᱤ ᱦᱚᱨᱟ ᱦᱩᱭᱩᱜᱚᱜᱼᱟ, ᱮᱱᱛᱮ ᱠᱷᱟᱱ ᱥᱟᱹᱨᱤᱜᱮ ᱦᱟᱦᱟᱲᱟᱜ ᱛᱚ ᱵᱩᱡᱷᱟᱹᱜ ᱜᱮᱭᱟ᱾ ᱟᱸᱡᱚᱢᱟᱵᱚᱱ ᱪᱮᱫ ᱠᱚ ᱢᱮᱱᱫᱟ ᱚᱸᱰᱮ ᱨᱮᱱ ᱢᱟᱪᱮᱫ ᱢᱟᱪᱮᱛᱟᱹᱱᱤ ᱠᱚ᱾ ᱮᱸᱰᱮᱠᱷᱟᱱ ᱟᱸᱡᱚᱢ ᱠᱮᱫᱟ ᱵᱚᱱ ᱱᱚᱣᱟ ᱟᱱᱟᱴ ᱨᱮᱱᱟᱜ ᱠᱟᱛᱷᱟ᱾ ᱟᱨ ᱴᱷᱤᱠ ᱱᱚᱣᱟ ᱟᱱᱟᱴ ᱟᱛᱮ ᱜᱮᱵᱚᱱ ᱜᱟᱞᱢᱟᱨᱟᱣᱟ᱾ ᱟᱵᱚ ᱥᱟᱞᱟᱜ ᱯᱮᱲᱟ ᱞᱮᱠᱟᱛᱮ ᱠᱚ ᱡᱚᱯᱲᱟᱣ ᱟᱠᱟᱱᱟ ᱩᱱᱠᱩ ᱢᱟᱪᱮᱫ ᱢᱟᱪᱮᱛᱟᱹᱱᱤ ᱠᱚ, ᱡᱟᱦᱟᱸᱭ ᱠᱚ ᱱᱚᱣᱟ ᱨᱮᱦᱲᱟ ᱨᱮᱠᱚ ᱫᱩᱲᱩᱵ ᱟᱠᱟᱱᱟ᱾ ᱯᱮᱲᱟ ᱞᱮᱠᱟᱛᱮ ᱢᱮᱱᱟᱭ ᱠᱟᱫᱮᱭᱟ ᱟᱵᱚ ᱥᱟᱞᱟᱜ ᱵᱟᱥᱚᱱᱛᱤ ᱢᱩᱨᱢᱩ, ᱢᱟᱪᱮᱛᱟᱹᱱᱤ ᱢᱮᱱᱟᱭ ᱠᱟᱫᱮᱭᱟ, ᱨᱚᱢᱟᱠᱟᱱᱛᱚ ᱢᱟᱨᱟᱱᱰᱤ ᱢᱟᱪᱮᱛ ᱢᱮᱱᱟᱭ ᱠᱟᱫᱮᱭᱟ, ᱡᱤᱛᱮᱱᱫᱨᱚ ᱢᱟᱦᱟᱛᱚ ᱢᱟᱪᱮᱛ ᱢᱮᱱᱟᱭ ᱠᱟᱫᱮᱭᱟ᱾ ᱟᱯᱮ ᱯᱮᱱᱮ ᱦᱚᱲ ᱜᱮ ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ ᱟᱨ ᱡᱚᱦᱟᱨ᱾ ᱡᱚᱦᱟᱨ ᱜᱮ᱾ ᱯᱳᱭᱞᱳ ᱨᱮᱜᱮᱧ ᱦᱤᱡᱩᱜᱼᱟ, ᱤᱧ ᱵᱟᱥᱚᱱᱛᱤ ᱫᱟᱹᱭ ᱴᱷᱮᱱᱤᱧ ᱦᱤᱡᱩᱜᱚᱜᱼᱟ᱾ ᱡᱟᱦᱟᱸ ᱞᱮᱠᱟ ᱟᱯᱮᱭᱟᱜ ᱚᱤᱛᱟᱹᱫ ᱱᱚᱰᱮ ᱥᱟᱢᱟᱝ ᱥᱚᱫᱚᱨ ᱟᱠᱟᱱᱟ, ᱮᱱ ᱨᱮᱦᱚᱸ ᱟᱨᱦᱚᱸ ᱵᱤᱪᱷᱱᱟᱹᱣ ᱛᱮ ᱵᱟᱰᱟᱭ ᱥᱟᱱᱟᱣᱟ ᱡᱮ ᱪᱮᱫ ᱪᱮᱫ ᱟᱱᱟᱴ ᱟᱯᱮ ᱴᱷᱮᱱ ᱥᱤᱨᱡᱟᱹᱣ ᱟᱠᱟᱱᱟ ᱱᱤᱛ? ᱡᱚᱦᱟᱨ ᱜᱮ᱾ ᱟᱹᱞᱤᱧ ᱢᱟᱱᱤᱠ ᱵᱟᱥᱚᱱᱛᱤ ᱢᱩᱨᱢᱩ, ᱜᱚᱵᱷᱢᱮᱱᱴ ᱯᱨᱟᱭᱢᱟᱨᱤ ᱥᱠᱩᱞ, ᱵᱟᱨᱤᱯᱟᱫᱟ ᱵᱞᱚᱠ᱾ ᱟᱞᱮ ᱛᱮᱦᱮᱧ ᱞᱟᱝᱜᱩᱭᱮᱡᱽ ᱤᱱᱥᱴᱨᱟᱠᱴᱚᱨ 2007 ᱢᱚᱥᱤᱦᱟ ᱠᱷᱚᱱ ᱟᱯᱚᱭᱮᱱᱴᱢᱮᱱᱴ ᱞᱮ ᱧᱟᱢ ᱟᱠᱟᱫᱼᱟ᱾ 2006 ᱢᱚᱥᱤᱦᱟ ᱨᱮ ᱟᱞᱮᱭᱟᱜ ᱵᱮᱭᱟᱠᱚᱨᱚᱱ, ᱥᱟᱱᱛᱟᱲᱤ ᱵᱮᱭᱟᱠᱚᱨᱚᱱ ᱚᱞᱪᱤᱠᱤ ᱛᱮ ᱚᱰᱚᱠ ᱞᱮᱱ ᱛᱟᱦᱮᱸᱫ᱾ 2007 ᱢᱚᱥᱤᱦᱟ ᱨᱮ ᱟᱯᱚᱭᱮᱱᱴᱢᱮᱱᱴ ᱠᱷᱚᱱᱟᱜ ᱞᱮ ᱧᱟᱢ ᱞᱮᱫ ᱛᱟᱦᱮᱸᱫ᱾ ᱛᱚ ᱟᱥᱲᱟ ᱨᱮᱫᱚ 2007 ᱢᱚᱥᱤᱦᱟ ᱨᱮ ᱞᱮ ᱡᱚᱭᱮᱱ ᱞᱮᱫ ᱛᱟᱦᱮᱸᱫ᱾ ᱮᱴᱟᱜ ᱢᱟᱪᱮᱫ ᱢᱟᱪᱮᱛᱟᱹᱱᱤ ᱠᱚ ᱞᱮᱠᱟᱜᱮ ᱟᱞᱮ ᱦᱚᱸ ᱟᱥᱲᱟ ᱨᱮ ᱫᱟᱣ ᱠᱚ ᱮᱢᱟᱫ ᱞᱮᱭᱟ᱾ ᱮᱠᱟᱞ, ᱵᱟᱥᱚᱱᱛᱤ ᱫᱟᱹᱭ, ᱟᱢᱟᱜ ᱨᱚᱲ ᱯᱩᱨᱟᱹᱯᱩᱨᱤ ᱵᱟᱝ ᱟᱸᱡᱚᱢᱚᱜ ᱠᱟᱱ ᱛᱟᱢᱟ ᱪᱮᱴᱷᱟ ᱥᱟᱺᱦᱤᱡ᱾ ᱟᱢ ᱴᱷᱮᱱᱟᱜ ᱤᱧ ᱨᱩᱣᱟᱹᱲ ᱦᱤᱡᱩᱜᱼᱟ ᱟᱯᱮᱭᱟᱜ ᱡᱟᱦᱟᱸ ᱟᱱᱟᱴ ᱠᱚ ᱠᱟᱱᱟ ᱚᱱᱟ ᱠᱚ ᱵᱟᱵᱚᱛ ᱟᱛᱮᱫ᱾ ᱢᱮᱱᱠᱷᱟᱱ ᱤᱧ ᱦᱤᱡᱩᱜ ᱟᱹᱧ ᱨᱚᱢᱟᱠᱟᱱᱛᱚ ᱜᱚᱢᱠᱮ ᱴᱷᱮᱱ᱾ ᱨᱚᱢᱟᱠᱟᱱᱛᱚ ᱜᱚᱢᱠᱮ, ᱟᱯᱮᱭᱟᱜ ᱡᱟᱦᱟᱸ ᱟᱱᱟᱴ ᱥᱟᱢᱟᱝ ᱥᱚᱫᱚᱨ ᱟᱠᱟᱱ ᱛᱟᱯᱮᱭᱟ ᱱᱤᱛ, ᱱᱚᱣᱟ ᱟᱱᱟᱴ ᱜᱮ ᱵᱟᱝ ᱪᱮᱫ ᱠᱟᱱ ᱛᱟᱯᱮᱭᱟ ᱟᱨ ᱟᱯᱮᱭᱟᱜ ᱠᱷᱚᱡᱽ ᱜᱮ ᱵᱟᱝ ᱪᱮᱫ ᱠᱟᱱ ᱛᱟᱯᱮᱭᱟ, ᱫᱟᱹᱵᱤ ᱪᱮᱫ ᱠᱟᱱ ᱛᱟᱯᱮᱭᱟ? ᱮᱛᱚᱦᱚᱵ ᱨᱮ ᱤᱧ ᱴᱨᱟᱭᱤᱵᱽ ᱴᱤᱵᱷᱤᱧ ᱱᱮᱦᱚᱨᱮᱫ ᱠᱤᱱᱟ ᱡᱮ ᱡᱟᱦᱳ ᱛᱮᱦᱮᱧ ᱟᱹᱠᱤᱱ ᱥᱟᱞᱟᱜ ᱤᱧ ᱠᱤᱱ ᱡᱚᱯᱲᱟᱣ ᱠᱤᱫᱤᱧᱟ, ᱚᱱᱟᱛᱮ ᱟᱹᱰᱤ ᱟᱹᱰᱤ ᱥᱟᱨᱦᱟᱣ ᱠᱤᱱᱟ᱾ ᱛᱚ ᱤᱧᱟᱹᱜ ᱧᱩᱛᱩᱢ ᱦᱩᱭᱩᱜ ᱠᱟᱱᱟ ᱨᱚᱢᱟᱠᱟᱱᱛᱚ ᱢᱟᱨᱰᱤ᱾ 2007 ᱥᱟᱱᱛᱟᱲᱤ ᱢᱟᱪᱮᱛ ᱞᱮᱠᱟᱛᱤᱧ ᱵᱟᱦᱟᱞ ᱟᱠᱟᱱᱟ ᱜᱚᱦᱚᱱᱰᱤᱭᱟ PUPS school ᱨᱮ᱾ ᱛᱚ ᱟᱞᱮᱭᱟᱜ ᱟᱱᱟᱴ ᱢᱮᱱ ᱠᱮᱫ ᱠᱷᱟᱱ ᱫᱚ, ᱟᱞᱮ ᱱᱚᱜᱼᱚᱭ 15 ᱵᱚᱪᱷᱚᱨ ᱞᱮ ᱦᱩᱭᱩᱜ ᱠᱟᱱᱟ, ᱱᱤᱛᱚᱜ ᱫᱷᱟᱹᱨᱤᱡ ᱟᱞᱮ ᱥᱚᱨᱠᱟᱨ ᱵᱟᱝᱢᱟ ᱯᱨᱚᱥᱟᱥᱚᱱᱤᱠ ᱵᱤᱵᱷᱟᱜᱽ ᱪᱤᱞᱤ ᱦᱚᱸ ᱪᱤᱞᱤ ᱵᱟᱝᱠᱚ ᱟᱸᱡᱚᱢᱟ᱾ ᱚᱱᱟᱛᱮ ᱟᱞᱮᱭᱟᱜ ᱢᱤᱫᱴᱟᱝ ᱢᱤᱫ ᱫᱟᱹᱵᱤ ᱛᱟᱦᱮᱱ ᱠᱟᱱᱟ ᱡᱮ ᱱᱤᱛᱚᱜ ᱟᱞᱮ ᱨᱮᱜᱩᱞᱟᱨ ᱞᱮ ᱠᱷᱚᱡᱚᱜ ᱠᱟᱱᱟ᱾ ᱟᱞᱮᱭᱟᱜ ᱫᱚᱨᱢᱟ ᱛᱟᱦᱮᱱ ᱠᱟᱱᱟ 3200 ᱴᱟᱠᱟ ᱥᱩᱢᱩᱝ᱾ ᱱᱚᱣᱟᱛᱮ ᱟᱞᱮᱨᱮᱱ ᱜᱤᱫᱽᱨᱟᱹ ᱵᱟᱝᱢᱟ ᱡᱟᱦᱟᱱᱟᱜ ᱮᱴᱟᱜ ᱠᱟᱹᱢᱤ ᱠᱚᱦᱚᱸ ᱪᱮᱫ ᱦᱚᱸ ᱵᱟᱞᱮ ᱠᱟᱹᱢᱤ ᱫᱟᱲᱮᱭᱟᱜ ᱠᱟᱱᱟ᱾ ᱨᱚᱢᱟᱠᱟᱱᱛ ᱜᱚᱢᱠᱮ, ᱦᱚᱸᱜᱼᱚᱭ ᱡᱮ ᱟᱯᱮᱭᱟᱜ 3200 ᱴᱟᱠᱟ ᱫᱚᱨᱢᱟ ᱯᱮ ᱧᱟᱢ ᱛᱟᱦᱮᱸᱫ, ᱱᱚᱣᱟ ᱨᱮ ᱪᱮᱫ ᱪᱮᱫ ᱥᱩᱵᱤᱫᱷᱟ ᱛᱟᱦᱮᱱ ᱠᱟᱱ ᱛᱟᱯᱮ ᱛᱟᱦᱮᱸᱫ? ᱡᱟᱦᱟᱱᱟᱜ DA ᱨᱮᱱᱟᱜ ᱥᱩᱵᱤᱫᱷᱟ, PF, ᱱᱚᱣᱟ ᱠᱚ ᱟᱯᱮ ᱥᱟᱱᱟᱢᱟᱜ ᱯᱮ ᱧᱟᱢᱮᱫ ᱛᱟᱦᱮᱸᱫ? ᱱᱚᱣᱟ ᱠᱚᱫᱚ ᱪᱮᱫ ᱦᱚᱸ ᱵᱟᱭ ᱞᱟᱹᱜᱩ ᱟᱠᱟᱫᱼᱟ᱾ ᱠᱷᱟᱹᱞᱤ ᱫᱚᱨᱢᱟ ᱜᱮ ᱟᱞᱮ ᱫᱚᱞᱮ ᱧᱟᱢᱮᱫ ᱛᱟᱦᱮᱸᱫ, ᱟᱨ ᱚᱱᱠᱟ EPF, PF ᱪᱮ ᱚᱱᱟ ᱠᱚᱫᱚ ᱪᱮᱫ ᱦᱚᱸ ᱵᱟᱝᱟ᱾ ᱟᱹᱰᱤ ᱦᱟᱦᱟᱲᱟᱜ ᱠᱟᱛᱷᱟ ᱠᱟᱱᱟ᱾ ᱢᱮᱱᱠᱷᱟᱱ ᱱᱚᱣᱟ ᱵᱟᱵᱚᱫ ᱛᱮ ᱟᱯᱮ ᱥᱤᱨᱟᱹ ᱢᱚᱱᱛᱨᱤ ᱴᱷᱮᱱ ᱡᱟᱦᱟᱱᱟᱜ ᱫᱟᱹᱵᱤ ᱥᱟᱠᱟᱢ ᱯᱮ ᱠᱳᱞ ᱟᱠᱟᱫᱟ ᱱᱤᱛ ᱦᱟᱹᱵᱤᱡ? ᱚᱱᱠᱟ ᱛᱮᱫᱚ ᱵᱟᱨ ᱡᱮᱠᱷᱟ ᱟᱡ ᱥᱟᱞᱟᱜ ᱞᱮ ᱧᱟᱯᱟᱢ ᱟᱠᱟᱱᱟ, ᱟᱨ ᱚᱱᱟ ᱟᱞᱮ ᱫᱟᱹᱵᱤ ᱥᱟᱠᱟᱢ ᱦᱚᱸᱞᱮ ᱮᱢ ᱟᱠᱟᱫ ᱠᱤᱱᱟ᱾ ᱟᱵᱚ ᱟᱨ ᱱᱟᱦᱟᱜ ᱮᱰᱩᱠᱮᱥᱚᱱ ᱢᱤᱱᱤᱥᱴᱟᱨ, ᱩᱱᱠᱤᱱ ᱦᱚᱸ ᱟᱹᱰᱤ ᱟᱹᱰᱤ ᱡᱮᱠᱷᱟ ᱞᱮ ᱮᱢ ᱟᱠᱟᱫ ᱠᱤᱱᱟ᱾ ᱚᱱᱟ ᱥᱟᱶᱛᱮ ᱡᱟᱦᱟᱸ ᱱᱟᱦᱟᱜ ᱟᱵᱚ ᱱᱩᱭ ᱥᱮᱠᱨᱮᱴᱟᱨᱤ ᱱᱟᱦᱟᱜ, ᱩᱱᱠᱤᱱ ᱦᱚᱸᱞᱮ ᱮᱢ ᱟᱠᱟᱫ ᱠᱤᱱᱟ ᱱᱚᱣᱟ ᱤᱞᱮᱠᱥᱚᱱ ᱢᱟᱲᱟᱝ ᱨᱮ᱾ ᱤᱠᱷᱟᱹᱱ ᱩᱱᱠᱤᱱ ᱠᱤᱱ ᱢᱮᱱ ᱠᱮᱜᱼᱟ ᱡᱮ ᱟᱯᱮ ᱱᱚᱣᱟ ᱤᱞᱮᱠᱥᱚᱱ ᱪᱟᱵᱟ ᱞᱮᱱᱠᱷᱟᱱ ᱟᱯᱮᱭᱟᱜ ᱠᱟᱹᱢᱤ ᱫᱚ ᱱᱟᱦᱟᱜ ᱦᱩᱭᱩᱜᱼᱟ, ᱥᱟᱹᱛᱚᱜᱼᱟ ᱢᱮᱱᱛᱮ᱾ ᱤᱠᱷᱟᱹᱱ ᱤᱱᱟᱹ ᱛᱟᱭᱚᱢ ᱫᱚ ᱟᱞᱮᱭᱟᱜ ᱠᱟᱹᱢᱤ ᱫᱚ ᱤᱱᱟᱹᱜ ᱨᱮᱜᱮ ᱛᱟᱦᱮᱸᱭᱟ᱾ ᱚᱱᱟ ᱠᱷᱚᱱᱟᱜ ᱟᱫᱚ ᱵᱟᱝ ᱞᱟᱦᱟᱣ ᱟᱠᱟᱱᱟ᱾ ᱟᱹᱰᱤ ᱦᱟᱦᱟᱲᱟᱜ ᱢᱤᱫᱴᱟᱝ ᱠᱟᱛᱷᱟ ᱠᱟᱱᱟ ᱡᱮ ᱛᱤᱦᱤᱧ ᱞᱮᱠᱟᱱ ᱫᱤᱱ ᱨᱮᱦᱚᱸ ᱱᱚᱝᱠᱟᱱᱟᱜ ᱢᱤᱫᱴᱟᱝ ᱪᱤᱛᱟᱹᱨ ᱧᱮᱞ ᱧᱟᱢᱚᱜᱚᱜ ᱠᱟᱱᱟ᱾ ᱡᱟᱦᱟᱸᱭ ᱢᱟᱪᱮᱫ ᱢᱟᱪᱮᱛᱟᱹᱱᱤ ᱠᱚ ᱜᱤᱫᱟᱹᱨ ᱠᱚ ᱯᱟᱲᱦᱟᱣᱮᱫ ᱠᱚᱣᱟ, ᱜᱤᱫᱟᱹᱨ ᱠᱚ ᱛᱮᱭᱟᱨᱮᱫ ᱠᱚᱣᱟ, ᱛᱤᱦᱤᱧ ᱩᱱᱠᱩ ᱥᱟᱞᱟᱜ ᱱᱚᱝᱠᱟᱱᱟᱜ ᱵᱮᱵᱟᱹᱲᱤᱡ ᱠᱟᱹᱢᱤ ᱦᱚᱨᱟ ᱡᱩᱫᱤ ᱦᱩᱭᱩᱜᱚᱜᱼᱟ, ᱩᱱᱠᱩ ᱡᱮ ᱥᱟᱶᱛᱟ ᱥᱩᱥᱟᱹᱨᱤᱭᱟᱹ ᱠᱟᱱᱟ ᱠᱚ, ᱩᱱᱠᱩ ᱡᱮ ᱠᱚ ᱥᱩᱥᱟᱹᱨ ᱮᱫᱟ, ᱚᱱᱟ ᱥᱩᱥᱟᱹᱨ ᱨᱮᱱᱟᱜ ᱜᱚᱱᱚᱝ ᱦᱚᱸ ᱡᱩᱫᱤ ᱵᱟᱠᱚ ᱧᱟᱢᱟ, ᱢᱤᱫᱴᱟᱝ ᱜᱩᱨᱩ ᱫᱚᱠᱠᱷᱤᱱᱟ ᱦᱚᱸ ᱡᱩᱫᱤ ᱵᱟᱝ ᱠᱚ ᱧᱟᱢᱟ ᱴᱷᱤᱠ ᱞᱮᱠᱟ, ᱟᱨ ᱱᱟᱦᱟᱜ ᱡᱩᱫᱤ ᱡᱩᱜᱽ ᱨᱮᱱᱟᱜ ᱠᱟᱛᱷᱟ ᱵᱚᱱ ᱢᱮᱱᱟ, ᱮᱱᱛᱮᱠᱷᱟᱱ ᱱᱟᱦᱟᱜ ᱡᱩᱜᱽ ᱨᱮ ᱡᱟᱦᱟᱸ ᱞᱮᱠᱟ ᱥᱟᱱᱟᱢ ᱫᱩᱨᱤᱵᱽ ᱨᱮᱱᱟᱜ ᱜᱚᱱᱚᱝ ᱢᱤᱫ ᱞᱮᱛᱟᱲ ᱵᱟᱹᱲᱛᱤ ᱟᱠᱟᱱ ᱜᱮ ᱢᱮᱱᱟᱜ ᱟᱠᱟᱫᱟ, ᱚᱱᱟ ᱞᱮᱠᱟᱨᱮ 3200 ᱨᱩᱯᱤᱭᱟ, 3200 ᱴᱟᱠᱟ ᱨᱮᱱᱟᱜ ᱫᱚᱨᱢᱟ ᱛᱮ ᱪᱮᱫ ᱦᱩᱭᱩᱜᱚᱜᱼᱟ? ᱠᱩᱠᱞᱤ ᱟᱹᱰᱤ ᱢᱟᱨᱟᱝᱟᱜ ᱠᱟᱱᱟ᱾ ᱡᱤᱛᱮᱱᱫᱨᱚ ᱢᱟᱦᱟᱛᱚ ᱜᱚᱢᱠᱮ ᱴᱷᱮᱱ ᱤᱧ ᱦᱤᱡᱩᱜᱼᱟ᱾ ᱡᱤᱛᱮᱱᱫᱨᱚ ᱜᱚᱢᱠᱮ, ᱮᱱᱛᱮᱠᱷᱟᱱ ᱦᱚᱸᱜᱼᱚᱭ ᱡᱮ ᱟᱯᱮ 2007 ᱠᱷᱚᱱ ᱢᱤᱫ ᱞᱮᱛᱟᱲ ᱯᱮ ᱠᱟᱹᱢᱤ ᱟᱹᱜᱩᱭᱮᱫᱟ, ᱟᱯᱮᱭᱟᱜ ᱚᱱᱟ 2007 ᱠᱷᱚᱱ ᱛᱤᱦᱤᱧ ᱦᱟᱹᱵᱤᱡ 15 ᱥᱮᱨᱢᱟ ᱨᱮᱱᱟᱜ ᱟᱯᱮᱭᱟᱜ ᱟᱱᱟᱴ ᱠᱚ ᱪᱮᱫ ᱪᱮᱫ ᱥᱤᱨᱡᱟᱹᱣ ᱠᱟᱱᱟ, ᱚᱠᱟ ᱞᱮᱠᱟ ᱠᱟᱛᱮ ᱡᱤᱭᱚᱱ ᱯᱮ ᱠᱷᱟᱸᱰᱟᱣ ᱟᱹᱜᱩ ᱠᱟᱫᱟ, ᱪᱮᱫ ᱞᱮᱠᱟ ᱠᱟᱛᱮ ᱟᱯᱮ ᱯᱮ ᱢᱮᱱᱮᱡᱽ ᱟᱠᱟᱫᱟ, ᱚᱱᱟ ᱵᱟᱵᱚᱫ ᱛᱮᱦᱚᱸ ᱵᱟᱰᱟᱭ ᱥᱟᱱᱟᱧᱟ, ᱫᱤᱥᱚᱢ ᱦᱚᱲ ᱦᱚᱸ ᱵᱟᱰᱟᱭ ᱥᱟᱱᱟ ᱠᱚᱣᱟ᱾ ᱢᱮᱱᱮᱡ ᱠᱟᱛᱷᱟ ᱥᱟᱨ ᱪᱮᱫ ᱞᱤᱧ ᱢᱮᱛᱟ ᱵᱮᱱᱟ, ᱟᱹᱰᱤ ᱫᱩᱠ ᱨᱮᱭᱟᱜ ᱠᱟᱛᱷᱟ, ᱢᱟᱱᱮ ᱠᱚᱢ ᱠᱚᱢ ᱯᱩᱭᱥᱟᱹ ᱛᱮ ᱯᱷᱮᱢᱤᱞᱤ ᱢᱮᱱᱴᱮᱱᱮᱱᱥ ᱫᱚ ᱟᱹᱰᱤ ᱠᱚᱥᱴᱚ ᱠᱟᱱ ᱜᱮᱭᱟ᱾ ᱠᱤᱱᱛᱩ ᱡᱟᱹᱛᱤ, ᱥᱟᱱᱛᱟᱲ ᱡᱟᱹᱛᱤ ᱯᱟᱹᱨᱥᱤ ᱞᱟᱦᱟᱜ ᱨᱮ ᱡᱮᱦᱮᱛᱩ ᱞᱮ ᱯᱳᱥᱴᱤᱝ ᱟᱠᱟᱱᱟ, ᱛᱮᱬᱩ ᱜᱤᱫᱽᱨᱟᱹ ᱠᱚ ᱥᱟᱞᱟᱜ ᱟᱥᱲᱟ ᱨᱮ ᱯᱟᱹᱨᱥᱤ ᱞᱟᱦᱟ ᱞᱟᱹᱜᱤᱫ ᱜᱮᱞᱮ ᱪᱷᱩᱴᱟᱹᱣ ᱟᱠᱟᱱᱟ᱾ ᱠᱤᱱᱛᱩ ᱥᱚᱨᱠᱟᱨ ᱴᱷᱮᱱ ᱵᱟᱨᱚᱢᱵᱟᱨ ᱞᱮ ᱫᱟᱹᱵᱤᱭᱮᱫ ᱨᱮᱦᱚᱸ ᱟᱞᱮᱭᱟᱜ ᱠᱟᱛᱷᱟ ᱢᱮᱫ ᱜᱮ ᱵᱟᱭ ᱢᱮᱫ ᱞᱩᱛᱩᱨᱟᱜ ᱠᱟᱱᱟ᱾ ᱨᱟᱡᱽᱱᱮᱛᱟ, ᱢᱚᱱᱛᱨᱤ, ᱥᱤᱠᱠᱷᱟ ᱥᱚᱪᱤᱵᱽ, ᱢᱟᱱᱮ ᱡᱚᱛᱚ ᱴᱷᱮᱱ ᱜᱮᱞᱮ ᱥᱮᱴᱮᱨ ᱟᱠᱟᱱᱟ᱾ ᱦᱩᱭᱩᱜᱼᱟ, ᱦᱩᱭᱩᱜᱼᱟ ᱠᱚ ᱢᱮᱱᱟ, ᱠᱤᱱᱛᱩ ᱦᱟᱹᱠᱩ ᱦᱟᱹᱠᱩ ᱛᱮ ᱨᱚᱴᱮ ᱛᱮᱠᱚ ᱮᱲᱮ ᱪᱟᱵᱟ ᱠᱮᱫ ᱞᱮᱭᱟ᱾ ᱱᱤᱛ ᱫᱷᱟᱹᱵᱤᱡ 15 ᱵᱚᱪᱷᱚᱨ ᱚᱱᱠᱟ ᱠᱚ ᱮᱲᱮ ᱠᱮᱫ ᱞᱮᱭᱟ᱾ ᱟᱨ ᱱᱤᱡᱮᱨᱮᱱ ᱜᱤᱫᱽᱨᱟᱹ ᱦᱚᱸ ᱚᱞ ᱯᱟᱲᱦᱟᱣ ᱞᱟᱹᱜᱤᱫ ᱢᱟ ᱡᱟᱦᱟᱸ ᱥᱚᱢᱚᱥᱥᱟ, ᱚᱱᱟ ᱢᱟ ᱢᱮᱱ ᱛᱮᱦᱚᱸ ᱵᱟᱭ ᱜᱟᱱᱚᱜ, ᱠᱤᱱᱛᱩ ᱚᱱᱟ ᱵᱷᱤᱛᱨᱤ ᱜᱮᱞᱮ ᱢᱮᱱᱮᱡ ᱤᱫᱤ ᱟᱠᱟᱫᱼᱟ᱾ ᱟᱫᱚ 2007 ᱨᱮ ᱯᱳᱥᱴᱤᱝ ᱯᱚᱨᱮ, ᱢᱟᱱᱮ, ᱠᱚᱢ ᱠᱚᱢ ᱛᱮ ᱫᱚᱨᱢᱟ ᱡᱟᱦᱟᱸ ᱱᱤᱛ ᱫᱷᱟᱹᱵᱤᱡ ᱫᱚ 3200 ᱴᱟᱠᱟ ᱛᱮᱜᱮ ᱪᱷᱩᱴᱟᱹᱣ ᱟᱠᱟᱱᱟ, ᱚᱠᱟ ᱥᱮᱫ ᱦᱚᱸ ᱵᱟᱞᱮ ᱜᱟᱱᱚᱜ ᱠᱟᱱᱟ᱾ ᱢᱤᱫᱴᱟᱝ, ᱢᱟᱱᱮ, ᱢᱩᱞᱤᱭᱟᱹ ᱥᱟᱞᱟᱜ ᱦᱚᱸ ᱱᱤᱫᱷᱟᱹᱱ ᱚᱵᱚᱥᱛᱷᱟ ᱨᱮ ᱥᱚᱨᱠᱟᱨᱮ ᱯᱮᱢᱮᱱᱴ ᱮᱫᱟ᱾ ᱮᱠᱟᱞ, ᱮᱱᱛᱮ ᱠᱷᱟᱱ ᱟᱯᱮᱭᱟᱜ ᱡᱟᱦᱟᱸ ᱛᱤᱱᱟᱹᱜ ᱢᱟᱪᱮᱫ ᱢᱮᱱᱟᱜ ᱟᱠᱟᱫ ᱯᱮᱭᱟ, ᱟᱯᱮᱭᱟᱜ ᱞᱮᱠᱷᱟ ᱛᱤᱱᱟᱹᱜ, ᱢᱟᱱᱮ, ᱛᱤᱱᱟᱹᱜ ᱜᱟᱱ ᱢᱮᱱᱟᱜ ᱟᱠᱟᱫ ᱯᱮᱭᱟ ᱱᱚᱝᱠᱟᱱ ᱟᱯᱮ ᱢᱟᱪᱮᱫ ᱠᱚ, ᱡᱟᱦᱟᱸᱭ ᱠᱚᱣᱟᱜ ᱫᱚ ᱫᱚᱨᱢᱟ 3200 ᱠᱟᱛᱮ ᱢᱮᱱᱟᱜ ᱟᱠᱟᱫᱟ, ᱡᱟᱦᱟᱸᱭ ᱠᱚᱫᱚ ᱵᱟᱠᱚ ᱡᱮᱱᱟᱨᱮᱞ ᱵᱷᱚᱸᱡᱽ ᱫᱤᱥᱚᱢ ᱨᱮ ᱱᱤᱛ 89 ᱢᱮᱱᱟᱜ ᱞᱮᱭᱟ, 89 ᱡᱚᱱ ᱴᱟᱱ᱾ 89, ᱵᱟᱝ? ᱟଜ୍ଞᱟ᱾ ᱮᱱᱛᱮ ᱠᱷᱟᱱ ᱟᱯᱮᱭᱟᱜ ᱪᱮᱫ ᱢᱚᱱᱮ ᱦᱩᱭᱩᱜᱚᱜᱼᱟ, ᱦᱚᱸᱜᱼᱚᱭ ᱡᱮ ᱥᱚᱨᱠᱟᱨ ᱵᱟᱭ ᱟᱸᱡᱚᱢᱮᱫ ᱛᱟᱯᱮᱭᱟ, ᱪᱮᱫᱟᱜ ᱵᱟᱭ ᱟᱸᱡᱚᱢᱮᱫᱟ? ᱟᱯᱮᱭᱟᱜ ᱪᱮᱫ ᱢᱚᱱᱮ ᱦᱩᱭᱩᱜᱼᱟ? ᱟᱞᱮ ᱢᱟ ᱫᱟᱹᱲ ᱫᱟᱹᱲ ᱛᱮᱞᱮ ᱞᱟᱸᱜᱟᱜ ᱠᱟᱱᱟ, ᱥᱚᱨᱠᱟᱨ ᱥᱮᱫ ᱨᱟᱜ ᱨᱟᱜ ᱛᱮᱞᱮ ᱢᱟᱱᱮ ᱞᱟᱸᱜᱟ ᱪᱟᱵᱟᱭᱮᱱᱟ, ᱠᱤᱱᱛᱩ ᱟᱞᱮᱭᱟᱜ ᱪᱮᱫ ᱠᱷᱟᱹᱛᱤᱨ ᱵᱟᱭ ᱟᱸᱡᱚᱢᱟ, ᱚᱱᱟ ᱟᱞᱮ ᱦᱚᱸ ᱵᱟᱞᱮ ᱢᱮᱱ ᱫᱟᱲᱮᱭᱟᱜ ᱠᱟᱱᱟ᱾ ᱟᱹᱰᱤ ᱦᱟᱦᱟᱲᱟᱜ ᱢᱤᱫᱴᱟᱝ ᱠᱟᱛᱷᱟ ᱠᱟᱱᱟ᱾ ᱵᱟᱥᱚᱱᱛᱤ ᱫᱟᱹᱭ ᱴᱷᱮᱱᱤᱧ ᱦᱤᱡᱩᱜᱼᱟ᱾ ᱵᱟᱥᱚᱱᱛᱤ ᱫᱟᱹᱭ, ᱟᱢᱟᱜ ᱟᱹᱭᱠᱟᱹᱣ ᱚᱠᱟ ᱞᱮᱠᱟ? ᱱᱚᱜᱼᱚᱭ ᱡᱮ ᱥᱚᱨᱠᱟᱨ ᱴᱷᱮᱱ ᱵᱟᱨ ᱵᱟᱨ ᱯᱮ ᱢᱮᱱ ᱮᱫᱟ, ᱨᱟᱜ ᱮᱫᱟ ᱯᱮ, ᱨᱚᱫᱚᱱ ᱮᱫᱟ ᱯᱮ, ᱢᱮᱱᱠᱷᱟᱱ ᱮᱱ ᱨᱮᱦᱚᱸ ᱥᱚᱨᱠᱟᱨ ᱵᱟᱭ ᱟᱸᱡᱚᱢ ᱮᱫᱟ᱾ ᱟᱯᱮ ᱦᱚᱲ ᱯᱮ ᱠᱚᱢ ᱜᱮᱛᱮ ᱵᱟᱭ ᱟᱸᱡᱚᱢ ᱮᱫᱟ? ᱡᱟᱦᱟᱱᱟᱜ ᱨᱟᱡᱽᱟᱹᱨᱤ ᱢᱮᱱᱟᱜᱼᱟ, ᱚᱱᱟ ᱛᱮᱜᱮ ᱵᱟᱭ ᱟᱸᱡᱚᱢ ᱮᱫᱟ? ᱥᱮ ᱟᱯᱮ ᱟᱨᱦᱚᱸ ᱡᱟᱦᱟᱱᱟᱜ ᱥᱟᱥᱮᱛ ᱨᱮᱱᱟᱜ ᱮ ᱠᱩᱨᱩᱢᱩᱴᱩ ᱟᱠᱟᱫᱟ, ᱯᱟᱞᱮᱱ ᱚᱱᱟᱛᱮ ᱵᱟᱭ ᱟᱸᱡᱚᱢ ᱮᱫᱟ? ᱪᱮᱫ ᱢᱚᱱᱮ ᱦᱩᱭᱩᱜᱚᱜᱼᱟ? ᱟᱹᱞᱤᱧ ᱞᱤᱧ ᱟᱹᱭᱠᱟᱹᱣᱮᱫᱼᱟ, ᱥᱟᱨ, ᱱᱚᱣᱟ ᱨᱮᱫᱚ ᱟᱞᱮ ᱡᱟᱦᱟᱸ ᱞᱮᱠᱟ ᱞᱮ ᱯᱳᱥᱴᱤᱝ ᱠᱟᱱᱟ, ᱡᱮ 2007 ᱠᱷᱚᱱ 2013 ᱫᱷᱟᱹᱵᱤᱡ ᱫᱚ ᱟᱹᱰᱤ ᱠᱟᱹᱴᱤᱡ ᱛᱟᱞᱟᱝ ᱠᱟᱹᱣᱰᱤ ᱮᱢᱟᱫ ᱞᱮᱭᱟᱭ᱾ ᱢᱟᱱᱮ, ᱤᱱᱟᱹᱜ ᱛᱮᱫᱚ 2500 ᱴᱟᱠᱟ ᱫᱷᱟᱹᱵᱤᱡ ᱮᱢᱟᱫ ᱞᱮ ᱛᱟᱦᱮᱸᱫ᱾ 2013 ᱠᱷᱚᱱ ᱡᱮ 3200 ᱴᱟᱠᱟ ᱮᱢᱟᱫ ᱞᱮ ᱫᱚ, 3200 ᱴᱟᱠᱟ ᱠᱷᱚᱱ ᱞᱮ ᱠᱷᱟᱴᱟᱣ ᱦᱮᱡ ᱟᱠᱟᱱᱟ ᱵᱟᱨ ᱵᱟᱨ, ᱢᱟᱱᱮ, ᱟᱥᱲᱟ ᱨᱮ ᱮᱴᱟᱜ ᱢᱟᱪᱮᱫ ᱢᱟᱪᱮᱛᱟᱹᱱᱤ ᱠᱚ ᱦᱟᱱᱟ ᱱᱟᱣᱟ ᱛᱟᱹᱞᱤᱢ ᱠᱚ ᱮᱢᱟ ᱠᱚᱣᱟ, ᱚᱱᱟ ᱥᱟᱶᱛᱮ ᱟᱞᱮ ᱦᱚᱸᱠᱚ ᱮᱢ ᱟᱠᱟᱫ ᱞᱮᱜᱮᱭᱟ᱾ BLO duty ᱦᱩᱭᱮᱱ ᱠᱤ ᱟᱨ ᱡᱟᱦᱟᱱᱟᱜ ᱴᱨᱮᱱᱤᱝ ᱦᱩᱭᱮᱱ, ᱡᱚᱛᱚᱣᱟᱜ ᱨᱮᱜᱮ ᱠᱚ ᱢᱮᱥᱟ ᱞᱮᱭᱟ᱾ ᱟᱫᱚ ᱢᱤᱫ ᱵᱟᱨ ᱜᱮᱠᱚ ᱢᱮᱥᱟ ᱟᱠᱟᱫ ᱞᱮᱭᱟ, ᱟᱞᱮ ᱡᱟᱦᱟᱸ 89 ᱢᱮᱱᱟᱜ ᱞᱮ ᱫᱚ, ᱚᱸᱰᱮ ᱠᱷᱚᱱ ᱢᱤᱫ ᱵᱟᱨ ᱜᱮᱠᱚ ᱢᱮᱥᱟ ᱞᱮᱭᱟ ᱟᱨ ᱵᱟᱫ ᱵᱟᱹᱠᱤ ᱫᱚ ᱟᱥᱲᱟ ᱠᱚ ᱦᱚᱨᱦᱚ ᱦᱚᱪᱚ ᱠᱟᱞᱮᱭᱟ᱾ ᱫᱩᱠ ᱨᱮᱱᱟᱜ ᱠᱟᱛᱷᱟ ᱫᱚ ᱟᱞᱮ ᱫᱚ ᱜᱤᱫᱽᱨᱟᱹ ᱜᱩᱯᱤ ᱜᱮᱠᱚ ᱵᱷᱮᱡᱟ ᱠᱟᱞᱮᱭᱟ ᱟᱨ ᱟᱠᱚ ᱫᱚ ᱟᱥᱲᱟ ᱨᱮ ᱡᱟᱦᱟᱱᱟᱜ ᱯᱨᱳᱜᱨᱟᱢ ᱦᱩᱭᱩᱜᱼᱟ, ᱚᱸᱰᱮ ᱠᱚ ᱪᱟᱞᱟᱜᱼᱟ᱾ ᱛᱚ ᱟᱞᱮ ᱫᱩᱠ ᱱᱤᱱᱟᱹᱜ ᱞᱮ ᱵᱩᱡᱷᱟᱹᱣᱟ, ᱯᱳᱥᱴᱤᱝ ᱢᱟᱭ ᱯᱳᱥᱴᱤᱝ ᱠᱮᱫ ᱞᱮᱭᱟ, ᱪᱮᱫ ᱞᱮᱠᱟ ᱯᱨᱚᱥᱤᱡᱤᱭᱚᱨ ᱛᱮ, ᱚᱱᱟ ᱢᱟ ᱦᱟᱸᱜ ᱵᱟᱞᱮ ᱵᱟᱰᱟᱭ ᱠᱟᱜᱼᱟ ᱱᱤᱛᱚᱜ ᱫᱷᱟᱹᱵᱤᱡ ᱛᱮ᱾ ᱟᱫᱚ ᱢᱟᱲᱟᱝ ᱢᱟ ᱦᱟᱸᱜ ᱡᱟᱦᱟᱸ ᱞᱮᱠᱟ ᱯᱳᱥᱴᱤᱝ ᱞᱮᱫ ᱞᱮᱭᱟ 6 ᱢᱟᱥ ᱞᱟᱹᱜᱤᱫ ᱜᱮ ᱦᱟᱸᱜ, 6 ᱢᱟᱥ ᱮᱜᱽᱨᱤᱢᱮᱱᱴ ᱯᱚᱨᱮ ᱫᱚ ᱟᱨᱦᱚᱸ ᱫᱩᱥᱨᱟᱹ ᱟᱨᱦᱚᱸ ᱢᱮᱛᱟᱜ ᱞᱮᱭᱟ ᱡᱮ ᱟᱨ ᱥᱠᱩᱞ ᱨᱮᱜᱮ ᱯᱮ ᱛᱟᱦᱮᱱᱟ ᱢᱮᱱᱛᱮ᱾ ᱟᱫᱚ ᱤᱱᱟᱹ ᱯᱚᱨᱮ ᱠᱷᱚᱱ ᱦᱟᱸᱜ ᱢᱮᱱᱟᱜ ᱞᱮᱜᱮᱭᱟ ᱱᱚᱜᱼᱚᱭ ᱱᱤᱱᱟᱹᱜ ᱱᱤᱛᱚᱝ ᱫᱷᱟᱹᱵᱤᱡ᱾ ᱟᱫᱚ ᱟᱞᱮᱭᱟᱜ ᱴᱨᱮᱱᱤᱝ ᱦᱚᱸ ᱛᱟᱞᱟᱨᱮ ᱮᱢᱟᱫ ᱞᱮ ᱛᱟᱦᱮᱸᱫ ᱵᱟᱨ ᱯᱮ ᱫᱷᱟᱣ᱾ ᱟᱫᱚ ᱟᱞᱮ ᱦᱚᱸᱞᱮ ᱠᱩᱥᱤᱭᱮᱱᱟ ᱵᱟᱝᱟ ᱡᱮ ᱟᱞᱮ ᱫᱚ ᱢᱟᱪᱮᱛ ᱞᱮᱠᱟᱞᱮ ᱞᱮᱠᱷᱟᱜ ᱠᱟᱱᱟ, ᱡᱟᱦᱳ ᱴᱨᱮᱱᱤᱝ ᱦᱚᱸᱠᱚ ᱢᱮᱥᱟ ᱟᱠᱟᱫ ᱞᱮᱭᱟ, ᱵᱟᱨ ᱯᱮ ᱫᱷᱟᱣ ᱫᱚ ᱴᱨᱮᱱᱤᱝ ᱦᱚᱸᱭ ᱮᱢ ᱟᱠᱟᱫ ᱞᱮᱜᱮᱭᱟ᱾ ᱯᱮ ᱯᱩᱱ ᱫᱷᱟᱣ ᱴᱨᱮᱱᱤᱝ ᱮᱢ ᱯᱚᱨᱮ ᱫᱚ ᱛᱟᱭᱚᱢ ᱫᱚ ᱢᱩᱪᱟᱹᱫ ᱩᱛᱟᱹᱨ ᱠᱟᱜ ᱞᱮᱭᱟ, ᱵᱟᱝ ᱫᱚ ᱴᱨᱮᱱᱤᱝ ᱮ ᱮᱢᱟ ᱞᱮ ᱠᱟᱱᱟ, ᱵᱟᱝ ᱫᱚ ᱠᱟᱹᱣᱰᱤ ᱜᱮ ᱠᱟᱹᱴᱤᱡ ᱮ ᱦᱟᱨᱟ ᱧᱚᱜᱮᱫ ᱛᱟᱞᱮᱭᱟ᱾ ᱟᱫᱚ ᱫᱚᱨᱢᱟ ᱦᱚᱸ ᱵᱟᱭ ᱵᱟᱲᱦᱟᱣᱮᱫᱼᱟ ᱪᱮ ᱴᱨᱮᱱᱤᱝ ᱦᱚᱸ ᱵᱟᱭ ᱮᱢᱟ ᱞᱮᱭᱟ᱾ ᱤᱱᱟᱹ ᱛᱟᱭᱚᱢ ᱠᱷᱚᱱ ᱞᱮ ᱵᱟᱰᱟᱭ ᱤᱫᱤ ᱠᱮᱜᱼᱟ ᱟᱵᱚ ᱫᱚ ᱯᱟᱞᱮᱱ ᱱᱚᱣᱟ ᱵᱟᱝ ᱫᱚ ᱚᱞᱪᱤᱠᱤ ᱜᱮ ᱱᱚᱣᱟ ᱠᱚ ᱟᱹᱲᱤᱥᱟᱜ ᱠᱟᱱᱟ, ᱥᱮ ᱟᱵᱚ ᱜᱮᱠᱚ ᱟᱹᱲᱤᱥᱟᱜ ᱵᱚᱱ ᱠᱟᱱᱟ, ᱪᱮᱫ ᱠᱷᱟᱹᱛᱤᱨ ᱟᱵᱚᱣᱟᱜ ᱫᱚᱨᱢᱟ ᱦᱚᱸ ᱵᱟᱭ ᱵᱟᱲᱦᱟᱜ ᱠᱟᱱᱟ, ᱥᱮ ᱟᱨ ᱟᱜᱟᱢ ᱨᱮ ᱡᱟᱦᱟᱱᱟᱜ ᱴᱨᱮᱱᱤᱝ ᱢᱤᱴᱤᱝ ᱦᱚᱸ ᱵᱟᱠᱚ ᱢᱮᱥᱟᱭᱮᱫ ᱵᱚᱱᱟ᱾ DO ᱴᱷᱮᱱ ᱵᱟᱨ ᱵᱟᱨ ᱞᱮ ᱫᱮᱠᱷᱟ ᱟᱠᱟᱫᱼᱟ, DO ᱢᱮᱱᱟ ᱫᱚ ᱟᱞᱮ ᱢᱟ ᱪᱮᱫ ᱦᱚᱸ ᱵᱟᱞᱮ ᱪᱤᱠᱟᱹ ᱫᱟᱲᱮᱭᱟᱜᱼᱟ, ᱫᱚᱨᱢᱟ ᱠᱚᱨᱟᱣ ᱜᱮᱞᱮ ᱜᱟᱱᱚᱜᱼᱟ᱾ ᱡᱩᱫᱤ ᱦᱚᱸ 3200 ᱴᱟᱠᱟ ᱫᱚᱨᱢᱟ ᱠᱚ ᱮᱢᱟᱫ ᱞᱮᱭᱟ, ᱚᱱᱟ 3200 ᱴᱟᱠᱟ ᱦᱚᱸ ᱡᱩᱫᱤ ᱢᱟᱥᱚ ᱯᱤᱪᱷᱤ ᱠᱚ ᱮᱢᱟ ᱞᱮᱠᱷᱟᱱ ᱫᱚ ᱯᱟᱞᱮ ᱯᱚᱨᱤᱵᱟᱨ ᱫᱚᱞᱮ ᱪᱚᱲᱟᱣ ᱫᱟᱲᱮᱭᱟᱜ ᱜᱮᱭᱟ᱾ ᱚᱱᱟ ᱦᱚᱸ 3 ᱢᱟᱥ 4 ᱢᱟᱥ ᱞᱮ ᱛᱟᱺᱜᱤᱭᱟ, ᱩᱱ ᱮᱱᱟᱜ ᱫᱚᱨᱢᱟ ᱞᱮ ᱧᱟᱢᱟ᱾ ᱢᱤᱢᱤᱫᱴᱟᱝ ᱵᱞᱚᱠ ᱨᱮᱫᱚ 6 ᱢᱟᱥ ᱫᱷᱟᱹᱵᱤᱡ ᱦᱚᱸ ᱫᱚᱨᱢᱟ ᱵᱟᱠᱚ ᱧᱟᱢ ᱟᱠᱟᱫᱼᱟ᱾ ᱩᱱᱟᱹᱜ ᱢᱟᱱᱮ ᱫᱩᱠ ᱨᱮᱞᱮ ᱛᱟᱦᱮᱸ ᱠᱟᱱᱟ᱾ ᱤᱱᱟᱹᱜ ᱠᱚᱥᱴᱚ ᱠᱟᱛᱮ ᱦᱚᱸ 10ᱴᱟ ᱠᱷᱚᱱ 4ᱴᱟ ᱠᱚ ᱠᱷᱟᱴᱟᱣ ᱟᱠᱟᱫ ᱞᱮᱭᱟ ᱟᱥᱲᱟ ᱨᱮ᱾ 10ᱴᱟ ᱠᱷᱚᱱ 4ᱴᱟ ᱡᱩᱫᱤ ᱵᱟᱢ ᱛᱟᱦᱮᱱᱟ, ᱮᱱᱠᱷᱟᱱ ᱫᱚ CL ᱨᱮᱠᱚ ᱞᱮᱠᱷᱟ ᱠᱟᱞᱮ ᱜᱮᱭᱟ᱾ ᱢᱤᱫᱴᱟᱝ ᱦᱮᱰᱢᱟᱥᱴᱟᱨ ᱢᱮᱱᱟᱜ ᱠᱚᱣᱟ, ᱱᱩᱱᱟᱹᱜ ᱠᱚ ᱦᱚᱭᱨᱟᱱ ᱟᱠᱟᱫ ᱠᱚᱣᱟ, ᱢᱤᱫᱴᱮᱡ ᱪᱷᱩᱴᱤ ᱜᱮ ᱵᱟᱠᱚ ᱮᱢᱟ ᱠᱚᱣᱟ᱾ ᱢᱟᱱᱮ ᱩᱱᱟᱹᱜ ᱠᱚᱥᱴᱚ ᱥᱟᱦᱟᱣ ᱠᱟᱛᱮ ᱦᱚᱸ ᱱᱤᱛᱚᱜ ᱟᱞᱮ ᱪᱟᱹᱠᱨᱤ ᱵᱟᱧᱪᱟᱣ ᱞᱟᱹᱜᱤᱫ ᱦᱟᱸᱜ ᱞᱮ ᱛᱟᱺᱜᱤ ᱟᱠᱟᱫ ᱜᱮ ᱛᱟᱦᱮᱸᱫ᱾ 15 ᱵᱚᱨᱥᱚ ᱨᱮᱞᱮ ᱦᱩᱭᱱᱟ, ᱱᱤᱛ ᱫᱷᱟᱹᱵᱤᱡ ᱥᱚᱨᱠᱟᱨ ᱪᱮᱫ ᱦᱚᱸ ᱵᱟᱭ ᱟᱸᱡᱚᱢ ᱟᱠᱟᱫ ᱛᱟᱞᱮᱭᱟ᱾ ᱵᱟᱨ ᱵᱟᱨ ᱞᱮ ᱞᱮᱠᱷᱟ, ᱢᱮᱢᱳᱨᱟᱱᱰᱟᱢ ᱮᱢ ᱮᱢ ᱛᱮ ᱯᱟᱞᱮᱱᱚᱜ ᱠᱟᱜᱚᱡᱽ ᱠᱚᱫᱚ ᱢᱤᱫ ᱫᱤᱥ ᱛᱮ ᱵᱟᱨ ᱫᱤᱥ ᱛᱮ ᱢᱟᱱᱮ ᱟᱹᱰᱤ ᱜᱟᱱ ᱜᱮᱞᱮ ᱪᱟᱵᱟ ᱠᱮᱜᱼᱟ᱾ ᱮᱱᱛᱮ ᱨᱮᱦᱚᱸ ᱢᱚᱱᱛᱨᱤ ᱟᱸᱡᱚᱢᱮᱜᱼᱟ ᱪᱮ MLA ᱟᱸᱡᱚᱢᱮᱜᱼᱟ ᱪᱮ MP, ᱱᱚᱰᱮ DPC office ᱨᱮᱞᱮ ᱫᱮᱠᱷᱟᱭ ᱠᱷᱟᱱ ᱩᱱᱤ ᱢᱮᱱᱟᱭ, "ᱟᱞᱮ ᱫᱚ ᱪᱮᱫ ᱦᱚᱸ ᱵᱟᱞᱮ ᱪᱤᱠᱟᱹ ᱫᱟᱲᱮᱭᱟᱜᱼᱟ, ᱟᱞᱮ ᱫᱚ ᱠᱷᱟᱹᱞᱤ ᱞᱮ ᱵᱷᱮᱡᱟᱭᱟ ᱱᱚᱰᱮ ᱠᱷᱚᱱ, ᱦᱟᱸᱰᱮ ᱪᱮᱫ ᱠᱚ ᱪᱤᱠᱟᱹᱭᱟ?" ᱛᱟᱯᱚᱨᱮ ᱦᱟᱸᱰᱮ ᱞᱮ ᱪᱟᱞᱟᱜᱼᱟ ᱵᱷᱩᱵᱽᱱᱮᱥᱚᱨ ᱦᱚᱸ, ᱢᱟᱱᱮ ᱵᱚᱨᱥᱚ ᱠᱚ ᱵᱟᱨ ᱯᱮ ᱫᱷᱟᱣ ᱫᱚ ᱟᱹᱰᱤ ᱟᱹᱰᱤ ᱫᱤᱱ ᱜᱮᱠᱚ ᱛᱟᱦᱮᱸ ᱠᱟᱱ ᱛᱟᱞᱮᱭᱟ ᱟᱞᱮᱨᱮᱱ ᱥᱟᱨ ᱠᱚ᱾ ᱵᱷᱩᱵᱽᱱᱮᱥᱚᱨ ᱨᱮ ᱯᱨᱟᱭ 3-4 ᱫᱤᱱ ᱵᱟᱥᱟ ᱠᱟᱛᱮ ᱨᱮᱸᱜᱮᱡ ᱛᱮᱛᱟᱝ ᱠᱟᱛᱮ ᱠᱚ ᱛᱟᱦᱮᱸ ᱠᱟᱱᱟ ᱟᱞᱮᱭᱟᱜ ᱠᱟᱹᱢᱤ ᱞᱟᱹᱜᱤᱫ ᱫᱚ᱾ ᱢᱮᱱᱠᱷᱟᱱ ᱛᱟᱹᱨᱤᱠᱷ ᱯᱚᱨᱮ ᱛᱟᱹᱨᱤᱠᱷ ᱢᱤᱫᱴᱟᱝ ᱯᱚᱨᱮ ᱨᱮ ᱢᱤᱫᱴᱟᱝ ᱫᱤᱱ ᱜᱮ ᱰᱮᱴ ᱜᱮ ᱵᱟᱝ ᱥᱮᱴᱮᱨᱚᱜ ᱟᱞᱮ ᱞᱟᱹᱜᱤᱫ ᱛᱮᱢᱟ, ᱟᱨ ᱮᱴᱟᱜ ᱢᱟᱪᱮᱛ ᱢᱟᱪᱮᱛᱟᱹᱱᱤ ᱠᱚ ᱞᱟᱹᱜᱤᱫ ᱫᱚ ᱫᱤᱱ ᱜᱮ ᱰᱮᱴ ᱦᱤᱡᱩᱜᱼᱟ, ᱤᱱᱟᱹ ᱯᱚᱨᱮ ᱜᱮ ᱪᱤᱴᱷᱤ ᱠᱚ ᱟᱲᱟᱜᱟ᱾ ᱟᱨ ᱟᱞᱮ ᱞᱟᱹᱜᱤᱫ ᱛᱮᱫᱚ ᱛᱟᱹᱨᱤᱠᱷ ᱜᱮ ᱵᱟᱝ ᱥᱮᱴᱮᱨᱚᱜ ᱛᱟᱠᱚᱣᱟ, ᱮᱲᱮ ᱤᱫᱤ ᱠᱟᱞᱮᱭᱟ ᱠᱚ, ᱫᱚᱦᱚ ᱠᱟᱞᱮᱭᱟ ᱠᱚ, ᱛᱟᱹᱨᱤᱠᱷ ᱜᱮ ᱵᱟᱠᱚ ᱮᱢ ᱫᱟᱲᱮ ᱟᱠᱟᱫ ᱞᱮ ᱱᱤᱛ ᱫᱷᱟᱹᱵᱤᱡ ᱛᱮ᱾ ᱛᱚ ᱱᱚᱣᱟ ᱯᱚᱧᱪᱟᱭᱮᱛ ᱤᱞᱮᱠᱥᱚᱱ ᱢᱟᱲᱟᱝ ᱨᱮᱠᱚ ᱢᱮᱛᱟᱫ ᱞᱮᱭᱟ ᱡᱮ ᱟᱯᱮᱭᱟᱜ ᱫᱚ ᱨᱮᱜᱩᱞᱟᱨ ᱦᱩᱭᱩᱜᱼᱟ ᱢᱮᱱᱛᱮ᱾ ᱡᱟᱦᱟᱸ ᱛᱤᱱᱟᱹᱜ ᱱᱮᱛᱟ ᱠᱚ, MLA, MP ᱠᱚᱞᱮ ᱫᱮᱠᱷᱟ ᱠᱮᱫ ᱠᱚᱣᱟ, ᱢᱮᱱ ᱠᱮᱜᱼᱟ ᱠᱚ ᱱᱚᱜᱼᱚᱭ ᱦᱟᱸᱜ ᱤᱞᱮᱠᱥᱚᱱ ᱢᱟᱲᱟᱝ ᱨᱮᱜᱮ ᱦᱩᱭᱩᱜ ᱛᱟᱯᱮᱭᱟ᱾ ᱩᱱ ᱡᱚᱠᱷᱟᱜ ᱢᱮᱢᱳᱨᱟᱱᱰᱟᱢ ᱞᱮ ᱮᱢ ᱠᱮᱜᱼᱟ, ᱵᱟᱝᱟ, ᱟᱞᱮᱭᱟᱜ ᱦᱚᱠ ᱞᱟᱹᱜᱤᱫ ᱟᱞᱮ ᱞᱮ ᱪᱷᱩᱴᱟᱹᱜ ᱠᱟᱱᱟ, ᱟᱞᱮ ᱫᱚ ᱱᱤᱛᱚᱜ ᱢᱮᱢᱳᱨᱟᱱᱰᱟᱢ ᱮᱢ ᱠᱟᱛᱮ ᱨᱟᱡᱽᱜᱟᱲ ᱞᱮ ᱪᱟᱞᱟᱜᱼᱟ᱾ ᱛᱟᱯᱚᱨᱮ ᱩᱱ ᱡᱚᱠᱷᱟᱜ ᱦᱚᱸ ᱯᱚᱫᱚᱡᱟᱛᱨᱟ ᱞᱟᱹᱜᱤᱫ ᱦᱚᱸᱞᱮ ᱴᱷᱟᱹᱣᱠᱟᱹ ᱞᱮᱫ ᱛᱟᱦᱮᱸᱫ᱾ ᱯᱚᱫᱚᱡᱟᱛᱨᱟ ᱞᱟᱹᱜᱤᱫ ᱦᱚᱸ ᱱᱚᱰᱮ SP ᱠᱚ, ᱠᱚᱞᱮᱠᱴᱚᱨ ᱠᱚ, ᱦᱟᱸᱰᱮ ᱪᱤᱯ ᱢᱤᱱᱤᱥᱴᱟᱨ ᱠᱚᱞᱮ ᱫᱮᱠᱷᱟ ᱞᱮᱫ ᱠᱚ ᱛᱟᱦᱮᱸᱫ᱾ ᱢᱮᱢᱳᱨᱟᱱᱰᱟᱢ ᱞᱮ ᱮᱢᱟᱫ ᱠᱚ ᱛᱟᱦᱮᱸᱫ᱾ ᱩᱱ ᱡᱚᱠᱷᱟᱜ ᱱᱩᱠᱩ ᱱᱮᱛᱟ ᱢᱚᱱᱛᱨᱤ ᱠᱚᱜᱮ ᱠᱚ ᱢᱮᱱ ᱠᱮᱜᱼᱟ, "ᱟᱞᱚᱯᱮ ᱪᱟᱞᱟᱜᱼᱟ, ᱟᱯᱮᱭᱟᱜ ᱠᱟᱹᱢᱤ ᱫᱚ ᱦᱩᱭ ᱪᱟᱵᱟ ᱟᱠᱟᱱᱟ, ᱟᱞᱮ ᱞᱮ ᱨᱚᱯᱚᱲ ᱟᱠᱟᱱᱟ ᱪᱤᱯ ᱥᱮᱠᱨᱮᱴᱟᱨᱤ ᱥᱟᱞᱟᱜ, ᱠᱟᱹᱢᱤ ᱫᱚ ᱦᱩᱭᱩᱜ ᱛᱟᱯᱮᱭᱟ᱾" 7 ᱫᱤᱱ ᱴᱟᱭᱤᱢ ᱠᱚ ᱮᱢᱟᱫ ᱞᱮᱭᱟ, 7 ᱫᱤᱱ ᱵᱷᱤᱛᱤᱨ ᱨᱮ ᱦᱩᱭᱩᱜᱼᱟ ᱦᱩᱱᱟᱹᱝᱚᱜ᱾ ᱟᱞᱮ ᱚᱱᱟ ᱯᱚᱫᱚᱡᱟᱛᱨᱟ ᱠᱷᱚᱱ ᱦᱚᱸᱠᱚ ᱚᱦᱚᱨᱟᱣ ᱠᱮᱫ ᱞᱮᱭᱟ, ᱯᱚᱫᱚᱡᱟᱛᱨᱟ ᱦᱚᱸ ᱵᱟᱠᱚ ᱠᱚᱨᱟᱣ ᱦᱚᱪᱚᱣᱟᱫ ᱞᱮᱭᱟ᱾ ᱚᱱᱟ 7 ᱫᱤᱱ ᱵᱷᱤᱛᱤᱨ ᱨᱮᱜᱮ ᱯᱚᱫᱚᱡᱟᱛᱨᱟ ᱦᱚᱸᱠᱚ ᱢᱩᱪᱟᱹᱫ ᱠᱟᱜ ᱛᱟᱞᱮᱭᱟ, ᱪᱮ ᱟᱞᱮᱭᱟᱜ ᱪᱮᱫ ᱠᱟᱹᱢᱤ ᱦᱚᱸ, ᱠᱟᱹᱢᱤ ᱦᱚᱨᱟ ᱦᱚᱸ ᱵᱟᱝ ᱜᱟᱱ ᱞᱮᱱᱟ᱾ ᱤᱱᱟᱹ ᱛᱟᱭᱚᱢ ᱠᱷᱟᱱ ᱜᱮ ᱚᱱᱟ ᱟᱪᱚᱨᱚᱱ ᱵᱤᱫᱷᱤ ᱞᱟᱹᱜᱩᱭᱮᱱᱟ, ᱟᱞᱮ ᱫᱚ ᱪᱮᱫ ᱦᱚᱸ ᱠᱟᱹᱢᱤ ᱫᱚ ᱵᱟᱞᱮ ᱫᱟᱲᱮᱭᱟᱫᱼᱟ᱾ ᱟᱫᱚ ᱚᱱᱟ ᱨᱮᱜᱩᱞᱟᱨ ᱦᱚᱸ ᱪᱟᱵᱟᱭᱮᱱ ᱛᱟᱞᱮᱭᱟ, ᱟᱞᱮᱭᱟᱜ ᱪᱟᱹᱠᱨᱤ ᱦᱚᱸ ᱯᱟᱞᱮ ᱤᱱᱟᱹ ᱦᱤᱞᱳᱜ ᱜᱮᱠᱚ ᱪᱟᱵᱟ ᱠᱟᱜ ᱛᱟᱞᱮᱭᱟ᱾ ᱛᱟᱯᱚᱨᱮ ᱤᱱᱟᱹ ᱫᱚᱥᱟᱨ ᱠᱷᱟᱱ ᱜᱮ ᱟᱞᱮ ᱡᱟᱦᱟᱸᱭ ᱦᱟᱸᱜ ᱥᱮᱠᱨᱮᱴᱟᱨᱤ ᱢᱮᱱᱟᱭ ᱛᱟᱞᱮᱭᱟ, ᱱᱚᱣᱟ ᱞᱮᱝᱜᱩᱭᱮᱡᱽ ᱤᱱᱥᱴᱨᱟᱠᱴᱚᱨ ᱨᱤᱱᱤᱡ ᱯᱨᱮᱥᱤᱰᱮᱱᱴ, ᱩᱱᱤ ᱫᱚ ᱢᱤᱫ ᱫᱷᱟᱣ ᱨᱮ ᱟᱞᱮ 3200 ᱴᱟᱠᱟ ᱫᱚᱨᱢᱟ ᱞᱮ ᱧᱟᱢ ᱟᱠᱟᱫᱼᱟ, GP ᱨᱮᱞᱮ ᱥᱤᱞᱮᱠᱥᱚᱱ ᱟᱠᱟᱱ ᱛᱟᱦᱮᱱᱚᱜ, ᱠᱤᱱᱛᱩ ᱩᱱᱤ ᱫᱚᱠᱚ ᱴᱨᱟᱱᱥᱯᱷᱟᱨ ᱠᱟᱫᱮᱭᱟ ᱦᱟᱱᱮ ᱛᱤᱨᱤᱝ ᱵᱞᱚᱠ ᱛᱮ᱾ ᱚᱱᱟ ᱠᱷᱚᱱ ᱫᱩᱠ ᱨᱮᱱᱟᱜ ᱠᱟᱛᱷᱟ ᱫᱚ ᱥᱟᱨ, ᱟᱞᱮ ᱫᱚ ᱟᱹᱰᱤ ᱫᱩᱠ ᱞᱮ ᱵᱩᱡᱷᱟᱹᱣ ᱠᱟᱜᱼᱟ ᱡᱮ 3200 ᱴᱟᱠᱟ ᱫᱚᱨᱢᱟ ᱛᱮ ᱢᱤᱫ ᱦᱚᱲ GP ᱨᱮ ᱮᱯᱚᱭᱮᱱᱴᱢᱮᱱᱴ ᱮ ᱧᱟᱢ ᱟᱠᱟᱫᱼᱟ, ᱩᱱᱤ ᱚᱲᱟᱜ ᱨᱮ ᱢᱤᱫᱴᱟᱝ ᱵᱟᱭ, ᱟᱡᱟᱜ ᱢᱟᱱᱮ ᱯᱷᱮᱢᱮᱞᱤ ᱵᱟᱭ ᱪᱚᱲᱟᱣ ᱫᱟᱲᱮᱭᱟᱜ ᱠᱟᱱᱟ᱾ ᱩᱱᱤ 3200 ᱴᱟᱠᱟ ᱛᱮ ᱛᱤᱨᱤᱝ ᱵᱞᱚᱠ ᱪᱟᱞᱟᱣ ᱠᱟᱛᱮ ᱪᱮᱫ ᱟᱡᱟᱜ ᱯᱷᱮᱢᱮᱞᱤ ᱪᱚᱲᱟᱣᱟᱭ? ᱦᱤᱡᱩᱜ ᱥᱮᱱᱚᱜ ᱛᱮᱜᱮ ᱥᱟᱨ 3200 ᱴᱟᱠᱟ ᱢᱟ ᱪᱟᱵᱟᱜ ᱠᱟᱱᱟ, ᱟᱨ ᱩᱱᱤ ᱢᱤᱫ ᱵᱚᱸᱜᱟ ᱪᱚᱲᱟᱜᱼᱟ ᱪᱮᱫ ᱞᱮᱠᱟᱨᱮ? ᱱᱚᱣᱟ ᱫᱚ ᱚᱠᱟ ᱦᱤᱥᱟᱹᱵ ᱛᱮ ᱱᱚᱣᱟ ᱫᱚᱠᱚ ᱠᱟᱹᱢᱤ ᱠᱮᱜᱼᱟ? ᱱᱩᱠᱩ MLA, MP ᱜᱮ ᱱᱚᱝᱠᱟ ᱫᱚᱠᱚ ᱠᱟᱹᱢᱤ ᱠᱟᱜᱼᱟ᱾ ᱟᱞᱮ ᱦᱚᱸ ᱱᱩᱱᱟᱹᱜ ᱫᱷᱟᱹᱵᱤᱡ ᱠᱚ ᱛᱟᱺᱜᱤ ᱦᱚᱪᱚ ᱟᱠᱟᱫ ᱞᱮᱭᱟ᱾ ᱚᱠᱚᱭ ᱠᱚᱫᱚ ᱠᱚ ᱜᱚᱡ ᱤᱫᱤᱭᱮᱱ ᱛᱟᱞᱮᱭᱟ, ᱱᱤᱛᱚᱜ ᱵᱟᱨ ᱯᱮ ᱦᱚᱲ ᱫᱚᱠᱚ ᱜᱚᱡ ᱤᱫᱤᱭᱮᱱᱟ, ᱵᱟᱨ ᱯᱮ ᱦᱚᱲ ᱫᱚᱠᱚ ᱨᱤᱴᱟᱭᱟᱨᱰ ᱮᱱ ᱛᱟᱞᱮᱭᱟ᱾ ᱟᱨ ᱦᱚᱸ ᱱᱤᱛᱚᱜ ᱟᱨ ᱵᱟᱨ ᱯᱮ ᱪᱟᱸᱫᱚ ᱯᱚᱨᱮ ᱜᱮ ᱟᱨ ᱵᱟᱨ ᱯᱮ ᱦᱚᱲ ᱫᱚ ᱦᱟᱸᱜ ᱠᱚ ᱨᱤᱴᱟᱭᱟᱨᱰ ᱪᱟᱵᱟᱜ ᱠᱟᱱ ᱛᱟᱞᱮᱭᱟ᱾ ᱥᱟᱨᱮᱡᱚᱜ ᱟᱞᱮ ᱯᱟᱞᱮ 10-12 ᱡᱚᱱ᱾ ᱟᱫᱚ ᱥᱟᱨ ᱢᱟ, ᱟᱫᱚ ᱱᱚᱣᱟ ᱠᱷᱚᱱ ᱫᱩᱠ ᱨᱮᱱᱟᱜ ᱠᱟᱛᱷᱟ ᱫᱚ ᱪᱮᱫ ᱞᱮ ᱞᱟᱹᱭᱟ? ᱱᱤᱛᱚᱜ ᱟᱥᱲᱟ ᱨᱮᱦᱚᱸ ᱱᱩᱱᱟᱹᱜ ᱟᱱᱟᱴ, ᱡᱮ ᱱᱚᱰᱮ ᱜᱚᱴᱟ ᱜᱮ ᱟᱞᱮ ᱫᱚ ᱡᱟᱸᱫᱮ ᱛᱟᱸᱫᱮ ᱨᱮᱜᱮ ᱢᱮᱱᱟᱜ ᱞᱮᱭᱟ᱾ ᱱᱤᱛᱚᱜ ᱚᱱᱟ ᱛᱮᱞᱮ ᱥᱟᱢᱟᱝ ᱠᱟᱱᱟ᱾ ᱪᱚᱱᱫᱨᱚ ᱵᱚᱨᱛᱚᱢᱟ ᱥᱠᱩᱞ ᱞᱮ ᱦᱚᱨᱦᱚ ᱠᱮᱫ ᱜᱮᱭᱟ᱾ ᱟᱵᱚᱨᱮᱱ ᱜᱤᱫᱽᱨᱟᱹ ᱠᱚ ᱞᱟᱹᱜᱤᱫ ᱛᱮ ᱫᱩᱞᱟᱹᱲ ᱛᱟᱦᱮᱸ ᱠᱟᱱᱟ ᱢᱮᱱᱛᱮ, ᱚᱞ ᱪᱤᱠᱤ ᱨᱮ ᱫᱩᱞᱟᱹᱲ ᱛᱟᱦᱮᱸ ᱠᱟᱱᱟ ᱢᱮᱱᱛᱮ, ᱡᱮᱦᱮᱛᱩ ᱪᱟᱹᱠᱨᱤ ᱠᱟᱜᱼᱟ ᱞᱮ, ᱚᱱᱟ ᱛᱮᱞᱮ ᱛᱟᱦᱮᱸ ᱠᱟᱱ ᱜᱮᱭᱟ᱾ ᱟᱫᱚ ᱱᱤᱛ ᱫᱚ ᱰᱤᱯᱤᱥᱤ ᱥᱟᱢᱟᱝ ᱨᱮᱜᱮ ᱡᱮᱦᱮᱛᱩ ᱮᱯᱚᱭᱮᱱᱴᱢᱮᱱᱴ ᱥᱟᱠᱟᱢ ᱠᱚ ᱮᱢ ᱟᱠᱟᱫ ᱞᱮᱭᱟ ᱱᱚᱰᱮ ᱜᱮ, ᱟᱫᱚ ᱱᱚᱰᱮ ᱜᱮᱞᱮ ᱫᱷᱮᱲᱟ ᱨᱮᱞᱮ ᱫᱩᱲᱩᱵ ᱠᱚᱜᱼᱟ᱾ ᱛᱤᱱ ᱵᱷᱳᱨ ᱪᱮᱫ ᱦᱚᱸ ᱵᱟᱭ ᱟᱸᱡᱚᱢᱟ, ᱵᱟᱞᱮ ᱨᱮᱜᱩᱞᱟᱨᱚᱜᱼᱟ, ᱩᱱ ᱵᱷᱳᱨ ᱫᱚᱞᱮ ᱫᱩᱲᱩᱵ ᱠᱚᱜ ᱜᱮᱭᱟ᱾ ᱵᱟᱭ ᱟᱸᱡᱚᱢ ᱨᱮᱦᱚᱸ ᱟᱞᱮ ᱛᱤᱱᱟᱹᱜ ᱵᱷᱳᱨ ᱫᱟᱲᱮ, ᱛᱤᱱᱟᱹᱜ ᱫᱟᱲᱮ ᱢᱮᱱᱟᱜ ᱛᱟᱞᱮᱭᱟ, ᱨᱮᱸᱜᱮᱡ ᱛᱮᱛᱟᱝ ᱞᱮ ᱫᱩᱲᱩᱵ ᱠᱚᱜᱼᱟ ᱟᱨ ᱞᱮ ᱛᱟᱺᱜᱤ ᱠᱟᱜᱼᱟ᱾ ᱚᱱᱟ ᱪᱤᱴᱷᱤ ᱥᱟᱠᱟᱢ ᱜᱮᱞᱮ ᱛᱟᱺᱜᱤ ᱠᱟᱜᱼᱟ᱾ ᱛᱤᱥ ᱞᱮ ᱟᱛᱟᱝᱟ, ᱤᱱᱟᱹ ᱦᱤᱞᱳᱜ ᱫᱚ ᱱᱚᱰᱮ ᱠᱷᱚᱱ ᱞᱮ ᱵᱮᱨᱮᱫᱼᱟ, ᱟᱨ ᱵᱟᱝᱠᱷᱟᱱ ᱫᱚ ᱪᱮᱫ ᱞᱮ ᱪᱤᱠᱟᱹᱭᱟ, ᱚᱱᱟ ᱫᱚ ᱟᱞᱮ ᱜᱮᱞᱮ ᱩᱭᱦᱟᱹᱨ ᱠᱟᱜᱼᱟ᱾ ᱟᱹᱰᱤ ᱦᱟᱦᱟᱲᱟᱜ ᱢᱤᱫᱴᱟᱝ ᱠᱟᱛᱷᱟ ᱛᱤᱦᱤᱧ ᱞᱮᱠᱟᱱ ᱫᱤᱱ ᱨᱮ᱾ ᱥᱟᱹᱨᱤᱜᱮ, 3200 ᱴᱟᱠᱟ ᱫᱚᱨᱢᱟ ᱟᱛᱮᱫ ᱡᱚᱠᱷᱚᱱ ᱢᱤᱫᱴᱟᱝ ᱪᱟᱸᱫᱳ ᱨᱮ ᱢᱤᱫ ᱦᱚᱲᱮ ᱠᱟᱹᱢᱤ ᱠᱟᱱᱟ, ᱚᱸᱰᱮ ᱦᱚᱸ ᱰᱟᱹᱝᱨᱤ ᱠᱟᱰᱟ ᱞᱮᱠᱟ ᱠᱚ ᱠᱷᱟᱴᱟᱣᱮ ᱠᱟᱱᱟ, ᱦᱟᱦᱟᱲᱟᱜ ᱨᱮᱱᱟᱜ ᱢᱟ ᱠᱟᱱ ᱜᱮᱭᱟ᱾ ᱚᱱᱟ 3200 ᱴᱟᱠᱟ ᱨᱮᱜᱮ ᱢᱮᱱᱟᱜ ᱟᱠᱟᱫᱟ ᱜᱷᱟᱨᱚᱸᱡᱽ ᱨᱮᱱᱟᱜ ᱡᱚᱢ ᱧᱩ, ᱚᱱᱟ 3200 ᱴᱟᱠᱟ ᱨᱮᱜᱮ ᱢᱮᱱᱟᱜ ᱟᱠᱟᱫᱟ ᱜᱤᱫᱟᱹᱨ ᱯᱤᱫᱟᱹᱨᱟᱜ ᱚᱞ ᱯᱟᱲᱦᱟᱣ, ᱚᱱᱟ 3200 ᱴᱟᱠᱟ ᱨᱮᱜᱮ ᱢᱮᱥᱟ ᱢᱮᱱᱟᱜ ᱟᱠᱟᱫᱟ ᱟᱯᱱᱟᱨᱟᱜ ᱦᱚᱲᱢᱚ ᱨᱮᱱᱟᱜ ᱟᱡᱟᱨ᱾ ᱱᱚᱣᱟ ᱟᱡᱟᱨ ᱵᱮᱢᱟᱨ ᱪᱤᱠᱟᱹᱛᱮ ᱠᱩᱲᱟᱹᱜᱼᱟ, ᱪᱤᱠᱟᱹᱛᱮ ᱟᱱᱴᱟᱜᱼᱟ, ᱮᱸᱰᱮᱠᱷᱟᱱ ᱞᱟᱦᱟᱜ ᱟᱢ ᱪᱤᱠᱟᱹ ᱞᱮᱠᱟᱨᱮ? ᱠᱩᱠᱞᱤ ᱟᱹᱰᱤ ᱢᱟᱨᱟᱝᱟᱜ ᱠᱟᱱᱟ᱾ ᱜᱟᱞᱢᱟᱨᱟᱣ ᱟᱵᱚᱱ ᱱᱚᱣᱟ ᱠᱚ ᱵᱟᱵᱚᱫ ᱛᱮ, ᱢᱮᱱᱠᱷᱟᱱ ᱚᱠᱛᱚ ᱢᱤᱫᱴᱟᱝ ᱦᱩᱰᱤᱧ ᱢᱟᱪᱷᱟ ᱡᱤᱨᱟᱹᱣ ᱨᱮᱱᱟᱜ, ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣ ᱮᱫᱟ ᱛᱤᱦᱤᱧ ᱳᱰᱤᱥᱟ ᱯᱚᱱᱚᱛ ᱨᱮᱱ ᱡᱟᱦᱟᱸᱭ ᱟᱵᱚᱨᱮᱱ ᱢᱟᱪᱮᱫ ᱠᱚ ᱢᱮᱱᱟᱜ ᱟᱠᱟᱫ ᱠᱚᱣᱟ, ᱢᱟᱪᱮᱛᱟᱹᱱᱤ ᱠᱚ ᱢᱮᱱᱟᱜ ᱟᱠᱟᱫ ᱠᱚᱣᱟ, ᱱᱩᱠᱩ ᱥᱟᱞᱟᱜ ᱡᱟᱦᱟᱸ ᱵᱮᱵᱟᱹᱲᱤᱡ ᱠᱟᱹᱢᱤ ᱦᱩᱭ ᱟᱠᱟᱱᱟ, ᱱᱩᱠᱩ ᱡᱟᱦᱟᱸ ᱞᱮᱠᱟ ᱰᱟᱹᱝᱨᱤ ᱠᱟᱰᱟ ᱞᱮᱠᱟ ᱠᱚ ᱠᱷᱟᱴᱟᱣ ᱟᱠᱟᱫ ᱠᱚᱣᱟ, ᱚᱱᱟ ᱞᱮᱠᱟᱨᱮ ᱩᱱᱠᱩ ᱜᱚᱱᱚᱝ ᱵᱟᱠᱚ ᱮᱢ ᱟᱠᱟᱫ ᱠᱚᱣᱟ᱾ ᱟᱨ ᱫᱚᱥᱟᱨ ᱠᱟᱛᱷᱟ, ᱡᱟᱦᱟᱸ ᱨᱮᱜᱩᱞᱟᱨ ᱨᱮᱱᱟᱜ ᱜᱷᱳᱥᱚᱱᱟᱭᱮᱱᱟ, ᱢᱮᱱᱠᱷᱟᱱ ᱱᱩᱠᱩ ᱫᱚ ᱵᱟᱝᱟ᱾ ᱟᱹᱰᱤ ᱦᱟᱦᱟᱲᱟᱜ ᱢᱤᱫᱴᱟᱝ ᱠᱟᱛᱷᱟ ᱠᱟᱱᱟ᱾ ᱱᱚᱰᱮ ᱡᱟᱦᱟᱸ ᱠᱟᱛᱷᱟ ᱠᱚ ᱨᱟᱠᱟᱵ ᱦᱤᱡᱩᱜ ᱠᱟᱱᱟ, ᱟᱯᱷᱚᱛ ᱡᱟᱦᱟᱸ ᱥᱟᱢᱟᱝ ᱨᱮ ᱦᱤᱡᱩᱜᱚᱜ ᱠᱟᱱᱟ, ᱡᱮ ᱚᱞᱪᱤᱠᱤ ᱪᱮᱛᱟᱱ ᱫᱩᱞᱟᱹᱲ ᱛᱟᱦᱮᱸ ᱠᱟᱱ ᱛᱮᱜᱮ ᱠᱚ ᱠᱟᱹᱢᱤ ᱟᱹᱜᱩ ᱟᱠᱟᱫᱟ, ᱯᱟᱞᱮᱱ ᱦᱚᱸᱜᱼᱚᱭ ᱱᱚᱣᱟ ᱫᱩᱞᱟᱹᱲ ᱜᱮ ᱵᱟᱹᱭᱨᱤᱭᱮᱱ ᱛᱟᱠᱚᱣᱟ ᱛᱤᱦᱤᱧ ᱩᱲᱤᱥᱥᱟ ᱯᱚᱱᱚᱛ ᱨᱮ᱾ ᱜᱟᱞᱢᱟᱨᱟᱣ ᱟᱵᱚᱱ, ᱟᱵᱚ ᱥᱟᱞᱟᱜ ᱡᱚᱯᱲᱟᱣ ᱠᱟᱛᱮ ᱢᱮᱱᱟᱜ ᱟᱠᱟᱫ ᱠᱚᱣᱟ ᱵᱟᱥᱚᱱᱛᱤ ᱢᱩᱨᱢᱩ, ᱨᱚᱢᱟᱠᱟᱱᱛᱚ ᱢᱟᱨᱟᱱᱰᱤ ᱟᱨ ᱡᱤᱛᱮᱱᱫᱨᱚ ᱢᱚᱦᱚᱱᱛᱚ᱾ ᱮᱱᱛᱮᱠᱷᱟᱱ ᱱᱚᱰᱮ ᱵᱟᱥᱚᱱᱛᱤ ᱫᱚ ᱟᱹᱰᱤ ᱠᱤᱪᱷᱩ ᱠᱟᱛᱷᱟᱭ ᱢᱮᱱ ᱠᱮᱫᱟ᱾ ᱱᱚᱰᱮ ᱢᱤᱫᱴᱟᱝ ᱠᱩᱠᱞᱤ ᱫᱚᱦᱚ ᱥᱟᱱᱟᱧᱟ ᱡᱮ ᱛᱤᱱᱟᱹᱜ ᱜᱟᱱ ᱟᱯᱮ ᱛᱤᱨᱞᱟᱹ ᱠᱟᱹᱢᱤᱭᱟᱹᱨ ᱠᱚ ᱱᱤᱛ ᱢᱮᱱᱟᱜ ᱟᱠᱟᱫ ᱯᱮᱭᱟ? ᱟᱞᱮ ᱥᱟᱨ ᱱᱤᱛᱚᱜ ᱢᱮᱱᱟᱜ ᱞᱮᱭᱟ ᱢᱚᱭᱩᱨᱵᱷᱚᱸᱡᱽ ᱡᱮᱞᱟ ᱨᱮᱫᱚ 89, ᱴᱳᱴᱟᱞ ᱞᱮ ᱧᱟᱢ ᱞᱮᱫᱟ 100 ᱡᱚᱱ, ᱚᱸᱰᱮ ᱠᱷᱚᱱ ᱢᱟ ᱦᱟᱱᱟ ᱱᱟᱣᱟ ᱦᱟᱯᱟᱴᱤᱧ ᱪᱟᱵᱟ ᱟᱠᱟᱱᱟᱞᱮ᱾ ᱟᱫᱚ ᱱᱤᱛᱚᱜ ᱫᱚ ᱴᱳᱴᱟᱞ 89 ᱡᱚᱱ ᱢᱮᱱᱟᱜ ᱞᱮᱭᱟ᱾ ᱦᱮᱸ, ᱢᱟᱱᱮ ᱟᱭᱳ ᱛᱟᱠᱚ ᱛᱤᱱ ᱦᱚᱲ ᱢᱮᱱᱟᱜ ᱯᱮᱭᱟ ᱟᱯᱮ ᱱᱤᱛ? ᱟᱭᱳ ᱛᱟᱠᱚ ᱱᱤᱛᱚᱜ ᱫᱚ ᱢᱮᱱᱟᱜ ᱞᱮᱭᱟ 14 ᱦᱚᱲ᱾ 14 ᱦᱚᱲ᱾ ᱮᱱᱛᱮᱠᱷᱟᱱ ᱛᱤᱦᱤᱧ ᱥᱟᱹᱨᱤᱜᱮ ᱛᱤᱦᱤᱧ ᱞᱮᱠᱟᱱ ᱫᱤᱱ ᱨᱮ, ᱢᱮᱱᱫᱚ 2007 ᱠᱷᱚᱱ ᱛᱤᱦᱤᱧ ᱦᱟᱹᱵᱤᱡ ᱱᱚᱣᱟ ᱠᱟᱹᱢᱤ ᱦᱚᱨᱟ ᱨᱮ ᱡᱟᱦᱟᱸ ᱞᱮᱠᱟ ᱵᱚᱱ ᱟᱸᱡᱚᱢ ᱧᱟᱢ ᱮᱫᱟ, ᱠᱤᱪᱷᱩ ᱢᱤᱫ ᱵᱟᱨ ᱦᱚᱲ ᱫᱚ ᱯᱟᱞᱮᱱ ᱠᱚ ᱦᱟᱱᱟ ᱯᱩᱨᱤᱭᱮᱱ ᱛᱟᱵᱚᱱ ᱜᱮᱭᱟ ᱥᱮᱠᱚ ᱥᱟᱨᱮᱡ ᱮᱱᱟ᱾ ᱟᱨ ᱡᱟᱦᱟᱸᱭ ᱥᱟᱨᱮᱡ ᱠᱟᱛᱮ ᱢᱮᱱᱟᱜ ᱠᱚᱣᱟ ᱱᱤᱛ, ᱦᱟᱹᱱᱠᱩ ᱠᱷᱚᱱ ᱫᱤᱱ ᱫᱤᱱ ᱛᱮ ᱩᱢᱮᱨ ᱫᱚ ᱵᱟᱹᱲᱛᱤ ᱪᱟᱞᱟᱜᱼᱟ, ᱚᱠᱛᱚ ᱫᱚ ᱚᱠᱚᱭ ᱦᱚᱸ ᱵᱟᱭ ᱛᱟᱺᱜᱤᱭᱮᱭᱟ, ᱯᱟᱞᱮᱱ ᱢᱟᱹᱱᱢᱤ ᱜᱮ ᱢᱟᱹᱱᱢᱤ ᱛᱟᱺᱜᱤ ᱠᱟᱢᱟᱭ, ᱚᱠᱛᱚ ᱫᱚ ᱵᱟᱭ ᱛᱟᱺᱜᱤᱭᱮᱭᱟ᱾ ᱟᱨ ᱦᱚᱭ ᱡᱤᱣᱤ ᱦᱟᱥᱟ ᱦᱚᱲᱢᱚ ᱛᱤᱨᱮ ᱫᱩᱲᱩᱡᱚᱜᱼᱟ ᱚᱠᱚ ᱵᱟᱰᱟᱭ᱾ ᱴᱷᱤᱠ ᱱᱚᱝᱠᱟᱱ ᱢᱤᱫᱴᱟᱝ ᱦᱟᱞᱚᱛ ᱜᱮ ᱛᱤᱦᱤᱧ ᱚᱸᱰᱮ ᱛᱮᱭᱟᱨ ᱟᱠᱟᱱᱟ᱾ ᱤᱧ ᱦᱤᱡᱩᱜᱚᱜ ᱟᱹᱧ ᱨᱚᱢᱟᱠᱟᱱᱛᱚ ᱜᱚᱢᱠᱮ ᱴᱷᱮᱱ᱾ ᱨᱚᱢᱟᱠᱟᱱᱛᱚ ᱜᱚᱢᱠᱮ, ᱟᱯᱮᱭᱟᱜ ᱦᱚᱸᱜᱼᱚᱭ ᱡᱮ ᱩᱱᱟᱹᱜ ᱫᱤᱱ ᱨᱮᱱᱟᱜ ᱩᱱᱟᱹᱜ ᱠᱤᱪᱷᱩ ᱟᱱᱟᱴ, ᱢᱤᱫ ᱞᱮᱛᱟᱲ ᱟᱯᱮ ᱯᱮ ᱡᱷᱮᱞᱟᱣ ᱟᱹᱜᱩ ᱟᱠᱟᱫᱟ, ᱥᱚᱝᱥᱟᱨ ᱵᱟᱝ ᱪᱟᱞᱟᱣ ᱟᱠᱟᱱᱟ, ᱮᱱ ᱨᱮᱦᱚᱸ ᱟᱯᱮᱭᱟᱜ ᱫᱩᱞᱟᱹᱲ ᱛᱟᱦᱮᱸ ᱠᱟᱱᱟ᱾ ᱢᱮᱱᱠᱷᱟᱱ ᱱᱚᱰᱮ ᱢᱤᱫᱴᱟᱝ ᱠᱩᱠᱞᱤ ᱡᱮ ᱠᱷᱟᱹᱞᱤ ᱚᱞᱪᱤᱠᱤ ᱛᱮ ᱡᱟᱦᱟᱸᱭ ᱠᱚ ᱯᱟᱲᱦᱟᱣ ᱟᱹᱱᱤᱡ ᱠᱟᱱ ᱛᱟᱦᱮᱸᱫ, ᱟᱯᱮ ᱞᱮᱠᱟᱱ ᱠᱚ, ᱟᱯᱮ ᱠᱚ ᱥᱟᱞᱟᱜ ᱜᱮ ᱱᱚᱝᱠᱟ ᱦᱩᱭ ᱠᱟᱱᱟ ᱥᱮ ᱟᱫᱟᱨᱥ ᱡᱟᱦᱟᱸᱭ ᱥᱟᱵᱡᱮᱠᱴ ᱠᱚᱨᱮᱱ ᱢᱟᱪᱮᱫ ᱠᱚᱠᱚ ᱛᱟᱦᱮᱸ ᱠᱟᱱᱟ, ᱩᱱᱠᱩ ᱥᱟᱞᱟᱜ ᱦᱚᱸ ᱱᱚᱝᱠᱟ ᱦᱩᱭ ᱠᱟᱱᱟ? ᱱᱚᱰᱮ ᱥᱟᱨ ᱡᱟᱹᱥᱛᱤ ᱠᱟᱭᱛᱮ ᱧᱮᱞᱚᱜ ᱠᱟᱱᱟ, ᱟᱞᱮ ᱫᱚ ᱚᱞ ᱪᱤᱠᱤ ᱛᱮ ᱞᱮ ᱱᱚᱰᱮ ᱫᱚ ᱤᱱᱴᱟᱨᱵᱷᱤᱭᱩ ᱞᱮ ᱮᱢ ᱠᱟᱛᱮ ᱞᱮ ᱱᱚᱣᱟ ᱫᱚᱞᱮ ᱵᱟᱦᱟᱞ ᱞᱮᱱᱟ᱾ ᱩᱱ ᱡᱚᱦᱚᱜ ᱛᱟᱦᱮᱸ ᱠᱟᱱᱟ ᱟᱞᱮᱭᱟᱜ ᱠᱳᱣᱟᱞᱤᱯᱷᱤᱠᱮᱥᱚᱱ ᱫᱚ ᱜᱚᱵᱷᱢᱮᱱᱴ ᱦᱤᱥᱟᱹᱵ ᱛᱮᱫᱚ ᱢᱮᱴᱨᱤᱠ ᱟᱨ ᱪᱤᱠᱤ ᱛᱮ ᱵᱟᱲᱟᱭ ᱠᱟᱜ ᱢᱟᱭ᱾ ᱪᱤᱠᱤ ᱛᱮ ᱢᱮᱱ ᱠᱮᱫ ᱠᱷᱟᱱ ᱫᱚ ᱟᱥᱮᱠᱟ ᱠᱷᱚᱱ ᱟᱞᱮ ᱥᱟᱨᱴᱤᱯᱷᱤᱠᱮᱴ ᱥᱚ ᱠᱟᱛᱮ ᱱᱚᱣᱟ ᱫᱚᱞᱮ ᱵᱟᱦᱟᱞ ᱞᱮᱱᱟ᱾ ᱤᱱᱟᱹ ᱠᱷᱟᱱ ᱫᱚ ᱱᱚᱰᱮ ᱟᱵᱚ ᱵᱚᱱ ᱧᱮᱞᱟ ᱡᱮ ᱡᱟᱦᱟᱸ ᱪᱤᱠᱤ ᱟᱨ ᱯᱟᱹᱨᱥᱤ, ᱚᱱᱟ ᱪᱤᱠᱤ ᱟᱵᱚ ᱫᱚ ᱱᱚᱰᱮ ᱫᱚ ᱟᱵᱚᱣᱟᱜ ᱚᱞ ᱪᱤᱠᱤ ᱦᱩᱭᱩᱜ ᱠᱟᱱᱟ ᱟᱨ ᱯᱟᱹᱨᱥᱤ ᱥᱟᱱᱛᱟᱲ᱾ ᱡᱟᱦᱟᱸ ᱦᱤᱥᱟᱹᱵ ᱛᱮ ᱱᱚᱜᱼᱚ ᱱᱚᱣᱟ ᱚᱞ ᱪᱤᱠᱤ ᱟᱨ ᱯᱟᱹᱨᱥᱤ ᱫᱚ ᱱᱩᱠᱩ ᱮᱴᱟᱜ ᱡᱟᱹᱛ ᱠᱚ ᱱᱩᱠᱩ ᱵᱟᱠᱚ ᱞᱟᱦᱟ ᱦᱚᱪᱚᱣᱟᱜ ᱠᱟᱱᱟ, ᱵᱟᱠᱚ ᱨᱟᱠᱟᱵ ᱦᱚᱪᱚᱣᱟᱜ ᱠᱟᱱᱟ᱾ ᱚᱱᱠᱟᱜᱮ ᱜᱚᱵᱷᱢᱮᱱᱴᱟᱜ ᱢᱤᱫᱴᱤᱡ ᱯᱨᱚᱥᱤᱰᱚᱨ ᱛᱟᱦᱮᱸ ᱠᱟᱱᱟ, ᱚᱱᱟ ᱠᱚ ᱥᱚᱨᱵᱷᱮ ᱞᱮᱜᱼᱟ᱾ ᱥᱚᱨᱵᱷᱮ ᱠᱟᱛᱮ ᱧᱮᱞ ᱞᱮᱱᱟ ᱡᱮ ᱟᱵᱚ 3004 ᱴᱤ ᱥᱠᱩᱞ ᱨᱮ ᱥᱟᱱᱛᱟᱲ ᱢᱟᱥᱴᱟᱨ ᱠᱚ ᱵᱟᱦᱟᱞᱚᱜᱼᱟ ᱢᱮᱱᱛᱮ᱾ ᱤᱠᱷᱟᱹᱱ ᱚᱱᱟ ᱫᱚ ᱤᱱᱠᱟᱹ ᱨᱮᱜᱮ ᱦᱟᱹᱯᱤ ᱛᱟᱦᱮᱸᱭᱮᱱᱟ᱾ ᱚᱱᱟᱛᱮ ᱱᱚᱣᱟ ᱪᱤᱠᱤ ᱟᱨ ᱯᱟᱹᱨᱥᱤ ᱤᱫᱤ ᱠᱟᱛᱮ ᱜᱮ ᱱᱚᱣᱟ ᱫᱚ ᱵᱟᱠᱚ ᱞᱟᱲᱟᱣ ᱦᱚᱪᱚᱣᱟᱜ ᱠᱟᱱᱟ ᱪᱮᱛᱟᱱ ᱥᱮᱫ ᱫᱚ᱾ ᱠᱟᱨᱚᱱ ᱪᱮᱫ? ᱮᱴᱟᱜ ᱢᱟᱥᱴᱚᱨ, ᱠᱟᱨᱚᱱ ᱫᱚ ᱱᱚᱰᱮ ᱫᱚ ᱱᱟᱦᱟᱜ ᱟᱵᱚ ᱮᱴᱟᱜ ᱡᱟᱹᱛ ᱠᱚ ᱡᱟᱦᱟᱸᱭ ᱢᱮᱱᱟᱜ ᱠᱚᱣᱟ, ᱩᱱᱠᱩ ᱵᱟᱵᱽᱲᱮ ᱠᱚ, ᱠᱚᱬᱚ ᱠᱚ, ᱠᱷᱚᱸᱰᱟᱭᱚᱛ ᱠᱚ, ᱩᱱᱠᱩ ᱜᱮ ᱱᱟᱦᱟᱜ ᱡᱚᱛᱚ ᱢᱟᱨᱟᱝ ᱢᱟᱨᱟᱝ ᱯᱳᱥᱴ ᱨᱮ ᱢᱮᱱᱟᱜ ᱠᱚᱣᱟ᱾ ᱟᱵᱚᱨᱮᱱ ᱱᱮᱛᱟ ᱢᱚᱱᱛᱨᱤ ᱫᱚ ᱩᱱᱠᱩ ᱴᱷᱮᱱ ᱠᱚ ᱮᱱᱮᱡ ᱦᱚᱪᱚᱜ ᱠᱟᱱᱟ, ᱡᱟᱦᱟᱸ ᱪᱮ ᱱᱚᱣᱟ ᱠᱷᱟᱹᱛᱤᱨ ᱟᱵᱚ ᱛᱮᱦᱮᱧ ᱟᱞᱮ ᱫᱚ ᱱᱩᱱᱟᱹᱜ ᱦᱟᱹᱞᱤᱠ ᱨᱮ ᱢᱮᱱᱟᱜ ᱞᱮᱭᱟ᱾ ᱟᱨ ᱮᱴᱟᱜ ᱢᱟᱪᱮᱛ ᱠᱚᱫᱚ ᱟᱠᱚᱣᱟᱜ ᱫᱚ ᱡᱚᱛᱚᱣᱟᱜ ᱴᱷᱤᱠ ᱜᱮ ᱪᱟᱹᱞᱩ ᱟᱠᱟᱱᱟ᱾ ᱤᱱᱟᱹ ᱛᱟᱭᱚᱢ ᱡᱟᱦᱟᱱᱟᱜ, ᱦᱮᱞᱳ? ᱟᱸᱡᱚᱢᱚᱜ ᱠᱟᱱᱟ ᱜᱚᱝᱠᱮ, ᱟᱢ ᱞᱟᱹᱭ ᱤᱫᱤ ᱢᱮ᱾ ᱤᱱᱟᱹ ᱛᱟᱭᱚᱢ ᱡᱟᱦᱟᱸ 2014 ᱨᱮᱠᱚ ᱯᱳᱥᱴᱤᱝ ᱮᱱᱟ MNESS, ᱟᱵᱚ ᱱᱟᱦᱟᱜ ᱩᱱᱠᱩ ᱦᱚᱸ ᱥᱟᱱᱛᱟᱲ ᱜᱮᱠᱚ ᱛᱟᱦᱮᱸ ᱠᱟᱱᱟ, ᱥᱟᱱᱛᱟᱲ, ᱢᱩᱸᱰᱟᱹ, ᱦᱚ, ᱞᱟᱲᱠᱟ, ᱚᱱᱠᱟᱛᱮ ᱟᱵᱚ ᱱᱚᱣᱟ ᱢᱚᱭᱩᱨᱵᱷᱚᱸᱡᱽ ᱨᱮᱫᱚ 504 ᱴᱤ ᱠᱚ ᱯᱳᱥᱴᱤᱝ ᱞᱮᱱᱟ᱾ ᱩᱱᱠᱩᱣᱟᱜ ᱫᱚ ᱡᱚᱛᱚᱣᱟᱜ ᱴᱷᱤᱠ ᱜᱮ ᱪᱟᱹᱞᱩ ᱟᱠᱟᱱᱟ᱾ ᱩᱱᱠᱩ ᱫᱚ ᱢᱟᱞᱴᱤ ᱞᱮᱝᱜᱩᱭᱮᱡᱽ ᱮᱡᱩᱠᱮᱥᱚᱱ ᱛᱮᱠᱚ ᱪᱟᱞᱟᱜ ᱠᱟᱱᱟ᱾ ᱡᱟᱦᱟᱸ ᱪᱮ ᱩᱱᱠᱩ ᱫᱚ ᱱᱚᱣᱟ ᱟᱵᱚᱣᱟᱜ ᱪᱤᱠᱤ ᱪᱮᱛᱟᱱ ᱨᱮ ᱟᱠᱚᱣᱟᱜ ᱫᱚ ᱪᱮᱫ ᱦᱚᱸ ᱚᱱᱠᱟ ᱫᱚ ᱵᱟᱹᱱᱩᱜᱼᱟ ᱛᱟᱠᱚ᱾ ᱟᱠᱚ ᱫᱚ ᱯᱟᱲᱦᱟᱣ ᱵᱟᱠᱚ ᱯᱟᱲᱦᱟᱣᱮᱫ ᱠᱚᱣᱟ, ᱪᱮ ᱟᱠᱚ ᱫᱚ ᱥᱠᱩᱞ ᱨᱮᱦᱚᱸ ᱚᱱᱠᱟ ᱨᱚᱲ ᱦᱚᱸ ᱵᱟᱠᱚ ᱨᱚᱲᱮᱫᱼᱟ ᱟᱵᱚᱣᱟᱜ ᱥᱟᱱᱛᱟᱲ ᱠᱚᱛᱮ ᱫᱚ᱾ ᱩᱱᱠᱩ ᱫᱚ ᱴᱷᱤᱠ ᱜᱮᱭᱟ ᱠᱚ, ᱠᱷᱟᱹᱞᱤ ᱟᱞᱮ 2007 ᱨᱮ ᱡᱟᱦᱟᱸᱭ ᱞᱮ ᱵᱟᱦᱟᱞ ᱟᱠᱟᱱᱟ, ᱟᱞᱮᱭᱟᱜ ᱜᱮ ᱟᱱᱟᱴ ᱫᱚ ᱟᱹᱰᱤ ᱜᱟᱱ ᱢᱮᱱᱟᱜᱼᱟ᱾ ᱪᱮᱠᱟᱛᱮ ᱱᱚᱰᱮ ᱫᱚ ᱧᱮᱞᱚᱜᱚᱜ ᱠᱟᱱᱟ, ᱟᱞᱮ ᱫᱚ ᱚᱞ ᱪᱤᱠᱤ ᱛᱮ ᱤᱱᱴᱟᱨᱵᱷᱤᱭᱩ ᱠᱟᱛᱮ ᱱᱚᱣᱟ ᱫᱚ ᱱᱟᱦᱟᱜ ᱞᱮ ᱧᱟᱢ ᱟᱠᱟᱫᱼᱟ᱾ ᱮᱠᱟᱞ᱾ ᱥᱟᱹᱨᱤᱜᱮ ᱟᱹᱰᱤ ᱦᱟᱦᱟᱲᱟᱜ ᱢᱤᱫᱴᱟᱝ ᱠᱟᱛᱷᱟ ᱱᱚᱰᱮ ᱡᱟᱦᱟᱸ ᱠᱟᱛᱷᱟᱢ ᱢᱮᱱ ᱠᱮᱫᱟ, ᱡᱮ ᱡᱟᱦᱟᱸ ᱛᱤᱱᱟᱹᱜ ᱜᱮ ᱢᱟᱨᱟᱝ ᱢᱟᱨᱟᱝ ᱦᱩᱫᱟᱹ ᱨᱮ ᱫᱩᱲᱩᱵ ᱠᱟᱛᱮ ᱢᱮᱱᱟᱜ ᱟᱠᱟᱫ ᱠᱚᱣᱟ, ᱵᱟᱢᱲᱮ ᱠᱟᱱᱟ ᱠᱚ, ᱩᱱᱠᱩ ᱜᱮ ᱢᱟᱨᱟᱝ ᱢᱟᱨᱟᱝ ᱦᱩᱫᱟᱹ ᱨᱮ ᱢᱮᱱᱟᱜ ᱟᱠᱟᱫ ᱠᱚᱣᱟ, ᱵᱟᱠᱚ ᱞᱟᱦᱟ ᱦᱚᱪᱚᱣᱟᱜ ᱠᱟᱱᱟ ᱚᱞ ᱪᱤᱠᱤ᱾ ᱢᱮᱱᱠᱷᱟᱱ ᱱᱚᱜᱼᱚᱭ ᱡᱮ ᱵᱟᱠᱚ ᱞᱟᱦᱟ ᱦᱚᱪᱚᱣᱟᱜ ᱠᱟᱱᱟ, ᱱᱚᱣᱟ ᱨᱮᱱᱟᱜ ᱟᱢ ᱢᱤᱫᱴᱟᱝ ᱠᱟᱨᱚᱱᱮᱢ ᱢᱮᱱ ᱠᱮᱫᱟ, ᱟᱨᱦᱚᱸ ᱡᱟᱦᱟᱸ ᱠᱚ ᱠᱟᱛᱷᱟ ᱟᱸᱡᱚᱢ ᱧᱟᱢᱚᱜᱚᱜᱼᱟ ᱚᱞᱪᱤᱠᱤ ᱵᱟᱵᱚᱫ ᱛᱮ, ᱚᱞᱪᱤᱠᱤ ᱡᱟᱦᱟᱸᱭᱮ ᱵᱟᱰᱟᱭᱟ, ᱚᱞᱪᱤᱠᱤ ᱡᱟᱦᱟᱸᱭᱮ ᱵᱩᱡᱟ, ᱚᱞᱪᱤᱠᱤ ᱨᱮᱱᱟᱜ ᱵᱷᱤᱛᱤᱨ ᱦᱟᱹᱵᱤᱡ ᱡᱟᱦᱟᱸᱭᱮ ᱵᱚᱞᱚ ᱟᱠᱟᱱᱟ, ᱚᱞᱪᱤᱠᱤ ᱦᱩᱭᱩᱜᱚᱜ ᱠᱟᱱᱟ ᱢᱤᱫ ᱥᱚᱨᱮᱥ IPA᱾ IPA ᱱᱚᱝᱠᱟᱱᱟᱜ ᱢᱤᱫᱴᱟᱝ ᱥᱠᱨᱤᱯᱴ ᱠᱟᱱᱟ ᱡᱮ ᱤᱱᱴᱟᱨᱱᱮᱥᱱᱟᱞ ᱯᱷᱚᱱᱮᱴᱤᱠ ᱟᱞᱯᱷᱟᱵᱮᱴ, ᱫᱤᱥᱚᱢ ᱨᱮᱱᱟᱜ ᱡᱚᱛᱚ ᱯᱟᱹᱨᱥᱤ ᱜᱮ ᱚᱱᱟᱛᱮᱢ ᱚᱞ ᱫᱟᱲᱮᱭᱟᱜᱼᱟ ᱟᱨ ᱚᱱᱠᱟ ᱞᱮᱠᱟ ᱜᱮ ᱩᱪᱨᱟᱹᱜᱼᱟ᱾ ᱴᱷᱤᱠ ᱚᱞᱪᱤᱠᱤ ᱦᱩᱭᱩᱜᱚᱜ ᱠᱟᱱᱟ ᱥᱚᱨᱮᱥ ᱢᱤᱫᱴᱟᱝ IPA᱾ ᱯᱟᱞᱮᱱ ᱱᱚᱜᱼᱚ ᱱᱚᱣᱟ ᱠᱚ ᱵᱩᱡᱽ ᱧᱟᱢ ᱟᱠᱟᱫ, ᱩᱭᱦᱟᱹᱨ ᱛᱤᱭᱟᱹᱜ ᱟᱠᱟᱫ ᱠᱚ, ᱯᱟᱞᱮᱱ ᱱᱚᱣᱟ ᱛᱮᱜᱮ ᱱᱚᱝᱠᱟᱱᱟᱜ ᱠᱟᱹᱢᱤ ᱦᱚᱨᱟ ᱦᱩᱭᱩᱜᱚᱜ ᱠᱟᱱ᱾ ᱟᱨ ᱱᱚᱜᱼᱚᱭ ᱱᱚᱣᱟ ᱮᱱᱮᱡ ᱨᱮᱱᱟᱜ ᱠᱟᱹᱢᱤ ᱦᱚᱨᱟ ᱢᱟ ᱪᱟᱹᱲᱤᱭᱟᱹ ᱠᱳᱱ ᱜᱮ ᱪᱟᱞᱟᱜ ᱠᱟᱱᱟ, ᱠᱷᱟᱹᱞᱤ ᱩᱲᱤᱥᱥᱟ ᱢᱚᱛᱚ ᱨᱮ ᱠᱤ? ᱩᱲᱤᱥᱥᱟ, ᱡᱷᱟᱲᱠᱷᱚᱸᱰ, ᱟᱥᱟᱢ, ᱵᱮᱝᱜᱚᱞ, ᱪᱟᱹᱲᱤᱭᱟᱹ ᱠᱳᱱ ᱨᱮᱜᱮ ᱢᱮᱱᱟᱜ ᱟᱠᱟᱫᱟ᱾ ᱡᱟᱦᱟᱸ ᱚᱠᱛᱚ ᱵᱷᱳᱴ ᱦᱤᱡᱩᱜᱼᱟ, ᱟᱹᱫᱤᱵᱟᱹᱥᱤ ᱠᱚ ᱪᱮᱛᱟᱱ, ᱥᱟᱱᱛᱟᱲ ᱠᱚ ᱪᱮᱛᱟᱱ ᱡᱚᱛᱚ ᱦᱚᱲᱟᱜ ᱫᱩᱞᱟᱹᱲ, ᱫᱟᱭᱟ ᱱᱩᱱᱟᱹᱜ ᱵᱟᱹᱲᱛᱤ ᱩᱛᱟᱹᱨᱚᱜ ᱛᱟᱠᱚᱣᱟ, ᱚᱠᱚ ᱵᱟᱰᱟᱭ ᱵᱷᱳᱴ ᱯᱟᱨᱚᱢ ᱞᱮᱱᱠᱷᱟᱱ ᱚᱠᱟ ᱨᱮᱪᱚᱝ ᱥᱟᱹᱠᱤᱫᱚᱜ ᱠᱟᱱ ᱛᱟᱠᱚ ᱚᱱᱟ ᱠᱚ᱾ ᱟᱹᱰᱤ ᱢᱟᱨᱟᱝ ᱢᱤᱫᱴᱟᱝ ᱠᱩᱠᱞᱤ᱾ ᱡᱤᱛᱮᱱᱫᱨᱚ ᱜᱚᱢᱠᱮ ᱴᱷᱮᱱ ᱤᱧ ᱦᱤᱡᱩᱜᱼᱟ᱾ ᱡᱤᱛᱮᱱᱫᱨᱚ ᱜᱚᱢᱠᱮ, ᱟᱯᱮᱭᱟᱜ ᱱᱚᱜᱼᱚᱭ ᱱᱚᱣᱟ ᱨᱮᱦᱲᱟ ᱢᱟᱨᱟ ᱟᱯᱮ ᱯᱮ ᱫᱩᱲᱩᱵ ᱟᱠᱟᱱ, ᱢᱮᱱᱠᱷᱟᱱ ᱱᱤᱛ ᱡᱩᱫᱤ ᱥᱚᱨᱠᱟᱨ ᱦᱚᱸ ᱠᱟᱛᱷᱟ ᱵᱟᱭ ᱟᱸᱡᱚᱢ ᱛᱟᱯᱮᱭᱟ, ᱟᱯᱮᱭᱟᱜ ᱯᱚᱨᱚᱵᱚᱨᱛᱤ ᱥᱴᱮᱯ ᱪᱮᱫ ᱠᱟᱱ ᱛᱟᱯᱮᱭᱟ? ᱚᱠᱟ ᱞᱮᱠᱟᱱᱟᱜ ᱯᱟᱹᱣᱲᱤ ᱯᱮ ᱞᱟᱦᱟ ᱞᱟᱹᱜᱤᱫᱚᱜ ᱠᱟᱱᱟ? ᱯᱚᱨᱚᱵᱚᱨᱛᱤ ᱥᱴᱮᱯ ᱫᱚ ᱟᱜᱮ ᱛᱮᱦᱮᱧ ᱫᱷᱟᱹᱵᱤᱡ ᱦᱟᱸᱜ ᱵᱟᱭ ᱟᱸᱡᱚᱢ ᱠᱟᱜ, ᱜᱟᱯᱟ ᱫᱚ ᱟᱞᱮᱭᱟᱜ ᱡᱟᱦᱟᱸ DPC office ᱛᱟᱞᱟ ᱪᱟᱹᱵᱤ ᱵᱚᱱᱫ ᱞᱟᱹᱜᱤᱫ ᱠᱟᱹᱢᱤ ᱞᱮ ᱚᱪᱚᱜ ᱠᱟᱜᱼᱟ ᱚᱯᱷᱤᱥ᱾ ᱢᱮᱱᱠᱷᱟᱱ ᱱᱚᱰᱮ ᱟᱨᱦᱚᱸ ᱢᱤᱫᱴᱟᱝ ᱠᱟᱛᱷᱟ ᱚᱸᱰᱮᱧ ᱞᱟᱹᱭ ᱛᱚᱨᱟᱭᱟ ᱡᱮ ᱜᱩᱨᱩ ᱜᱚᱢᱠᱮᱭᱟᱜ ᱡᱟᱦᱟᱸ ᱯᱚᱱᱚᱛ ᱠᱟᱱ ᱛᱟᱭᱟ, ᱜᱩᱨᱩ ᱜᱚᱢᱠᱮᱭᱟᱜ ᱡᱟᱦᱟᱸ ᱫᱤᱥᱚᱢ ᱠᱟᱱ ᱛᱟᱭᱟ, ᱡᱟᱦᱟᱸ ᱨᱮ ᱩᱱᱤ ᱚᱞᱪᱤᱠᱤ ᱨᱮᱱᱟᱜ ᱢᱤᱫᱴᱟᱝ ᱠᱩᱠᱢᱩᱭ ᱧᱮᱞ ᱟᱠᱟᱫ ᱛᱟᱦᱮᱸᱫ ᱡᱮ ᱥᱟᱱᱛᱟᱲᱤ ᱯᱟᱹᱨᱥᱤ ᱞᱟᱹᱜᱤᱫ ᱛᱮ ᱚᱞᱪᱤᱠᱤ ᱥᱮ ᱥᱟᱱᱟᱢ ᱟᱹᱫᱤᱵᱟᱹᱥᱤ ᱠᱚ ᱞᱟᱹᱜᱤᱫ ᱛᱮ ᱢᱤᱫᱴᱟᱝ ᱥᱠᱨᱤᱯᱴ ᱡᱟᱦᱟᱸ ᱵᱮᱱᱟᱣ ᱦᱩᱭᱩᱜᱼᱟ, ᱪᱤᱠᱤ ᱵᱮᱱᱟᱣ ᱦᱩᱭᱩᱜᱼᱟ, ᱟᱨ ᱚᱱᱟ ᱪᱤᱠᱤ ᱵᱮᱱᱟᱣ ᱨᱮᱱᱟᱜ ᱠᱩᱨᱩᱢᱩᱴᱩ ᱨᱮ ᱪᱷᱩᱴᱟᱹᱣ ᱞᱮᱱ ᱛᱟᱦᱮᱸᱫ᱾ ᱚᱱᱟ ᱢᱩᱪᱟᱹᱫ ᱦᱟᱹᱵᱤᱡ ᱚᱱᱟ ᱪᱤᱠᱤ ᱛᱮᱭᱟᱨ ᱦᱚᱸ ᱛᱮᱭᱟᱨ ᱮᱱᱟ, ᱵᱮᱱᱟᱣ ᱦᱚᱸ ᱵᱮᱱᱟᱣ ᱮᱱᱟ᱾ ᱚᱱᱮ ᱚᱱᱟ ᱚᱱᱠᱟᱱ ᱦᱚᱲᱤᱡ, ᱚᱱᱠᱟᱱ ᱵᱚᱸᱜᱟ ᱞᱮᱠᱟᱱᱤᱡ ᱦᱚᱲᱤᱡ, ᱡᱟᱦᱟᱸ ᱩᱲᱤᱥᱥᱟ ᱫᱤᱥᱚᱢ ᱨᱮ ᱱᱚᱣᱟ ᱦᱩᱭᱮᱱᱟ, ᱡᱟᱦᱟᱸ ᱩᱲᱤᱥᱥᱟ ᱫᱤᱥᱚᱢ ᱨᱮ ᱩᱱᱤ ᱡᱟᱱᱟᱢ ᱮᱱᱟᱭ, ᱡᱟᱦᱟᱸ ᱩᱲᱤᱥᱥᱟ ᱫᱤᱥᱚᱢ ᱨᱮ ᱩᱱᱤ ᱚᱞᱪᱤᱠᱤ ᱥᱤᱨᱡᱟᱹᱣ ᱠᱮᱫᱟᱭ, ᱚᱱᱟ ᱫᱤᱥᱚᱢ ᱨᱮᱱ ᱜᱮ ᱡᱚᱠᱷᱚᱱ ᱚᱞᱪᱤᱠᱤ ᱛᱮ ᱯᱟᱯᱟᱲᱦᱟᱣ ᱠᱚ ᱟᱨ ᱵᱟᱝ ᱚᱞᱪᱤᱠᱤ ᱨᱮ ᱢᱟᱪᱮᱫ ᱢᱟᱪᱮᱛᱟᱹᱱᱤ ᱠᱚ ᱛᱤᱦᱤᱧ ᱡᱩᱫᱤ ᱩᱱᱠᱩ ᱢᱟᱹᱱ ᱵᱟᱠᱚ ᱧᱟᱢᱟ, ᱛᱤᱦᱤᱧ ᱟᱹᱰᱤ ᱢᱟᱨᱟᱝ ᱢᱤᱫᱴᱟᱝ ᱠᱩᱠᱞᱤ ᱢᱟ ᱨᱟᱠᱟᱵ ᱜᱮᱭᱟ᱾ ᱛᱤᱦᱤᱧ ᱚᱸᱰᱮ ᱚᱱᱠᱟ ᱦᱩᱭ ᱞᱮᱱᱠᱷᱟᱱ ᱮᱴᱟᱜ ᱠᱚᱨᱮ ᱚᱠᱟ ᱞᱮᱠᱟ ᱦᱩᱭᱩᱜᱼᱟ? ᱠᱩᱠᱞᱤ ᱢᱟ ᱥᱟᱹᱨᱤ ᱜᱮ ᱟᱹᱰᱤ ᱢᱟᱨᱟᱝ ᱟᱜ ᱠᱟᱱ, ᱢᱮᱱᱠᱷᱟᱱ ᱱᱚᱰᱮ ᱡᱤᱛᱮᱱᱫᱨᱚ ᱜᱚᱢᱠᱮ ᱟᱢ ᱴᱷᱮᱱ ᱠᱩᱠᱞᱤ ᱦᱚᱸ ᱛᱟᱦᱮᱱᱟ ᱡᱮ ᱱᱚᱣᱟ ᱵᱟᱵᱚᱫ ᱛᱮ ᱟᱯᱮ ᱨᱮᱱ ᱚᱸᱰᱮ ᱡᱟᱦᱟᱸᱭ ᱟᱨᱦᱚᱸ ᱮᱴᱟᱜ ᱥᱚᱝᱜᱚᱴᱷᱚᱱ ᱠᱚ ᱢᱮᱱᱟᱜ ᱟᱠᱟᱫ ᱠᱚᱣᱟ, ᱩᱱᱠᱩ ᱠᱚᱴᱷᱮᱱ ᱠᱤ ᱱᱚᱣᱟ ᱵᱟᱵᱚᱫ ᱛᱮ ᱜᱚᱲᱚ ᱥᱚᱯᱚᱦᱚᱫ ᱯᱮ ᱠᱷᱚᱭ ᱟᱠᱟᱱᱟ ᱡᱮ ᱫᱮᱱ ᱟᱞᱮ ᱱᱚᱝᱠᱟᱱᱟᱜ ᱢᱤᱫᱴᱟᱝ ᱦᱟᱞᱚᱛ ᱨᱮᱞᱮ ᱯᱟᱲᱟᱣ ᱟᱠᱟᱱᱟ, ᱜᱚᱲᱚ ᱥᱚᱯᱚᱦᱚᱫ ᱮᱢᱟᱣ ᱞᱮᱯᱮ, ᱟᱞᱮᱭᱟᱜ ᱦᱩᱞᱥᱟᱹᱭ ᱨᱮ ᱱᱟᱥᱮᱱᱟᱜ ᱥᱮᱞᱮᱫᱚᱜ ᱯᱮ? ᱟᱜᱮ ᱟᱞᱮᱭᱟᱜ ᱡᱟᱦᱟᱸ ᱨᱮᱦᱟ ᱫᱩᱲᱩᱵ ᱞᱮ ᱫᱩᱲᱩᱵ ᱟᱠᱟᱱᱟ, ᱱᱚᱰᱮ ᱫᱚ ᱡᱚᱛᱚ ᱢᱟᱱᱮ ᱥᱟᱱᱛᱟᱲᱤ ᱜᱟᱶᱛᱟ ᱡᱟᱦᱟᱸ ᱛᱤᱱᱟᱹᱜ ᱢᱮᱱᱟᱜᱼᱟ, ᱡᱚᱛᱚ ᱠᱚ ᱦᱮᱡ ᱥᱮᱴᱮᱨ ᱟᱠᱟᱱᱟ᱾ ᱩᱱᱠᱩ ᱜᱟᱯᱟ ᱱᱟᱦᱟᱜ ᱡᱟᱦᱟᱸ ᱰᱤᱯᱤᱥᱤ ᱚᱯᱷᱤᱥ ᱪᱟᱹᱵᱤ ᱞᱟᱹᱜᱤᱫ ᱩᱱᱠᱩ ᱦᱚᱸᱠᱚ ᱜᱚᱲᱚ ᱟᱞᱮᱭᱟ ᱢᱮᱱᱛᱮ ᱠᱚ ᱢᱮᱱ ᱟᱠᱟᱫᱼᱟ᱾ ᱮᱠᱟᱞ, ᱜᱚᱲᱚ ᱞᱮᱱᱠᱷᱟᱱ ᱜᱮ ᱵᱷᱟᱜᱮ, ᱟᱨ ᱜᱚᱲᱚ ᱠᱟᱛᱮᱫ ᱜᱮ ᱠᱟᱹᱢᱤ ᱦᱚᱨᱟ ᱠᱚ ᱱᱟᱯᱟᱭᱚᱜᱼᱟ᱾ ᱢᱮᱱᱠᱷᱟᱱ ᱤᱧ ᱵᱟᱥᱚᱱᱛᱤ ᱫᱟᱹᱭ ᱴᱷᱮᱱᱤᱧ ᱦᱤᱡᱩᱜᱚᱜᱼᱟ᱾ ᱟᱯᱮ ᱡᱮ ᱱᱚᱜᱼᱚᱭ ᱱᱚᱣᱟ ᱛᱤᱦᱤᱧ ᱨᱮᱦᱲᱟ ᱨᱮᱯᱮ ᱫᱩᱲᱩᱵ ᱟᱠᱟᱱᱟ, ᱛᱤᱦᱤᱧ 8 ᱢᱟᱦᱟ ᱟᱯᱮᱭᱟᱜ ᱯᱟᱨᱚᱢ ᱪᱟᱞᱟᱜ ᱠᱟᱱ ᱛᱟᱯᱮᱭᱟ, ᱱᱤᱛ ᱦᱟᱹᱵᱤᱡ ᱛᱮ ᱡᱟᱦᱟᱸᱭ ᱧᱮᱯᱮᱞᱚᱜ ᱞᱟᱹᱜᱤᱫ ᱠᱚ ᱦᱮᱡ ᱟᱠᱟᱱᱟ, ᱥᱩᱨ ᱥᱩᱯᱩᱨ ᱮᱢᱮᱞᱮ ᱠᱚ, ᱟᱵᱚᱨᱮᱱ ᱦᱚᱲ ᱮᱢᱮᱞᱮ ᱠᱚ, ᱫᱤᱠᱩ ᱮᱢᱮᱞᱮ ᱠᱚ, ᱡᱟᱦᱟᱸᱭ ᱜᱮᱠᱚ ᱦᱮᱡ ᱟᱠᱟᱱᱟ ᱠᱤ? ᱦᱚᱸ ᱥᱟᱨ, ᱦᱮᱡ ᱟᱠᱟᱱᱟ ᱠᱚ᱾ ᱮᱢᱮᱞᱮ ᱞᱮᱠᱟ ᱛᱮᱫᱚ ᱮᱠᱥ ᱮᱢᱮᱞᱮ ᱨᱟᱢᱪᱚᱸᱫᱽᱨᱚ ᱦᱟᱸᱥᱫᱟ ᱛᱟᱹᱠᱤᱱ ᱠᱤᱱ ᱦᱮᱡ ᱟᱠᱟᱱᱟ, ᱟᱨ ᱱᱤᱛᱚᱜ ᱡᱟᱦᱟᱸ ᱥᱤᱴ ᱨᱮ ᱠᱚ ᱢᱮᱱᱟᱜ ᱠᱚᱣᱟ, ᱩᱱᱠᱩ ᱫᱚ ᱚᱠᱚᱭ ᱦᱚᱸ ᱵᱟᱠᱚ ᱥᱮᱴᱮᱨ ᱟᱠᱟᱱᱟ᱾ ᱨᱟᱢᱪᱚᱸᱫᱽᱨᱚ ᱢᱮᱱᱛᱮ ᱫᱚ ᱮᱠᱥ ᱮᱢᱮᱞᱮ ᱛᱚ ᱵᱤᱡᱮᱰᱤ ᱨᱮᱱ ᱜᱮ ᱛᱟᱦᱮᱸ ᱠᱟᱱ ᱛᱟᱦᱮᱸᱫ ᱵᱟᱝ? ᱦᱚᱸ, ᱵᱤᱡᱮᱰᱤ ᱨᱮᱱ ᱮᱢᱯᱤ ᱡᱟᱦᱟᱸᱭ ᱛᱟᱦᱮᱸ ᱠᱟᱱᱟ᱾ ᱮᱠᱟᱞ, ᱟᱨ ᱱᱤᱛ ᱢᱟ ᱵᱤᱡᱮᱰᱤ ᱨᱮᱱ ᱥᱚᱨᱠᱟᱨ ᱦᱚᱸ ᱢᱮᱱᱟᱭ ᱠᱟᱫᱮᱭᱟ᱾ ᱛᱟᱦᱞᱮ ᱦᱮᱡ ᱠᱟᱛᱮ ᱪᱮᱫ ᱠᱚ ᱢᱮᱛᱟᱣᱟᱜ ᱯᱮᱭᱟ, ᱪᱮᱫ ᱮ ᱢᱮᱛᱟᱣᱟᱜ ᱯᱮᱭᱟ? ᱥᱟᱨ, ᱟᱹᱞᱤᱧ ᱢᱟ ᱮᱵᱥᱮᱱᱴ ᱞᱤᱧ ᱛᱟᱦᱮᱸ ᱠᱟᱱᱟ ᱤᱱᱟᱹ ᱦᱤᱞᱳᱜ᱾ ᱚᱠᱟ ᱞᱮᱠᱟ? ᱨᱚᱢᱟᱠᱟᱱᱛ ᱜᱚᱢᱠᱮ, ᱨᱚᱢᱟᱠᱟᱱᱛ ᱜᱚᱢᱠᱮ᱾ ᱡᱮ ᱟᱹᱠᱤᱱ ᱵᱷᱩᱵᱽᱱᱮᱥᱚᱨ ᱥᱮᱱ ᱠᱟᱛᱮ ᱱᱚᱣᱟ ᱵᱟᱵᱚᱛ ᱛᱮᱠᱤᱱ ᱜᱟᱯᱟᱞᱢᱟᱨᱟᱣᱟ ᱢᱮᱱᱛᱮ ᱱᱚᱜ᱾ ᱦᱮᱸ᱾ ᱟᱨ ᱟᱹᱠᱤᱱ ᱠᱤᱱ ᱞᱟᱹᱭ ᱨᱩᱣᱟᱹᱲᱟ᱾ ᱤᱠᱷᱟᱹᱱ ᱛᱮᱦᱮᱧ ᱫᱷᱟᱹᱨᱤᱡ ᱛᱮ ᱟᱹᱠᱤᱱ ᱦᱚᱸ ᱵᱟᱹᱠᱤᱱ ᱦᱮᱡ ᱟᱠᱟᱱᱟ᱾ ᱟᱨ ᱱᱚᱝᱠᱟᱱ ᱪᱮᱫ ᱢᱮᱥᱮᱡᱽ ᱦᱚᱸ ᱟᱞᱮ ᱫᱚ ᱵᱟᱞᱮ ᱧᱟᱢ ᱨᱩᱣᱟᱹᱲ ᱟᱠᱟᱫᱼᱟ᱾ ᱟᱪᱪᱷᱟ, ᱱᱚᱣᱟ ᱫᱚ ᱛᱤᱥ ᱦᱮᱡ ᱞᱮᱱᱟ? ᱟᱨ ᱱᱚᱣᱟ ᱫᱚ 3 ᱫᱤᱱ ᱦᱩᱭ ᱜᱚᱫ ᱟᱠᱟᱱᱟ᱾ ᱛᱤᱱᱟᱹᱜ ᱫᱤᱱ? ᱟᱨ ᱮᱴᱟᱜ ᱮᱢᱮᱞᱮ ᱢᱮᱱ ᱠᱮᱫ ᱠᱷᱟᱱ ᱫᱚ ᱥᱴᱮᱱᱰᱤᱝ ᱮᱢᱮᱞᱮ ᱡᱟᱦᱟᱸ ᱢᱮᱱᱟᱜ ᱠᱚᱣᱟ, ᱩᱱᱠᱩ ᱫᱚ ᱴᱳᱴᱟᱞᱤ ᱟᱠᱚ ᱧᱮᱞ ᱦᱚᱸ ᱵᱟᱞᱮ ᱧᱮᱞ ᱟᱠᱟᱫ ᱠᱚᱣᱟ, ᱱᱚᱝᱠᱟ ᱛᱮᱠᱚ ᱯᱟᱨᱚᱢᱚᱜ ᱠᱟᱱᱟ᱾ ᱤᱠᱷᱟᱹᱱ ᱟᱞᱮ ᱱᱚᱰᱮ ᱫᱚ ᱫᱩᱲᱩᱵ, ᱱᱚᱰᱮ ᱪᱮᱫ ᱢᱤᱫ ᱥᱟᱱᱛᱚᱱᱟ ᱮᱢ ᱦᱚᱸ ᱵᱟᱠᱚ ᱦᱤᱡᱩᱜ ᱠᱟᱱᱟ᱾ ᱟᱨ ᱟᱹᱵᱤᱱ ᱚᱱᱟ ᱡᱚ ᱢᱮᱢᱳᱨᱮᱱᱰᱟᱢ ᱮᱢ, ᱚᱱᱟ ᱫᱚ ᱱᱟᱦᱟᱜ ᱡᱚᱛᱚ ᱜᱮ ᱟᱞᱮ ᱥᱴᱮᱱᱰᱤᱝ ᱮᱢᱮᱞᱮ ᱠᱚᱫᱚᱞᱮ ᱮᱢ ᱟᱠᱟᱫ ᱠᱚᱣᱟ᱾ ᱤᱵᱷᱤᱱ ᱵᱤᱡᱮᱯᱤ ᱦᱩᱭᱮᱱᱮ, ᱵᱤᱡᱮᱰᱤ ᱦᱩᱭᱮᱱᱮ, ᱩᱱᱠᱩ ᱡᱚᱛᱚ ᱞᱮ ᱮᱢ ᱟᱠᱟᱫ ᱠᱚᱣᱟ᱾ ᱟᱨ ᱱᱚᱰᱮ ᱟᱹᱵᱤᱱ ᱡᱟᱦᱟᱸᱭ ᱵᱟᱥᱚᱱᱛᱤ ᱫᱤᱫᱤ ᱵᱤᱱ ᱠᱩᱞᱤ ᱞᱮᱫᱮᱭᱟ, ᱡᱚ ᱮᱴᱟᱜ ᱥᱚᱝᱜᱚᱴᱷᱚᱱ, ᱩᱱᱠᱩ ᱮᱴᱟᱜ ᱥᱚᱝᱜᱚᱴᱷᱚᱱ ᱫᱚ ᱯᱨᱟᱭ ᱠᱚ ᱦᱮᱡ ᱟᱠᱟᱱᱟ, ᱡᱚᱛᱚ ᱞᱮᱠᱟ ᱡᱟᱦᱟᱸ ᱜᱮ ᱟᱵᱚ ᱵᱷᱚᱸᱡᱽ ᱨᱮ ᱢᱮᱱᱟᱜ ᱠᱚᱣᱟ, ᱡᱚᱛᱚ ᱠᱚ ᱦᱮᱡ ᱟᱠᱟᱱᱟ᱾ ᱵᱤᱡᱮᱯᱤ ᱨᱤᱱᱤᱡ ᱩᱱᱤ ᱯᱷᱟᱹᱜᱩ ᱵᱟᱹᱵᱩ ᱛᱤᱠᱤᱱ ᱠᱤᱱ ᱦᱮᱡ ᱛᱟᱦᱮᱸᱫ, ᱚᱱᱠᱟᱛᱮ ᱡᱮᱮᱢᱮᱢ ᱨᱤᱱ ᱚᱧᱡᱚᱱᱤ ᱥᱚᱨᱮᱱ ᱥᱟᱶᱛᱮ ᱱᱩᱠᱩ ᱟᱨ ᱮᱴᱟᱜ ᱥᱚᱝᱜᱚᱴᱷᱚᱱ ᱟᱵᱚ ᱢᱟᱥᱟ, ᱥᱩᱠᱞᱟᱞ ᱢᱟᱨᱰᱤ, ᱟᱨ ᱯᱮᱥᱟ ᱨᱤᱱ ᱢᱟᱱ ᱯᱟᱱᱰᱩᱨᱟᱢ ᱦᱮᱢᱵᱨᱚᱢ ᱜᱚᱢᱠᱮ, ᱚᱱᱟ ᱥᱟᱶᱛᱮ ᱮᱴᱟᱜ ᱟᱨᱦᱚᱸ ᱚᱱᱠᱟ ᱥᱚᱝᱜᱚᱴᱷᱚᱱ ᱢᱟᱹᱡᱷᱤ ᱢᱟᱰᱣᱟ ᱢᱮᱱ ᱠᱮᱫ, ᱵᱟᱝᱢᱟ ᱜᱟᱨᱰᱤᱭᱟᱱ ᱠᱚᱢᱤᱴᱤ, ᱥᱟᱱᱟᱢ ᱜᱮᱠᱚ ᱦᱮᱡ ᱞᱮᱱ ᱛᱟᱦᱮᱸᱫ᱾ ᱟᱨ ᱩᱱᱠᱩ ᱠᱟᱛᱷᱟ ᱠᱚ ᱮᱢ ᱟᱠᱟᱫ ᱞᱮᱭᱟ ᱡᱮ ᱜᱟᱯᱟ ᱠᱚ ᱜᱚᱲᱚ ᱟᱞᱮᱭᱟ᱾ ᱟᱨ ᱱᱚᱣᱟ ᱡᱟᱦᱟᱱᱟᱜ ᱟᱞᱮ ᱞᱮ ᱴᱷᱟᱹᱣᱠᱟᱹ ᱟᱠᱟᱫᱼᱟ ᱡᱮ 19 ᱛᱟᱹᱨᱤᱠᱷ ᱵᱷᱳᱨ ᱡᱩᱫᱤ ᱥᱚᱨᱠᱟᱨ ᱟᱞᱮ ᱥᱟᱞᱟᱜ ᱵᱟᱭ ᱜᱟᱯᱟᱞᱢᱟᱨᱟᱣᱟ, ᱵᱟᱭ ᱜᱟᱞᱚᱪᱟ, ᱮᱱᱠᱷᱟᱱ 20 ᱛᱟᱹᱨᱤᱠᱷ ᱫᱚ ᱟᱞᱮ ᱥᱮᱛᱟᱜ ᱠᱷᱚᱱ ᱱᱟᱜ ᱚᱱᱟ ᱚᱯᱷᱤᱥ ᱞᱮ ᱵᱚᱱᱫᱟ ᱟᱨ ᱠᱟᱹᱢᱤ ᱞᱮ ᱚᱪᱚᱲᱟ ᱛᱟᱠᱚ᱾ ᱮᱠᱟᱞ, ᱢᱮᱱᱠᱷᱟᱱ ᱱᱚᱰᱮ ᱨᱚᱢᱟᱠᱟᱱᱛ ᱜᱚᱢᱠᱮ, ᱟᱢ ᱴᱷᱮᱱ ᱟᱨ ᱢᱤᱫᱴᱟᱝ ᱠᱩᱠᱞᱤᱧ ᱫᱚᱦᱚᱭᱟ᱾ ᱡᱟᱦᱟᱸ ᱩᱲᱤᱥᱥᱟ ᱨᱮᱱᱟᱜ ᱜᱟᱞᱢᱟᱨᱟᱣ ᱦᱩᱭᱩᱜᱚᱜ ᱠᱟᱱᱟ, ᱚᱱᱟ ᱩᱲᱤᱥᱥᱟ ᱨᱮᱱᱟᱜ ᱡᱟᱦᱟᱸ ᱞᱮᱠᱟ ᱧᱩᱛᱩᱢ ᱜᱩᱨᱩ ᱜᱚᱢᱠᱮᱭᱟᱜ ᱢᱮᱱᱟᱜ ᱟᱠᱟᱫᱟ, ᱚᱸᱰᱮ ᱠᱷᱚᱱ ᱮᱦᱚᱵ ᱛᱤᱦᱤᱧ ᱞᱮᱠᱟᱱ ᱫᱤᱱ ᱨᱮ ᱵᱷᱟᱨᱚᱛ ᱫᱤᱥᱚᱢ ᱨᱮᱱᱟᱜ ᱢᱤᱫᱴᱟᱝ ᱥᱚᱨᱮᱥ ᱦᱩᱫᱟᱹ, ᱡᱟᱦᱟᱸ ᱵᱚᱱ ᱢᱮᱱᱮᱫ, ᱮᱠᱫᱚᱢ ᱨᱟᱥᱴᱨᱚᱯᱚᱛᱤ ᱦᱩᱫᱟᱹ ᱨᱮ ᱫᱩᱲᱩᱵ ᱟᱠᱟᱱ ᱛᱟᱵᱚᱱᱟᱭ ᱟᱵᱚᱨᱮᱱ ᱢᱟᱹᱱᱤᱡ ᱫᱨᱚᱯᱚᱫᱤ ᱢᱩᱨᱢᱩ ᱦᱚᱸ᱾ ᱢᱤᱫ ᱚᱠᱛᱚ ᱩᱱᱤ ᱦᱚᱸ ᱢᱟᱪᱮᱫ ᱜᱮ ᱛᱟᱦᱮᱸ ᱟᱠᱟᱱ ᱛᱟᱦᱮᱸᱫ, ᱚᱱᱟ ᱠᱟᱹᱢᱤ ᱨᱮᱜᱮ ᱵᱟᱦᱟᱞᱮ ᱛᱟᱦᱮᱸ ᱟᱠᱟᱱ ᱛᱟᱦᱮᱸᱫ᱾ ᱛᱤᱦᱤᱧ ᱩᱱᱤ ᱴᱷᱮᱱ ᱦᱚᱸ ᱠᱤ ᱡᱟᱦᱟᱱᱟᱜ ᱜᱚᱲᱚ ᱥᱚᱯᱚᱦᱚᱫ ᱯᱮ ᱠᱷᱚᱭ ᱠᱟᱱᱟ ᱥᱮ ᱵᱟᱝ? ᱵᱟᱰᱟᱭ ᱦᱚᱪᱚ ᱠᱟᱫᱮᱭᱟ ᱯᱮ ᱥᱮ ᱵᱟᱝ? ᱡᱮᱦᱮᱛᱩ ᱚᱲᱟᱜ ᱦᱚᱲ ᱜᱮ ᱠᱟᱱᱟᱭ ᱩᱱᱤ ᱫᱚ᱾ ᱚᱱᱠᱟ ᱫᱚ ᱟᱹᱠᱤᱱ ᱫᱚ ᱱᱟᱦᱟᱜ ᱱᱤᱭᱟᱹ ᱡᱮᱠᱷᱟ ᱫᱚ ᱵᱟᱞᱮ ᱵᱟᱲᱟᱭ ᱦᱚᱪᱚ ᱟᱠᱟᱫ ᱠᱤᱱᱟ᱾ ᱟᱫᱚ ᱞᱮ ᱟᱥᱚᱜ ᱠᱟᱱᱟ ᱡᱮ ᱟᱠᱚ ᱢᱟᱨᱯᱷᱚᱛ ᱛᱮ, ᱢᱟᱱᱮ ᱵᱤᱡᱮᱯᱤ ᱨᱮᱭᱟᱜ ᱪᱮᱱᱮᱞ ᱛᱮ ᱟᱠᱚ ᱴᱷᱮᱱ, ᱟᱹᱠᱤᱱ ᱴᱷᱮᱱ ᱥᱮᱴᱮᱨ ᱞᱟᱹᱜᱤᱫ ᱛᱮ᱾ ᱟᱞᱮ ᱫᱚ ᱚᱱᱠᱟ ᱫᱚ ᱴᱷᱟᱹᱣᱠᱟᱹ ᱥᱟᱺᱦᱤᱡ ᱫᱚ ᱱᱟᱦᱟᱜ ᱵᱟᱞᱮ ᱵᱟᱲᱟᱭ ᱦᱚᱪᱚ ᱟᱠᱟᱫ ᱠᱤᱱᱟ᱾ ᱪᱮᱠᱟᱛᱮ? ᱚᱱᱟ ᱵᱟᱨᱤᱯᱟᱫᱟ MLA ᱜᱮ ᱱᱟᱦᱟᱜ ᱡᱟᱦᱟᱸ ᱢᱮᱱᱟᱜ ᱟᱠᱟᱫ ᱠᱤᱱᱟ, ᱩᱱᱠᱤᱱ ᱫᱚ ᱚᱱᱟ ᱟᱞᱮᱭᱟᱜ ᱢᱮᱢᱳᱨᱮᱱᱰᱟᱢ ᱫᱚᱞᱮ ᱮᱢ ᱦᱩᱭ ᱟᱠᱟᱫ ᱠᱤᱱᱟ᱾ ᱩᱱᱠᱩᱣᱟᱜ ᱪᱮᱱᱮᱞ ᱛᱷᱨᱩ ᱛᱮ ᱫᱨᱚᱯᱚᱫᱤ ᱢᱮᱰᱟᱢ ᱴᱷᱮᱱ ᱥᱮᱴᱮᱨᱚᱜᱼᱟ ᱢᱮᱱᱛᱮ ᱟᱯᱮᱭᱟᱜ ᱯᱟᱹᱛᱭᱟᱹᱣ ᱢᱮᱱᱟᱜᱼᱟ? ᱚᱱᱠᱟ ᱢᱟᱞᱮ ᱯᱟᱹᱛᱭᱟᱹᱣ ᱟᱠᱟᱱ ᱜᱮᱭᱟ ᱱᱟᱦᱟᱜ ᱡᱮ ᱥᱮᱴᱮᱨᱚᱜᱼᱟ ᱢᱮᱱᱛᱮ ᱱᱚᱜ, ᱵᱟᱝᱠᱷᱟᱱ ᱟᱞᱮ ᱱᱟᱦᱟᱜ ᱧᱮᱞᱮᱜᱼᱟ ᱞᱮ ᱱᱚᱣᱟ ᱜᱟᱯᱟ ᱦᱟᱸᱜ ᱡᱚ ᱵᱚᱱᱫ ᱛᱟᱦᱮᱱ ᱠᱟᱱᱟ, ᱚᱱᱟ ᱵᱚᱱᱫ ᱨᱮ ᱟᱞᱮ ᱢᱟᱞᱮ ᱥᱚᱯᱷᱚᱞᱚᱜᱼᱟ ᱪᱮ ᱵᱤᱯᱷᱚᱞᱚᱜᱼᱟ ᱚᱱᱟ ᱢᱟ ᱱᱟᱦᱟᱜ ᱵᱟᱞᱮ ᱵᱟᱰᱟᱭ ᱠᱟᱱ ᱜᱮᱭᱟ᱾ ᱛᱚᱵᱮ ᱦᱤᱡᱩᱜ ᱠᱟᱱ ᱫᱤᱱ ᱡᱟᱦᱟᱸ ᱱᱟᱦᱟᱜ ᱱᱚᱵᱷᱮᱢᱵᱚᱨ 15 ᱨᱮ ᱟᱞᱮ ᱡᱟᱦᱟᱸ ᱨᱮ ᱱᱟᱦᱟᱜ ᱱᱩᱭ CM ᱛᱟᱵᱚᱱ ᱟᱵᱚᱭᱤᱡ ᱱᱚᱰᱮ ᱥᱤᱨᱟᱹ ᱢᱚᱱᱛᱨᱤ ᱚᱸᱰᱮ ᱟᱹᱠᱤᱱ ᱠᱤᱱ ᱱᱚᱣᱟ 100ᱴᱤ ᱯᱳᱥᱴ ᱞᱟᱹᱜᱤᱫ ᱠᱤᱱ ᱩᱪᱷᱱᱟᱹᱣ ᱞᱮᱜᱼᱟ ᱡᱮ ᱚᱸᱰᱮ ᱠᱷᱚᱱ ᱜᱮ ᱟᱞᱮ ᱛᱟᱲᱟᱢ ᱛᱮ ᱱᱟᱦᱟᱜ ᱟᱵᱚ ᱥᱤᱨᱟᱹ ᱢᱚᱱᱛᱨᱤ ᱴᱷᱮᱱ ᱟᱹᱠᱤᱱᱟᱜ ᱵᱟᱥᱟ ᱪᱟᱞᱟᱣ ᱠᱟᱛᱮ ᱟᱞᱮ ᱡᱟᱦᱟᱸ ᱪᱚᱭᱚᱱ ᱚᱱᱟ ᱱᱤᱡᱩᱠᱛᱤ ᱯᱚᱛᱨᱚ ᱠᱚ ᱮᱢ ᱟᱠᱟᱫ ᱞᱮᱭᱟ ᱟᱨ ᱟᱞᱮ ᱱᱚᱣᱟ ᱰᱨᱮᱥ ᱠᱳᱰ ᱚᱱᱟ ᱫᱚ ᱚᱸᱰᱮ ᱜᱮᱞᱮ ᱮᱢ ᱨᱩᱣᱟᱹᱲ ᱦᱚᱴᱚ ᱠᱟᱜᱼᱟ᱾ ᱪᱮᱠᱟᱛᱮ ᱱᱚᱣᱟ 3200 ᱴᱟᱠᱟ ᱛᱮ ᱟᱞᱮ ᱟᱹᱥᱩᱞᱚᱜ ᱫᱚ ᱱᱤᱛᱚᱜᱟᱜ ᱡᱩᱜᱽ ᱨᱮᱫᱚ ᱟᱹᱰᱤ ᱠᱚᱥᱴᱚ ᱞᱮ ᱵᱩᱡᱷᱟᱹᱣᱮᱜᱼᱟ᱾ ᱥᱟᱶᱛᱮ ᱟᱹᱠᱤᱱ ᱚᱱᱟ ᱫᱚ ᱮᱢ ᱨᱩᱣᱟᱹᱲ ᱠᱟᱛᱮ ᱟᱨᱦᱚᱸ ᱱᱚᱝᱠᱟ ᱚᱠᱚᱭ ᱟᱠᱚᱨᱮᱱ ᱠᱚ ᱡᱩᱫᱤ ᱠᱷᱟᱴᱟᱣ ᱠᱚᱢᱟ, ᱚᱱᱟ ᱫᱚ ᱱᱩᱠᱩ ᱟᱹᱫᱤᱵᱟᱹᱥᱤ ᱠᱚ ᱪᱮᱛᱟᱱ ᱨᱮ ᱱᱚᱝᱠᱟ ᱚᱛᱛᱟᱪᱟᱨ ᱱᱟᱦᱟᱪᱟᱨ ᱫᱚ ᱟᱞᱚᱭ ᱠᱟᱹᱢᱤ ᱢᱟ᱾ ᱱᱚᱰᱮ ᱢᱤᱫᱴᱟᱝ ᱠᱩᱠᱞᱤᱧ ᱫᱚᱦᱚᱭᱟ ᱡᱤᱛᱮᱱᱫᱨᱚ ᱜᱚᱢᱠᱮ ᱴᱷᱮᱱ᱾ ᱡᱤᱛᱮᱱᱫᱨᱚ ᱜᱚᱢᱠᱮ, ᱟᱢᱟᱜ ᱠᱮᱢᱮᱨᱟ ᱫᱚᱢᱮ ᱦᱤᱞᱟᱹᱜ ᱠᱟᱱ ᱛᱟᱢᱟ, ᱚᱱᱟ ᱥᱚᱡᱷᱮ ᱫᱚᱦᱚ ᱠᱟᱛᱮ ᱜᱮ ᱛᱮᱞᱟ ᱮᱢ ᱢᱮ ᱦᱟᱸᱜ, ᱡᱮ ᱦᱚᱸᱜᱼᱚᱭ ᱛᱤᱦᱤᱧ ᱞᱮᱠᱟᱱ ᱫᱤᱱ ᱨᱮ ᱳᱰᱤᱥᱟ ᱯᱚᱱᱚᱛ ᱧᱮᱞᱚᱜᱚᱜ ᱠᱟᱱᱟ ᱥᱮ ᱞᱟᱹᱭᱚᱜᱚᱜ ᱠᱟᱱᱟ, ᱟᱹᱰᱤ ᱨᱮᱸᱜᱮᱡ ᱢᱤᱫᱴᱟᱝ ᱯᱚᱱᱚᱛ ᱠᱟᱱᱟ, ᱞᱟᱹᱭᱚᱜᱚᱜ ᱠᱟᱱᱟ ᱡᱮ ᱨᱮᱸᱜᱮᱡ ᱢᱤᱫᱴᱟᱝ ᱯᱚᱱᱚᱛ ᱠᱟᱱᱟ᱾ ᱢᱮᱱᱠᱷᱟᱱ ᱚᱱᱟ ᱳᱰᱤᱥᱟ ᱯᱚᱱᱚᱛ ᱨᱮᱦᱚᱸ ᱡᱚᱛᱚ ᱠᱷᱚᱱ ᱢᱤᱫᱴᱟᱝ ᱠᱤᱥᱟᱹᱬ ᱡᱟᱭᱜᱟ ᱢᱚᱭᱩᱨᱵᱷᱚᱸᱡᱽ ᱠᱟᱱᱟ᱾ ᱞᱟᱹᱭᱟᱠᱚ ᱵᱟᱝᱢᱟ ᱚᱱᱟ ᱢᱚᱭᱩᱨᱵᱷᱚᱸᱡᱽ ᱨᱮᱱᱟᱜ ᱠᱟᱹᱣᱰᱤ ᱛᱮᱜᱮ ᱜᱚᱴᱟ ᱳᱰᱤᱥᱟ ᱪᱟᱞᱟᱜ ᱠᱟᱱᱟ᱾ ᱢᱮᱱᱠᱷᱟᱱ ᱚᱸᱰᱮᱨᱮᱱ ᱡᱟᱦᱟᱸᱭ MLA, MP ᱠᱚ ᱢᱮᱱᱟᱜ ᱟᱠᱟᱫ ᱠᱚᱣᱟ, MLA ᱠᱚ ᱢᱮᱱᱟᱜ ᱟᱠᱟᱫ ᱠᱚᱣᱟ, ᱱᱮᱛᱟ ᱠᱚ ᱢᱮᱱᱟᱜ ᱟᱠᱟᱫ ᱠᱚᱣᱟ, ᱩᱱᱠᱩ ᱠᱟᱹᱣᱰᱤ ᱫᱚ ᱟᱹᱰᱤ ᱡᱟᱹᱥᱛᱤ ᱠᱚ ᱧᱟᱢᱟ, ᱨᱮᱸᱜᱮᱡ ᱞᱮᱠᱟ ᱫᱚ ᱵᱟᱝ ᱢᱚᱱᱮ ᱦᱩᱭᱩᱜᱚᱜᱼᱟ᱾ ᱛᱟᱦᱚᱞᱮ ᱟᱯᱮᱭᱟᱜ ᱫᱚ ᱠᱚᱢ ᱜᱮᱛᱟ ᱯᱮᱭᱟ, ᱚᱱᱟ ᱨᱮᱸᱜᱮᱡ ᱯᱚᱱᱚᱛ ᱦᱚᱛᱮᱡ ᱛᱮᱜᱮ ᱠᱚᱢ ᱜᱮᱛᱟ ᱯᱮᱭᱟ, ᱥᱮ ᱯᱟᱞᱮᱱ ᱟᱯᱮ ᱵᱟᱠᱚ ᱡᱮᱱᱟᱨᱮᱞᱮᱫ ᱯᱮ, ᱯᱟᱞᱮᱱ ᱩᱱᱠᱩ ᱠᱚ ᱢᱮᱱᱮᱫ ᱟᱯᱮᱭᱟᱜ ᱮᱡᱩᱠᱮᱥᱚᱱ ᱠᱳᱣᱟᱞᱤᱯᱷᱤᱠᱮᱥᱚᱱ ᱵᱟᱹᱱᱩᱜ ᱟᱠᱟᱫ ᱛᱟᱯᱮᱭᱟ, ᱱᱚᱝᱠᱟ ᱠᱤ ᱡᱟᱦᱟᱱᱟᱜ ᱠᱟᱛᱷᱟ ᱠᱚ ᱞᱟᱹᱭ ᱥᱚᱫᱚᱨ ᱟᱠᱟᱫ ᱯᱮᱭᱟ, ᱚᱡᱩᱦᱟᱛ ᱱᱚᱝᱠᱟᱱᱟᱜ ᱡᱟᱦᱟᱱᱟᱜ ᱠᱚ ᱩᱫᱩᱜ ᱟᱠᱟᱫ ᱯᱮᱭᱟ ᱠᱤ? ᱵᱟᱝ ᱟᱜᱮ᱾ ᱢᱤᱫᱴᱤᱡ ᱢᱟᱪᱮᱛᱟᱜ ᱡᱟᱦᱟᱸ ᱛᱤᱱᱟᱹᱜ ᱠᱣᱟᱞᱤᱯᱷᱤᱠᱮᱥᱚᱱ ᱟᱞᱮ ᱴᱷᱮᱱ ᱫᱚ ᱡᱚᱛᱚᱣᱟᱜ ᱜᱮ ᱢᱮᱱᱟᱜᱼᱟ, CT, D.El.Ed, ᱱᱚᱛᱮ +2 ᱡᱟᱦᱟᱸ ᱱᱟᱦᱟᱜ᱾ ᱡᱤᱛᱮᱱᱫᱨᱚ ᱜᱚᱝᱠᱮ, ᱟᱢᱟᱜ ᱠᱮᱢᱮᱨᱟ ᱵᱟᱨ ᱵᱟᱨ ᱪᱤᱠᱟᱹ ᱞᱮᱠᱟᱨᱮᱢ ᱞᱟᱲᱟᱣ ᱮᱫᱟ ᱯᱟᱞᱮᱱ ᱵᱟᱰᱟᱭ ᱵᱟᱹᱱᱩᱜ ᱟᱠᱟᱫᱟ᱾ ᱠᱮᱢᱮᱨᱟ ᱨᱮ ᱟᱢᱟᱜ ᱢᱮᱫᱦᱟ ᱛᱮᱫ ᱫᱚ ᱧᱮᱞᱚᱜ ᱛᱟᱢ ᱢᱟ, ᱟᱨ ᱛᱟᱨᱯᱚᱨᱮ ᱚᱱᱟ ᱛᱟᱭᱚᱢ ᱨᱚᱲ ᱛᱟᱵᱚᱱ ᱢᱮ᱾ ᱡᱤᱛᱮᱱᱫᱨᱚ ᱜᱚᱝᱠᱮ, ᱨᱚᱲ ᱛᱟᱵᱚᱱ ᱢᱮ᱾ ᱢᱤᱫᱴᱤᱡ ᱢᱟᱪᱮᱛ ᱦᱤᱥᱟᱹᱵ ᱛᱮ ᱡᱟᱦᱟᱸ ᱛᱤᱱᱟᱹᱜ ᱰᱚᱠᱩᱢᱮᱱᱴᱥ ᱞᱟᱲᱟᱜ ᱠᱟᱱᱟ, ᱡᱚᱛᱚ ᱰᱚᱠᱩᱢᱮᱱᱴᱥ ᱟᱞᱮ ᱴᱷᱮᱱ ᱫᱚ ᱢᱮᱱᱟᱜᱼᱟ᱾ ᱟᱨ ᱚᱱᱟ ᱯᱟᱹᱦᱤᱞ ᱯᱚᱨᱮ CT, D.El.Ed ᱠᱟᱛᱷᱟ ᱢᱮᱱ ᱠᱮᱜᱼᱟ, ᱚᱱᱟ ᱯᱚᱨᱮ ᱨᱮᱜᱩᱞᱟᱨ ᱠᱟᱛᱷᱟ ᱠᱤᱱ ᱢᱮᱱ ᱠᱮᱜᱼᱟ ᱠᱚ ᱢᱮᱱ᱾ ᱠᱤᱱᱛᱩ ᱫᱮᱠᱷᱞᱟ ᱵᱮᱲᱮ ᱡᱚᱛᱚ ᱰᱚᱠᱩᱢᱮᱱᱴᱥ ᱨᱮᱰᱤ ᱯᱚᱨᱮ ᱱᱤᱛ ᱟᱞᱮᱭᱟᱜ ᱯᱨᱚᱵᱞᱮᱢ ᱚᱠᱟᱨᱮ ᱛᱟᱦᱮᱱ ᱠᱟᱱᱟ, ᱟᱞᱮ ᱵᱟᱞᱮ ᱴᱷᱤᱠᱟᱹ ᱫᱟᱲᱮᱭᱟᱜ ᱠᱟᱱᱟ ᱡᱮ ᱨᱮᱜᱩᱞᱟᱨᱚᱜ ᱞᱟᱹᱜᱤᱫ ᱟᱞᱮᱭᱟᱜ ᱫᱚ ᱯᱨᱚᱵᱞᱮᱢ ᱫᱚ ᱪᱮᱫ? ᱮᱠᱟᱞ, ᱱᱚᱣᱟ ᱢᱟ ᱟᱞᱮᱭᱟᱜ ᱦᱚᱸ ᱠᱩᱠᱞᱤ ᱠᱟᱱ ᱡᱮ ᱨᱮᱜᱩᱞᱟᱨᱚᱜ ᱞᱟᱹᱜᱤᱫ ᱛᱮ ᱯᱨᱚᱵᱞᱮᱢ ᱫᱚ ᱚᱠᱟ ᱴᱷᱮᱱ? ᱚᱠᱚᱭ ᱱᱚᱣᱟ ᱨᱮᱱᱟᱜ ᱛᱮᱞᱟᱭ ᱮᱢᱟ? ᱥᱟᱹᱨᱤᱜᱮ ᱟᱹᱰᱤ ᱢᱟᱨᱟᱝ ᱢᱤᱫᱴᱟᱝ ᱠᱩᱠᱞᱤ ᱠᱟᱱᱟ᱾ ᱢᱮᱱᱠᱷᱟᱱ ᱟᱨᱦᱚᱸ ᱟᱭᱢᱟ ᱠᱤᱪᱷᱩ ᱜᱟᱞᱢᱟᱨᱟᱣ ᱨᱮᱱᱟᱜ ᱢᱮᱱᱟᱜᱼᱟ, ᱨᱚᱯᱚᱲ ᱟᱵᱚᱱ, ᱢᱮᱱᱠᱷᱟᱱ ᱚᱠᱛᱚ ᱢᱤᱫᱴᱟᱝ ᱦᱩᱰᱤᱧ ᱢᱟᱪᱷᱟ ᱡᱤᱨᱟᱹᱣ ᱨᱮᱱᱟᱜ, ᱡᱤᱨᱟᱹᱣ ᱛᱮ ᱢᱤᱫ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣ ᱮᱫᱟ ᱛᱮᱦᱮᱧ ᱳᱰᱤᱥᱟ ᱨᱮᱱ ᱢᱟᱪᱮᱫ ᱠᱚ ᱵᱟᱵᱚᱫ ᱛᱮ, ᱡᱟᱦᱟᱸᱭ ᱚᱸᱰᱮ ᱚᱞᱪᱤᱠᱤ ᱛᱮᱠᱚ ᱵᱟᱦᱟᱞ ᱟᱠᱟᱱ ᱛᱟᱦᱮᱸᱫ, ᱚᱞᱪᱤᱠᱤ ᱵᱟᱰᱟᱭ ᱛᱩᱞᱩᱡ ᱡᱟᱦᱟᱸᱭ ᱚᱸᱰᱮ ᱠᱟᱹᱢᱤ ᱠᱚ ᱧᱟᱢ ᱟᱠᱟᱫᱟ᱾ ᱛᱮᱦᱮᱧ ᱩᱱᱠᱩ ᱚᱸᱰᱮ ᱫᱚᱨᱢᱟ ᱦᱚᱸ ᱟᱹᱰᱤ ᱠᱚᱢ ᱠᱚ ᱧᱟᱢ ᱮᱫᱟ, ᱥᱟᱶ ᱥᱟᱶᱛᱮ ᱩᱱᱠᱩᱣᱟᱜ ᱡᱮᱱᱟᱨᱮᱞᱤ ᱵᱟᱦᱟᱞᱤ ᱦᱚᱸ ᱵᱟᱝ ᱦᱩᱭᱩᱜᱚᱜ ᱠᱟᱱ ᱛᱟᱠᱚᱣᱟ᱾ ᱦᱟᱦᱟᱲᱟᱜ ᱢᱤᱫᱴᱟᱝ ᱪᱤᱛᱟᱹᱨ ᱚᱸᱰᱮ ᱧᱮᱞ ᱧᱟᱢ ᱟᱠᱟᱱᱟ, ᱛᱤᱱᱟᱹᱜ ᱟᱱᱟᱴ ᱛᱟᱞᱟᱛᱮ ᱛᱤᱦᱤᱧ ᱡᱤᱭᱚᱱ ᱠᱚ ᱠᱷᱟᱸᱰᱟᱣ ᱟᱠᱟᱫᱟ, ᱚᱱᱟ ᱨᱮᱱᱟᱜ ᱟᱭᱢᱟ ᱠᱤᱪᱷᱩ ᱠᱟᱛᱷᱟ ᱛᱤᱦᱤᱧ ᱵᱚᱱ ᱵᱟᱰᱟᱭ ᱧᱟᱢ ᱫᱟᱲᱮᱭᱟᱜ ᱠᱟᱱᱟ᱾ ᱟᱨ ᱱᱚᱝᱠᱟᱱᱟᱜ ᱪᱤᱛᱟᱹᱨ ᱯᱟᱞᱮᱱ ᱟᱭᱢᱟ ᱡᱟᱭᱜᱟ ᱨᱮᱜᱮ ᱢᱮᱱᱟᱜ ᱟᱠᱟᱫᱟ᱾ ᱟᱨ ᱯᱟᱞᱮᱱ ᱦᱩᱭᱩᱜᱚᱜ ᱠᱟᱱᱟ ᱦᱚᱲ ᱦᱚᱯᱚᱱ ᱠᱚ ᱥᱟᱞᱟᱜ ᱜᱮ᱾ ᱱᱚᱣᱟ ᱵᱟᱵᱚᱫ ᱛᱮᱦᱚᱸ ᱛᱮᱞᱟ ᱦᱟᱛᱟᱣ ᱨᱮᱱᱟᱜ ᱤᱧ ᱪᱮᱥᱴᱟᱭᱟ᱾ ᱟᱨ ᱟᱵᱚ ᱥᱟᱞᱟᱜ ᱡᱚᱯᱲᱟᱣ ᱠᱟᱛᱮ ᱢᱮᱱᱟᱜ ᱟᱠᱟᱫ ᱠᱚᱣᱟ ᱢᱟᱪᱮᱛᱟᱹᱱᱤ ᱵᱟᱥᱚᱱᱛᱤ ᱢᱩᱨᱢᱩ, ᱢᱮᱱᱟᱭ ᱠᱟᱫᱮᱭᱟ ᱢᱟᱪᱮᱫ ᱨᱚᱢᱟᱠᱟᱱᱛᱚ ᱢᱟᱨᱰᱤ, ᱢᱮᱱᱟᱭ ᱠᱟᱫᱮᱭᱟ ᱡᱤᱛᱮᱱᱫᱨᱚ ᱢᱚᱦᱚᱱᱛᱚ ᱢᱟᱪᱮᱫ ᱞᱮᱠᱟᱛᱮ᱾ ᱦᱤᱡᱩᱜ ᱟᱹᱧ ᱵᱟᱥᱚᱱᱛᱤ ᱫᱟᱹᱭ ᱴᱷᱮᱱ᱾ ᱵᱟᱥᱚᱱᱛᱤ ᱫᱟᱹᱭ, ᱟᱢᱟᱜ ᱪᱮᱫ ᱢᱚᱱᱮ ᱦᱩᱭᱩᱜᱚᱜᱼᱟ, ᱱᱚᱣᱟ ᱠᱚ ᱦᱚᱸᱜᱼᱚᱭ ᱡᱮ ᱢᱤᱫᱴᱟᱝ ᱵᱮᱵᱟᱹᱲᱤᱡ ᱠᱟᱹᱢᱤ ᱦᱚᱨᱟ, ᱱᱚᱣᱟ ᱠᱤ ᱠᱷᱟᱹᱞᱤ ᱦᱚᱲ ᱦᱚᱯᱚᱱ ᱠᱚ ᱥᱟᱞᱟᱜ ᱜᱮ ᱦᱩᱭᱩᱜ ᱠᱟᱱᱟ, ᱟᱹᱫᱤᱵᱟᱹᱥᱤ ᱠᱚ ᱥᱟᱞᱟᱜ ᱜᱮ ᱦᱩᱭᱩᱜᱚᱜ ᱠᱟᱱᱟ, ᱥᱮ ᱮᱴᱟᱜ ᱠᱚ ᱥᱟᱞᱟᱜ ᱦᱚᱸ ᱦᱩᱭᱩᱜᱚᱜ ᱠᱟᱱᱟ? ᱠᱷᱟᱹᱞᱤ ᱩᱲᱤᱥᱥᱟ ᱨᱮᱜᱮ ᱦᱩᱭᱩᱜᱚᱜ ᱠᱟᱱᱟ ᱥᱮ ᱮᱴᱟᱜ ᱯᱚᱱᱚᱛ ᱨᱮᱦᱚᱸ ᱦᱩᱭᱩᱜᱚᱜ ᱠᱟᱱᱟ? ᱥᱟᱨ, ᱱᱚᱣᱟ ᱢᱟ ᱫᱩᱠ ᱨᱮᱱᱟᱜ ᱠᱟᱛᱷᱟ ᱠᱟᱱ ᱜᱮᱭᱟ᱾ ᱠᱮᱵᱚᱞ ᱳᱰᱤᱥᱟ ᱨᱮ ᱦᱩᱭᱩᱜ ᱠᱟᱱᱟ ᱢᱮᱱᱛᱮ ᱢᱟ ᱟᱹᱞᱤᱧ ᱞᱤᱧ ᱵᱩᱡᱷᱟᱹᱣ ᱫᱟᱲᱮᱭᱟᱜ ᱠᱟᱱᱟ ᱡᱮ ᱳᱰᱤᱥᱟ ᱨᱮ ᱦᱩᱭᱩᱜ ᱠᱟᱱᱟ ᱢᱮᱱᱛᱮ᱾ ᱮᱴᱟᱜ ᱯᱚᱱᱚᱛ ᱠᱟᱛᱷᱟ ᱢᱟ ᱦᱟᱸᱜ ᱡᱟᱦᱟᱸ ᱞᱤᱧ ᱵᱟᱰᱟᱭ ᱫᱟᱲᱮᱭᱟᱜ ᱠᱟᱱᱟ, ᱡᱷᱟᱲᱠᱷᱚᱸᱰ ᱨᱮ ᱟᱞᱮ ᱞᱮᱠᱟᱱ ᱠᱚ ᱢᱮᱱᱟᱜ ᱠᱚᱣᱟ, ᱪᱮ ᱵᱮᱝᱜᱚᱞ ᱨᱮ ᱢᱮᱱᱟᱜ ᱠᱚᱣᱟ, ᱩᱱᱠᱩ ᱢᱟ ᱟᱞᱮ ᱞᱮᱠᱟᱱ ᱢᱟᱪᱮᱫ, ᱢᱟᱱᱮ ᱟᱥᱲᱟ ᱨᱮ ᱡᱟᱦᱟᱸ ᱢᱟᱪᱮᱫ ᱢᱟᱪᱮᱛᱟᱹᱱᱤ ᱠᱚ ᱧᱟᱢ ᱟᱠᱟᱫᱼᱟ, ᱩᱱᱠᱩ ᱟᱹᱰᱤ ᱰᱷᱮᱨ ᱫᱚᱨᱢᱟ ᱠᱚ ᱧᱟᱢᱮᱜᱼᱟ᱾ ᱟᱨ ᱟᱞᱮ ᱞᱮᱠᱟ ᱫᱚ ᱵᱟᱠᱚ ᱥᱟᱥᱮᱛᱚᱜ ᱠᱟᱱᱟ᱾ ᱟᱫᱚ ᱚᱱᱟ ᱞᱮᱠᱟᱛᱮ ᱟᱹᱞᱤᱧ ᱞᱤᱧ ᱢᱮᱱᱟ, ᱳᱰᱤᱥᱟ ᱯᱚᱱᱚᱛ ᱨᱮᱫᱚ ᱯᱟᱞᱮ ᱟᱹᱰᱤ ᱜᱟᱱ ᱥᱟᱥᱮᱛ ᱞᱮ ᱧᱟᱢᱮᱜᱼᱟ, ᱟᱞᱮ ᱜᱮᱞᱮ ᱠᱚᱥᱴᱚᱜ ᱠᱟᱱᱟ᱾ ᱳᱰᱤᱥᱟ ᱯᱚᱱᱚᱛ ᱢᱟ ᱵᱤᱨ ᱵᱩᱨᱩ ᱫᱟᱨᱮ ᱱᱟᱹᱲᱤ ᱛᱮ ᱯᱩᱨᱟᱹ ᱯᱮᱨᱮᱡ ᱟᱠᱟᱱᱟ ᱟᱨ ᱠᱷᱟᱫᱟᱱ ᱫᱷᱤᱨᱤ ᱛᱮᱦᱚᱸ ᱯᱮᱨᱮᱡ ᱟᱠᱟᱱᱟ᱾ ᱟᱫᱚ ᱚᱱᱟ ᱞᱮᱠᱟᱛᱮ ᱞᱮ ᱢᱮᱱᱟ, ᱳᱰᱤᱥᱟ ᱫᱚ ᱢᱤᱫᱴᱟᱝ ᱫᱚ ᱠᱤᱥᱟᱹᱬ ᱯᱚᱱᱚᱛ ᱠᱟᱱ ᱜᱮ ᱛᱟᱵᱚᱱᱟ᱾ ᱟᱫᱚ ᱠᱤᱥᱟᱹᱬ ᱯᱚᱱᱚᱛ ᱨᱮᱦᱚᱸ ᱡᱮᱢᱚᱱ ᱟᱹᱫᱤᱵᱟᱹᱥᱤ ᱜᱮ ᱯᱟᱞᱮᱱ ᱰᱷᱮᱨ ᱢᱮᱱᱟᱜ ᱞᱮᱭᱟ ᱳᱰᱤᱥᱟ ᱯᱚᱱᱚᱛ ᱨᱮᱫᱚ᱾ ᱢᱚᱭᱩᱨᱵᱷᱚᱸᱡᱽ ᱡᱮᱞᱟ ᱨᱮᱢᱟ ᱯᱨᱟᱭ ᱟᱹᱫᱤᱵᱟᱹᱥᱤ ᱥᱟᱱᱛᱟᱲ ᱡᱟᱹᱛᱤ ᱜᱮ ᱢᱮᱱᱟᱜ ᱵᱚᱱᱟ᱾ ᱟᱫᱚ ᱟᱹᱫᱤᱵᱟᱹᱥᱤ ᱠᱟᱛᱮ ᱨᱮᱦᱚᱸ ᱯᱟᱞᱮ ᱟᱞᱮ ᱱᱩᱱᱟᱹᱜ ᱠᱚ ᱢᱟᱱᱮ ᱦᱚᱭᱨᱟᱱᱮᱫ ᱞᱮᱭᱟ ᱠᱚ, ᱠᱚᱥᱴᱚᱭᱮᱫ ᱞᱮᱭᱟ ᱠᱚ, ᱱᱚᱣᱟ ᱫᱚ ᱟᱞᱮ ᱜᱮᱠᱚ, ᱟᱵᱚᱣᱟᱜ ᱡᱟᱹᱛᱤ ᱜᱮ ᱯᱟᱞᱮᱱ ᱠᱚ ᱢᱟᱞᱚᱴ ᱞᱟᱹᱜᱤᱫ ᱥᱮ ᱟᱵᱚ ᱢᱟᱞᱚᱴ ᱠᱷᱟᱹᱛᱤᱨ ᱜᱮ ᱯᱟᱞᱮ ᱟᱞᱮ ᱛᱮᱦᱮᱧ ᱫᱚ ᱱᱚᱣᱟ ᱦᱟᱞᱟᱛ ᱫᱚᱠᱚ ᱮᱢ ᱟᱠᱟᱫ ᱞᱮᱭᱟ᱾ ᱟᱨ ᱮᱴᱟᱜ ᱢᱟᱪᱮᱛ ᱢᱟᱪᱮᱛᱟᱹᱱᱤ ᱠᱚᱢᱟ ᱩᱱᱟᱹᱜ ᱢᱟᱱᱮ ᱤᱭᱟᱹ ᱠᱚ ᱧᱟᱢᱮᱫ ᱫᱚ, ᱡᱟᱦᱟᱱᱟᱜ ᱜᱮ ᱦᱤᱡᱩᱜ ᱠᱟᱱ, ᱢᱟᱱᱮ ᱱᱚᱣᱟ ᱥᱚᱨᱵᱚ ᱥᱤᱠᱠᱷᱟ ᱚᱵᱷᱤᱡᱟᱱ ᱠᱷᱚᱱ ᱦᱩᱭᱮᱱ, ᱥᱤᱠᱠᱷᱟ ᱚᱱᱩᱥᱴᱷᱟᱱ, ᱢᱟᱱᱮ ᱡᱟᱦᱟᱸ ᱥᱤᱠᱠᱷᱟ ᱥᱛᱚᱨ ᱨᱮ ᱡᱟᱦᱟᱸ ᱛᱤᱱᱟᱹᱜ ᱦᱤᱡᱩᱜ ᱠᱟᱱᱟ, ᱡᱚᱛᱚᱱᱟᱜ ᱥᱩᱵᱤᱫᱷᱟ ᱠᱚ ᱧᱟᱢᱮᱜᱼᱟ᱾ ᱛᱚ ᱟᱞᱮ ᱢᱟᱪᱮᱛ ᱫᱚ ᱚᱠᱟ ᱥᱩᱵᱤᱫᱷᱟ ᱦᱚᱸ ᱵᱟᱞᱮ ᱧᱟᱢ ᱫᱟᱲᱮᱭᱟᱜ ᱠᱟᱱᱟ᱾ ᱡᱟᱦᱟᱸ ᱯᱷᱚᱞᱚ ᱨᱮ ᱟᱥᱲᱟ ᱨᱮᱞᱮ ᱪᱟᱞᱟᱜ ᱠᱟᱱᱟ, ᱡᱟᱦᱟᱸ ᱛᱤᱱᱟᱹᱜ ᱱᱚᱣᱟ ᱥᱚᱨᱵᱚ ᱥᱤᱠᱠᱷᱟ ᱚᱵᱷᱤᱡᱟᱱ ᱠᱷᱚᱱ ᱠᱚ ᱪᱟᱞᱟᱜ ᱠᱟᱱᱟ ᱟᱥᱲᱟ ᱛᱮ ᱦᱤᱨᱤ, ᱢᱟᱱᱮ ᱵᱤᱳ ᱦᱩᱭᱮᱱᱮ, ᱮᱵᱤᱳ ᱦᱩᱭᱮᱱᱮ, ᱪᱟᱞᱟᱜ ᱟᱠᱚ, ᱡᱚᱛᱚ ᱢᱟᱪᱮᱛ ᱠᱚ ᱠᱩᱞᱤ ᱠᱚᱣᱟ, ᱡᱚᱛᱚ ᱦᱚᱲᱟᱜ ᱵᱟᱭᱳᱰᱟᱴᱟ᱾ ᱟᱨ ᱟᱞᱮ ᱡᱮᱛᱮ ᱵᱮᱲᱮ ᱠᱚ ᱠᱩᱞᱤ ᱞᱮᱭᱟ, ᱩᱱᱠᱩ ᱫᱚ ᱵᱮᱥ ᱜᱮᱠᱚ ᱞᱟᱹᱭᱟ᱾ ᱟᱞᱮ ᱡᱮᱛᱮ ᱵᱮᱲᱮ ᱠᱚ ᱠᱩᱞᱤ ᱞᱮᱭᱟ, ᱵᱟᱝᱟ, ᱩᱱᱤ ᱦᱮᱰᱢᱟᱥᱴᱨᱮᱥ ᱥᱮ ᱦᱮᱰᱢᱟᱥᱴᱟᱨ ᱠᱚᱜᱮ ᱠᱚ ᱞᱟᱹᱭᱟ, ᱱᱩᱠᱩ ᱫᱚ ᱚᱞᱪᱤᱠᱤ ᱠᱟᱱᱟ ᱠᱚ᱾ ᱤᱱᱟᱹ ᱠᱷᱟᱱ ᱜᱮ ᱢᱤᱫ ᱥᱟᱦᱟ ᱠᱟᱞᱮᱭᱟ ᱠᱚ, ᱟᱞᱮ ᱫᱚ, ᱟᱠᱚ ᱫᱚ ᱢᱤᱫ ᱫᱷᱟᱨᱮ ᱨᱮᱠᱚ ᱛᱟᱦᱮᱱᱟ᱾ ᱟᱠᱚᱣᱟᱜ ᱡᱮᱛᱠᱤ ᱢᱮᱱᱟᱜᱼᱟ ᱵᱟᱭᱳᱰᱟᱴᱟ, ᱡᱷᱚᱛᱚᱣᱟᱜ ᱠᱚ ᱞᱟᱹᱭᱟ᱾ ᱡᱟᱦᱟᱸ ᱛᱤᱱᱟᱹᱜ ᱜᱮ ᱦᱟᱸᱜ ᱠᱚ ᱠᱩᱞᱤ ᱠᱚᱣᱟ, ᱚᱱᱟ ᱠᱚ ᱱᱚᱝᱠᱟ ᱜᱤᱫᱽᱨᱟᱹ ᱞᱮ ᱯᱟᱲᱦᱟᱣᱮᱫ ᱠᱚᱣᱟ, ᱪᱮ ᱟᱨ ᱪᱮᱫ ᱞᱮᱠᱟ ᱞᱮ ᱮᱢᱟ ᱠᱚ ᱠᱟᱱᱟ, ᱡᱚᱛᱚᱣᱟᱜ ᱡᱚᱢ ᱧᱩ, ᱢᱤᱰ ᱰᱮ ᱢᱤᱞ ᱴᱷᱮᱱ ᱠᱷᱚᱱ ᱮᱦᱚᱵ ᱠᱟᱛᱮ ᱡᱚᱛᱚᱱᱟᱜ ᱠᱚ ᱞᱟᱹᱭᱟ᱾ ᱠᱤᱱᱛᱩ ᱟᱞᱮ ᱯᱟᱥᱴᱟ ᱫᱚ ᱟᱫᱚ ᱩᱱ ᱡᱚᱠᱷᱟᱡ ᱫᱚᱞᱮ ᱵᱟᱫ ᱮᱱᱟ᱾ ᱟᱨ ᱡᱟᱦᱟᱸ ᱛᱤᱱᱟᱹᱜ ᱫᱤᱱ ᱜᱮ ᱥᱟᱝᱥᱠᱨᱤᱛᱤᱠ ᱯᱨᱳᱜᱨᱟᱢ ᱦᱩᱭᱮᱱ, ᱮᱴᱟᱜ ᱯᱨᱳᱜᱨᱟᱢ ᱦᱩᱭᱮᱱ, ᱡᱚᱛᱚᱱᱟᱜ ᱨᱮᱫᱚ ᱟᱞᱮ ᱞᱮ ᱥᱟᱹᱢᱤᱞᱚᱜᱼᱟ᱾ ᱴᱨᱮᱱᱤᱝ ᱢᱤᱴᱤᱝ ᱠᱚᱨᱮ ᱦᱚᱸᱠᱚ ᱠᱟᱹᱢᱤ ᱵᱮᱲᱟ ᱨᱮᱫᱚ ᱟᱞᱮ ᱠᱚ ᱚᱸᱰᱮ ᱫᱚᱠᱚ ᱴᱷᱮᱠᱟᱣ ᱠᱟᱞᱮᱭᱟ, ᱟᱨ ᱮᱴᱟᱜ ᱵᱮᱲᱟ ᱨᱮᱫᱚ ᱟᱠᱚ ᱜᱮ ᱢᱟᱱᱮ ᱢᱟᱹᱱ ᱫᱚᱠᱚ ᱤᱫᱤᱭᱟ, ᱟᱨ ᱠᱟᱹᱢᱤ ᱠᱷᱟᱴᱟᱣ ᱵᱮᱲᱟ ᱨᱮᱫᱚ ᱟᱞᱮ ᱠᱚ ᱵᱷᱮᱡᱟ ᱠᱟᱞᱮᱭᱟ᱾ ᱚᱱᱟ ᱠᱚᱜᱮ ᱫᱩᱠ ᱞᱮ ᱵᱩᱡᱷᱟᱹᱣᱮᱜᱼᱟ᱾ ᱟᱫᱚ ᱚᱱᱟ ᱫᱚᱧ ᱢᱮᱱᱟ ᱯᱟᱞᱮ ᱳᱰᱤᱥᱟ ᱯᱚᱱᱚᱛ ᱨᱮᱜᱮ ᱰᱷᱮᱨ ᱫᱚ ᱦᱩᱭᱩᱜ ᱠᱟᱱᱟ, ᱡᱟᱦᱟᱸ ᱪᱮ ᱟᱞᱮ ᱱᱤᱛᱚᱜ ᱞᱮ ᱥᱟᱢᱱᱟ ᱟᱠᱟᱫᱼᱟ ᱱᱤᱛᱚᱜ ᱟᱥᱲᱟ ᱨᱮ ᱠᱟᱹᱢᱤ ᱛᱩᱞᱩᱡ ᱱᱚᱜᱼᱚᱭ ᱡᱟᱦᱟᱸ ᱛᱤᱱᱟᱹᱜ ᱢᱟᱱᱮ ᱨᱮᱦᱲᱟ ᱨᱮᱞᱮ ᱫᱩᱲᱩᱵ ᱟᱠᱟᱱᱟ, ᱱᱤᱛ ᱫᱷᱟᱹᱵᱤᱡ ᱰᱤᱯᱤᱥᱤ ᱤᱭᱟᱹ ᱠᱚ ᱵᱟᱠᱚ ᱦᱮᱡ ᱞᱮᱱ ᱛᱟᱦᱮᱸᱫ᱾ ᱦᱚᱞᱟ ᱟᱵᱚᱨᱮᱱ ᱱᱚᱰᱮ ᱱᱮᱛᱟ ᱥᱚᱝᱜᱚᱴᱷᱚᱱ ᱯᱟᱥᱴᱟ ᱠᱷᱚᱱ ᱠᱚ ᱦᱮᱡ ᱠᱟᱛᱮ ᱩᱱᱠᱩ ᱠᱚ ᱯᱷᱳᱱᱟᱫ ᱠᱚᱣᱟ, ᱱᱚᱰᱮ ᱠᱷᱚᱱ ᱜᱮ, ᱟᱞᱮ ᱫᱩᱲᱩᱵ ᱠᱷᱚᱱ ᱠᱚ ᱯᱷᱳᱱᱟᱫ ᱠᱚᱣᱟ᱾ ᱯᱷᱳᱱ ᱯᱚᱨᱮᱭᱮᱱᱟ ᱟᱹᱭᱩᱵ ᱵᱮᱲᱟ ᱦᱤᱨᱤ ᱠᱚ ᱦᱮᱡ ᱟᱠᱟᱱᱟ᱾ ᱱᱚᱰᱮ ᱰᱤᱳ ᱠᱷᱚᱱ ᱰᱤᱯᱤᱥᱤ ᱦᱮᱡ ᱛᱟᱦᱮᱱᱟ ᱟᱨ ᱴᱨᱟᱭᱵᱟᱞ ᱠᱳᱚᱨᱰᱤᱱᱮᱴᱚᱨ ᱦᱚᱸ ᱦᱮᱡ ᱛᱟᱦᱮᱱᱟ ᱟᱨ ᱢᱤᱫᱴᱮᱡ ᱮᱵᱤᱳ ᱥᱟᱨ ᱮ ᱦᱮᱡ ᱛᱟᱦᱮᱱᱟ᱾ ᱵᱟᱝᱠᱷᱟᱱ ᱱᱤᱱᱟᱹᱜ ᱫᱤᱱ ᱢᱟᱱᱮ ᱮᱭᱟᱭ ᱢᱟᱦᱟ ᱞᱮ ᱫᱩᱲᱩᱵ ᱞᱮᱱ ᱛᱟᱦᱮᱸᱫ, ᱪᱤᱞᱤ ᱦᱚᱸ ᱢᱟᱱᱮ ᱜᱚᱵᱷᱢᱮᱱᱴ ᱯᱟᱥᱴᱟ ᱠᱷᱚᱱ ᱫᱚ ᱦᱤᱨᱤ ᱦᱚᱸ ᱵᱟᱠᱚ ᱦᱮᱡ ᱟᱠᱟᱱ ᱛᱟᱦᱮᱸᱫ᱾ ᱢᱟᱱᱮ ᱟᱞᱮᱨᱮᱱ ᱡᱮ ᱢᱮᱱᱟᱜ ᱠᱚᱣᱟ ᱡᱮ ᱱᱤᱱᱟᱹᱜ ᱢᱟᱥᱴᱚᱨ ᱥᱟᱞᱟᱜ ᱛᱮ ᱥᱟᱱᱛᱟᱲᱤ ᱢᱟᱪᱮᱛ ᱢᱟᱪᱮᱛᱟᱹᱱᱤ ᱱᱚᱣᱟ ᱢᱚᱭᱩᱨᱵᱷᱚᱸᱡᱽ ᱨᱮ ᱢᱮᱱᱟᱜ ᱠᱚᱣᱟ, ᱟᱠᱚ ᱜᱮᱠᱚ ᱠᱟᱹᱢᱤᱭᱮᱫᱼᱟ, ᱟᱠᱚ ᱜᱮ ᱫᱚᱨᱢᱟ ᱠᱚ ᱮᱢᱟ ᱞᱮ ᱠᱟᱱᱟ᱾ ᱚᱱᱟ ᱤᱱᱟᱹ ᱚᱯᱷᱤᱥ ᱠᱷᱚᱱ ᱜᱮ ᱫᱚᱨᱢᱟ ᱫᱚ ᱦᱟᱸᱜ ᱠᱚ ᱦᱟᱹᱴᱤᱧ ᱟᱞᱮ ᱠᱟᱱᱟ᱾ ᱛᱚ ᱱᱩᱠᱩ ᱪᱮᱫ ᱞᱮᱠᱟ ᱱᱚᱰᱮ ᱠᱚ ᱫᱩᱲᱩᱵ ᱟᱠᱟᱱᱟ, ᱚᱱᱟ ᱠᱩᱠᱞᱤ ᱦᱚᱸ ᱵᱟᱠᱚ ᱦᱮᱡ ᱟᱠᱟᱱᱟ᱾ ᱥᱮ ᱟᱞᱮ ᱛᱤᱱᱟᱹᱜ ᱫᱤᱱ ᱢᱟᱱᱮ ᱯᱚᱛᱚᱵ ᱠᱚ ᱢᱟᱲᱟᱝ ᱫᱚ ᱨᱟᱹᱥᱠᱟᱹ ᱥᱮᱞᱮᱫ ᱢᱟᱱᱮ ᱱᱚᱝᱠᱟ ᱴᱨᱮᱱᱤᱝ ᱠᱚ ᱮᱢᱟᱫ ᱞᱮᱭᱟ, ᱵᱩᱦᱤ ᱠᱚ ᱮᱢᱟᱫ ᱞᱮᱭᱟ, ᱜᱤᱫᱽᱨᱟᱹ ᱦᱚᱸ ᱨᱟᱹᱥᱠᱟᱹ ᱛᱮ ᱵᱩᱦᱤ ᱠᱚᱞᱮ ᱯᱟᱲᱦᱟᱣ ᱠᱮᱫ ᱠᱚᱣᱟ, ᱟᱠᱚ ᱞᱮᱠᱟᱱ ᱠᱚᱥᱪᱮᱱ ᱠᱚ ᱮᱢᱟᱫ ᱞᱮᱭᱟ, ᱥᱠᱩᱞ ᱨᱮ ᱚᱱᱠᱟ ᱜᱮ ᱠᱚᱥᱪᱮᱱ ᱯᱚᱨᱤᱠᱠᱷᱟ ᱠᱮᱫ ᱠᱚᱣᱟᱞᱮ, ᱥᱟᱢᱟᱥᱤᱠ ᱠᱚ ᱵᱟᱨᱥᱤᱠ ᱠᱚ ᱟᱠᱚ ᱞᱮᱠᱟ ᱜᱮ ᱢᱟᱱᱮ ᱠᱚᱥᱪᱮᱱ ᱠᱚ ᱟᱲᱟᱜ ᱠᱮᱜᱼᱟ᱾ ᱟᱫᱚ ᱱᱚᱜᱼᱚᱭ ᱫᱟᱨᱟ 2013 ᱠᱷᱚᱱ ᱫᱚ ᱵᱩᱦᱤ ᱦᱚᱸ ᱢᱩᱪᱟᱹᱫ ᱟᱠᱟᱱᱟ, ᱪᱮ ᱟᱨ ᱠᱚᱥᱪᱮᱱ ᱦᱚᱸ ᱢᱩᱪᱟᱹᱫ ᱟᱠᱟᱱᱟ᱾ ᱟᱞᱮ ᱫᱚ ᱠᱷᱟᱹᱞᱤ ᱪᱟᱞᱟᱜ ᱠᱟᱱᱟᱞᱮ, ᱥᱤᱜᱽᱱᱮᱪᱟᱨ ᱛᱮᱠᱚ ᱥᱤᱜᱽᱱᱮᱪᱟᱨ ᱦᱚᱪᱚ ᱟᱞᱮ ᱠᱟᱱᱟ, ᱟᱨ ᱵᱩᱦᱤ ᱠᱚᱫᱚ ᱵᱟᱞᱮ ᱯᱟᱲᱦᱟᱣ ᱟᱠᱚ ᱠᱟᱱᱟ, ᱠᱷᱟᱹᱞᱤ ᱟᱠᱚ ᱜᱚᱲᱚ ᱜᱮᱞᱮ ᱪᱟᱞᱟᱜ ᱠᱟᱱᱟ ᱟᱥᱲᱟ ᱫᱚ᱾ ᱟᱞᱮ ᱞᱟᱹᱜᱤᱫ ᱫᱚ ᱪᱮᱫ ᱦᱚᱸ ᱵᱟᱝᱟ᱾ ᱚᱱᱟ ᱦᱚᱸ ᱠᱩᱲᱟᱹᱭ ᱠᱚ ᱮᱢᱟ ᱞᱮᱠᱷᱟᱱ ᱠᱚ ᱮᱢᱟ ᱞᱮ ᱠᱟᱱᱟ, ᱵᱟᱝᱠᱷᱟᱱ ᱫᱚ ᱵᱟᱝᱟ, 6 ᱢᱟᱥ ᱨᱮ 7 ᱢᱟᱥ ᱨᱮ᱾ ᱟᱫᱚ ᱱᱤᱛᱚᱜ ᱫᱚ ᱟᱠᱚᱣᱟᱜ ᱠᱟᱹᱢᱤ ᱞᱟᱹᱜᱤᱫ ᱜᱮ ᱟᱞᱮ ᱫᱚᱞᱮ ᱪᱟᱞᱟᱜ ᱠᱟᱱᱟ᱾ ᱟᱹᱰᱤ ᱦᱟᱦᱟᱲᱟᱜ ᱢᱤᱫᱴᱟᱝ ᱠᱟᱛᱷᱟ ᱠᱟᱱᱟ ᱱᱚᱣᱟ ᱫᱚ, ᱡᱮ ᱡᱚᱠᱷᱚᱱ ᱜᱮ ᱢᱤᱫᱴᱟᱝ ᱟᱥᱲᱟ ᱨᱮ ᱱᱚᱝᱠᱟᱱᱟᱜ ᱜᱷᱚᱴᱚᱱ ᱜᱷᱚᱴᱟᱜᱼᱟ, ᱡᱚᱠᱷᱚᱱ ᱜᱮ ᱚᱸᱰᱮ ᱢᱤᱫ ᱴᱷᱟᱶ ᱨᱮᱠᱚ ᱧᱩᱛᱩᱢᱚᱜᱼᱟ, ᱱᱩᱠᱩ ᱫᱚ ᱚᱞᱪᱤᱠᱤ ᱨᱮᱱ ᱢᱟᱪᱮᱛ ᱢᱟᱪᱮᱛᱟᱹᱱᱤ ᱠᱟᱱᱟ ᱠᱚ, ᱩᱱᱠᱩ ᱴᱷᱮᱱ ᱠᱩᱠᱞᱤ ᱜᱮ ᱵᱟᱝ ᱛᱟᱦᱮᱱᱟ ᱪᱮᱫ ᱦᱚᱸ, ᱥᱮ ᱠᱩᱞᱤ ᱦᱚᱸ ᱵᱟᱠᱚ ᱠᱩᱞᱤ ᱠᱚᱣᱟ ᱪᱮᱫ ᱦᱚᱸ, ᱵᱟᱭᱳᱰᱟᱴᱟ ᱦᱚᱸ ᱵᱟᱠᱚ ᱠᱩᱞᱤ ᱠᱚᱣᱟ᱾ ᱱᱚᱣᱟ ᱫᱚ ᱤᱱᱥᱟᱞᱴ ᱵᱮᱜᱚᱨ ᱪᱮᱫ ᱦᱚᱸ ᱵᱟᱝ ᱠᱟᱱᱟ᱾ ᱛᱤᱦᱤᱧ ᱮᱵᱷᱮᱱᱚᱜ ᱨᱮᱱᱟᱜ ᱚᱠᱛᱚ ᱦᱮᱡ ᱟᱠᱟᱱᱟ, ᱪᱮᱸᱜᱷᱟᱜ ᱨᱮᱱᱟᱜ ᱚᱠᱛᱚ ᱦᱮᱡ ᱟᱠᱟᱱᱟ᱾ ᱟᱨ ᱦᱚᱸᱜᱼᱚᱭ ᱱᱚᱣᱟ ᱤᱱᱥᱟᱞᱴ ᱥᱮ ᱨᱚᱲ ᱱᱤᱥᱲᱟᱹᱣ ᱨᱮᱱᱟᱜ ᱜᱷᱚᱴᱚᱱ ᱫᱚ ᱪᱟᱹᱲᱤᱭᱟᱹ ᱠᱳᱱ ᱢᱮᱱᱟᱜ ᱟᱠᱟᱫᱟ, ᱠᱷᱟᱹᱞᱤ ᱩᱲᱤᱥᱥᱟ ᱯᱚᱱᱚᱛ ᱫᱚ ᱵᱟᱝᱟ᱾ ᱵᱮᱝᱜᱚᱞ ᱯᱚᱱᱚᱛ ᱨᱮᱦᱚᱸ ᱢᱮᱱᱟᱜ ᱟᱠᱟᱫᱟ, ᱡᱷᱟᱲᱠᱷᱚᱸᱰ ᱨᱮᱦᱚᱸ ᱢᱮᱱᱟᱜ ᱟᱠᱟᱫᱟ, ᱟᱥᱟᱢ ᱨᱮᱦᱚᱸ ᱢᱮᱱᱟᱜ ᱟᱠᱟᱫᱟ, ᱡᱟᱦᱟᱸ ᱨᱮᱜᱮ ᱟᱹᱫᱤᱢ ᱢᱮᱱᱟᱜ ᱠᱚᱣᱟ ᱚᱸᱰᱮ ᱜᱮ ᱢᱮᱱᱟᱜ ᱟᱠᱟᱫᱟ᱾ ᱟᱨ ᱱᱤᱛ ᱚᱱᱟ ᱠᱷᱟᱹᱛᱤᱨ ᱛᱮᱜᱮ ᱮᱵᱷᱮᱱᱚᱜ ᱨᱮᱱᱟᱜ ᱚᱠᱛᱚ ᱥᱮᱴᱮᱨ ᱟᱠᱟᱱᱟ, ᱮᱵᱷᱮᱱᱚᱜ ᱨᱮᱱᱟᱜ ᱞᱟᱹᱠᱛᱤ ᱯᱟᱲᱟᱣ ᱟᱠᱟᱱᱟ᱾ ᱛᱤᱦᱤᱧ ᱥᱟᱱᱟᱢ ᱠᱚᱣᱟᱜ ᱡᱩᱢᱤᱫᱚᱜ ᱨᱮᱱᱟᱜ ᱚᱠᱛᱚ ᱥᱮᱴᱮᱨ ᱟᱠᱟᱱᱟ᱾ ᱛᱤᱦᱤᱧ ᱡᱩᱢᱤᱫ ᱨᱮᱱᱟᱜ ᱠᱟᱛᱷᱟ ᱢᱟ ᱡᱚᱛᱚ ᱦᱚᱲ ᱜᱮᱠᱚ ᱢᱮᱱᱟ, ᱢᱮᱱᱠᱷᱟᱱ ᱡᱩᱢᱤᱫᱚᱜ ᱨᱮᱱᱟᱜ ᱦᱚᱨ ᱰᱟᱦᱟᱨ ᱛᱚ ᱟᱨ ᱚᱠᱚᱭ ᱦᱚᱸ ᱵᱟᱠᱚ ᱩᱫᱩᱜ ᱟᱵᱚᱱᱟ᱾ ᱦᱚᱸᱜᱼᱚᱭ ᱱᱚᱣᱟ ᱜᱮ ᱡᱚᱛᱚ ᱠᱷᱚᱱ ᱢᱟᱨᱟᱝ ᱢᱤᱫᱴᱟᱝ ᱫᱩᱠ ᱠᱟᱱᱟ, ᱟᱨ ᱚᱱᱟ ᱛᱮᱜᱮ ᱯᱟᱞᱮᱱ ᱛᱤᱦᱤᱧ ᱦᱚᱸ ᱡᱩᱢᱤᱫ ᱵᱟᱹᱱᱩᱜ ᱟᱠᱟᱫᱟ᱾ ᱛᱤᱦᱤᱧ ᱡᱚᱠᱷᱚᱱ ᱢᱤᱫᱴᱟᱝ ᱢᱟᱪᱮᱫ ᱥᱟᱞᱟᱜ ᱱᱚᱝᱠᱟᱱᱟᱜ ᱜᱷᱚᱴᱚᱱ ᱜᱷᱚᱴᱟᱜ ᱠᱟᱱᱟ, ᱢᱤᱫᱴᱟᱝ ᱢᱟᱪᱮᱛᱟᱹᱱᱤ ᱥᱟᱞᱟᱜ ᱡᱚᱠᱷᱚᱱ ᱱᱚᱝᱠᱟᱱ ᱜᱷᱚᱴᱚᱱ ᱜᱷᱚᱴᱟᱜ ᱠᱟᱱᱟ, ᱮᱸᱰᱮᱠᱷᱟᱱ ᱯᱟᱹᱴᱷᱩᱣᱟᱹ ᱠᱚ ᱥᱟᱞᱟᱜ ᱪᱮᱫ ᱦᱩᱭᱩᱜᱚᱜ ᱠᱟᱱᱟ? ᱱᱚᱣᱟ ᱛᱚ ᱞᱟᱹᱭ ᱨᱮᱱᱟᱜ ᱜᱮ ᱵᱟᱹᱱᱩᱜ ᱟᱠᱟᱫᱟ᱾ ᱩᱱᱠᱩ ᱯᱟᱹᱴᱷᱩᱣᱟᱹ ᱠᱚᱢᱟ ᱮᱱᱛᱮᱠᱷᱟᱱ ᱟᱥᱲᱟ ᱨᱮ ᱥᱮᱱ ᱠᱟᱛᱮ ᱫᱩᱲᱩᱵ ᱦᱚᱸ ᱵᱟᱠᱚ ᱫᱩᱲᱩᱵ ᱫᱟᱲᱮᱭᱟᱜᱼᱟ᱾ ᱱᱚᱝᱠᱟᱱ ᱢᱤᱫᱴᱟᱝ ᱦᱟᱞᱚᱛ ᱛᱮᱭᱟᱨᱚᱜᱼᱟ᱾ ᱛᱤᱦᱤᱧ ᱩᱲᱤᱥᱥᱟ ᱯᱚᱱᱚᱛ ᱥᱟᱹᱨᱤᱜᱮ ᱨᱮᱸᱜᱮᱡ ᱫᱚ ᱵᱟᱝ ᱨᱮᱸᱜᱮᱡᱼᱟ, ᱢᱮᱱᱠᱷᱟᱱ ᱨᱮᱸᱜᱮᱡ ᱠᱟᱛᱮ ᱠᱚ ᱩᱫᱩᱜ ᱟᱠᱟᱫᱟ, ᱨᱮᱸᱜᱮᱡ ᱠᱟᱛᱮ ᱠᱚ ᱩᱫᱩᱜ ᱥᱚᱫᱚᱨ ᱟᱠᱟᱫᱟ᱾ ᱟᱨ ᱦᱚᱸᱜᱼᱚᱭ ᱱᱚᱣᱟ ᱨᱮᱸᱜᱮᱡ ᱨᱮᱱᱟᱜ ᱟᱲ ᱨᱮ ᱯᱟᱞᱮᱱ ᱚᱠᱚᱭ ᱠᱚᱪᱚ ᱠᱚ ᱠᱩᱢᱵᱽᱲᱩ ᱡᱚᱝ ᱠᱟᱱᱟ᱾ ᱦᱟᱦᱟᱲᱟᱜ ᱢᱤᱫᱴᱟᱝ ᱪᱤᱛᱟᱹᱨ, ᱦᱟᱦᱟᱲᱟᱜ ᱢᱤᱫᱴᱟᱝ ᱠᱟᱛᱷᱟ᱾ ᱢᱮᱱᱠᱷᱟᱱ ᱱᱚᱰᱮ ᱢᱤᱫᱴᱟᱝ ᱠᱩᱠᱞᱤᱧ ᱫᱚᱦᱚᱭᱟ ᱨᱚᱢᱟᱠᱟᱱᱛᱚ ᱜᱚᱢᱠᱮ ᱴᱷᱮᱱ᱾ ᱛᱤᱦᱤᱧ ᱡᱩᱫᱤ ᱳᱰᱤᱥᱟ ᱨᱮ ᱦᱩᱭᱮᱱ ᱠᱤᱝᱵᱟ ᱡᱷᱟᱲᱠᱷᱚᱸᱰ ᱜᱮ ᱦᱩᱭᱮᱱ, ᱥᱮ ᱡᱷᱟᱲᱠᱷᱚᱸᱰ ᱨᱮᱱᱟᱜ ᱡᱟᱦᱟᱸ ᱠᱩᱠᱢᱩ ᱧᱮᱞ ᱞᱮᱱ ᱛᱟᱦᱮᱸᱫ ᱡᱮ ᱟᱹᱫᱤᱵᱟᱹᱥᱤ ᱠᱚᱣᱟᱜ ᱢᱤᱫᱴᱟᱝ ᱨᱟᱡᱽ ᱦᱩᱭᱩᱜᱼᱟ, ᱛᱮᱦᱮᱧ ᱡᱩᱫᱤ ᱩᱲᱤᱥᱥᱟ ᱨᱮ ᱚᱱᱟ ᱦᱩᱭ ᱠᱚᱜᱼᱟ, ᱟᱵᱚᱣᱟᱜ ᱫᱤᱥᱚᱢ ᱟᱵᱚᱣᱟᱜ ᱨᱟᱡᱽ, ᱡᱩᱫᱤ ᱟᱹᱫᱤᱵᱟᱹᱥᱤᱭᱟᱜ ᱥᱟᱥᱚᱱ ᱛᱟᱦᱮᱸ ᱠᱚᱜᱼᱟ, ᱥᱚᱥᱟᱥᱚᱱ ᱜᱮ ᱛᱟᱦᱮᱸ ᱠᱚᱜᱼᱟ, ᱜᱚᱴᱟ ᱪᱟᱞᱟᱣ ᱠᱚᱜᱼᱟ, ᱚᱱᱟ ᱯᱚᱱᱚᱛ ᱠᱚ ᱪᱟᱞᱟᱣ ᱠᱮᱭᱟ, ᱮᱸᱰᱮᱠᱷᱟᱱ ᱠᱤ ᱛᱤᱦᱤᱧ ᱟᱯᱮ ᱱᱚᱝᱠᱟᱱ ᱦᱟᱞᱚᱛ ᱨᱮ ᱧᱩᱨᱩᱜ ᱞᱟᱜᱟᱣ ᱠᱮᱯᱮᱭᱟ? ᱟᱯᱮᱭᱟᱜ ᱪᱮᱫ ᱢᱚᱱᱮ ᱦᱩᱭᱩᱜᱼᱟ, ᱨᱚᱢᱟᱠᱟᱱᱛ ᱜᱚᱢᱠᱮ? ᱡᱩᱫᱤ ᱟᱵᱚᱣᱟᱜ ᱥᱟᱥᱚᱱ ᱟᱵᱚᱣᱟᱜ ᱛᱤᱨᱮ ᱛᱟᱦᱮᱸ ᱠᱚᱜᱼᱟ, ᱤᱧᱤᱧ ᱢᱮᱱᱟ ᱚᱱᱟ ᱫᱚ ᱟᱹᱰᱤ ᱱᱟᱯᱟᱭ ᱠᱚᱜᱼᱟ, ᱟᱹᱰᱤ ᱵᱮᱥ ᱠᱚᱜᱼᱟ᱾ ᱪᱮᱠᱟᱛᱮ ᱟᱵᱚᱨᱤᱱ ᱦᱚᱲ ᱠᱚ ᱛᱟᱦᱮᱸ ᱠᱚᱜᱼᱟ, ᱡᱮᱞᱮᱠ ᱢᱤᱫᱴᱤᱡ ᱟᱹᱛᱩ ᱨᱮᱭᱟᱜ ᱠᱟᱛᱷᱟ ᱵᱚᱱ ᱧᱮᱞᱟ, ᱟᱹᱛᱩ ᱨᱮ ᱡᱟᱦᱟᱸ ᱞᱮᱠᱟ ᱟᱵᱚᱨᱤᱱ ᱢᱟᱹᱡᱷᱤ, ᱱᱟᱭᱠᱮ, ᱜᱚᱰᱮᱛ, ᱯᱟᱨᱟᱱᱤᱠ ᱡᱚᱛᱚ ᱠᱚ ᱛᱟᱦᱮᱱ ᱠᱟᱱᱟ, ᱚᱱᱟᱛᱮ ᱚᱱᱟ ᱟᱹᱛᱩ ᱦᱚᱸ ᱟᱹᱰᱤ ᱱᱟᱯᱟᱭ ᱛᱮ ᱪᱟᱹᱞᱩᱜ ᱠᱟᱱᱟ᱾ ᱚᱱᱠᱟᱜᱮ ᱢᱤᱫᱴᱟᱝ ᱯᱚᱱᱚᱛ ᱡᱩᱫᱤ ᱦᱩᱭ ᱠᱚᱜᱼᱟ ᱱᱚᱣᱟ, ᱮᱱᱠᱷᱟᱱ ᱱᱚᱣᱟ ᱯᱚᱱᱚᱛ ᱨᱮᱦᱚᱸ ᱟᱵᱚᱨᱤᱱ ᱦᱚᱲ ᱠᱚ ᱛᱟᱦᱮᱸ ᱠᱚᱜᱼᱟ, ᱟᱵᱚᱣᱟᱜ ᱠᱟᱛᱷᱟ ᱠᱚ ᱵᱟᱲᱟᱭ ᱫᱟᱲᱮᱭᱟᱜᱼᱟ᱾ ᱟᱵᱚᱣᱟᱜ ᱥᱟᱱᱟᱢᱟᱜ ᱞᱮᱠᱟᱱᱟᱜ ᱫᱩᱠ ᱵᱮᱲᱟ ᱨᱮᱦᱚᱸ ᱟᱵᱚ ᱥᱟᱞᱟᱜ ᱠᱚ ᱥᱟᱹᱢᱤᱞ ᱠᱚᱜᱼᱟ ᱟᱨ ᱥᱩᱠ ᱵᱮᱲᱟ ᱨᱮᱦᱚᱸ ᱠᱚ ᱛᱟᱦᱮᱸ ᱠᱚᱜᱼᱟ᱾ ᱤᱠᱷᱟᱹᱱ ᱚᱱᱟᱛᱮ ᱤᱧ ᱫᱩᱧ ᱢᱮᱱᱟ ᱡᱮ ᱟᱵᱚᱣᱟᱜ ᱯᱚᱱᱚᱛ ᱡᱩᱫᱤ ᱛᱟᱦᱮᱸ ᱠᱚᱜᱼᱟ ᱥᱚᱛᱚᱱᱛᱨᱚ, ᱮᱱᱠᱷᱟᱱ ᱫᱚ ᱟᱹᱰᱤ ᱵᱮᱥ ᱨᱮᱵᱚᱱ ᱛᱟᱦᱮᱸ ᱠᱚᱜᱼᱟ᱾ ᱮᱠᱟᱞ᱾ ᱟᱯᱮ ᱯᱮ ᱦᱚᱲ ᱴᱷᱮᱱ ᱜᱮ ᱢᱤᱫᱴᱟᱝ ᱠᱩᱠᱞᱤ ᱤᱧᱟᱹᱜ ᱛᱟᱦᱮᱱ ᱛᱤᱧᱟᱹ, ᱡᱟᱦᱟᱸ ᱞᱮᱠᱟ ᱱᱤᱛ ᱩᱲᱤᱥᱥᱟ ᱯᱚᱱᱚᱛ ᱢᱚᱭᱩᱨᱵᱷᱚᱸᱡᱽ ᱨᱮ ᱢᱤᱫᱴᱟᱝ ᱫᱟᱹᱵᱤ ᱨᱟᱠᱟᱵ ᱟᱠᱟᱱᱟ ᱡᱮ ᱢᱚᱭᱩᱨᱵᱷᱚᱸᱡᱽ ᱵᱷᱮᱜᱟᱨ ᱛᱮ ᱢᱤᱫᱴᱟᱝ ᱯᱚᱱᱚᱛ ᱨᱮᱱᱟᱜ, ᱡᱟᱦᱟᱸ ᱨᱮᱫᱚ ᱟᱹᱫᱤᱵᱟᱹᱥᱤ ᱠᱚ ᱛᱟᱦᱮᱱᱟ, ᱥᱟᱱᱛᱟᱲ ᱜᱮᱠᱚ ᱛᱟᱦᱮᱱᱟ, ᱡᱟᱦᱟᱸ ᱨᱮ ᱥᱟᱱᱛᱟᱲᱤ ᱯᱷᱟᱥᱴ ᱞᱮᱝᱜᱩᱭᱮᱡᱽ ᱦᱩᱭᱩᱜᱚᱜᱼᱟ᱾ ᱱᱚᱣᱟ ᱟᱛᱮᱫ ᱯᱮᱥᱟ ᱢᱤᱫᱴᱟᱝ ᱦᱩᱞᱥᱟᱹᱭ ᱠᱚ ᱨᱟᱠᱟᱵ ᱟᱠᱟᱫᱟ, ᱟᱸᱫᱳᱲ ᱠᱚ ᱛᱮᱭᱟᱨ ᱟᱠᱟᱫᱟ᱾ ᱱᱚᱣᱟ ᱨᱮ ᱟᱯᱮ ᱯᱮᱱᱮ ᱦᱚᱲᱟᱜ ᱢᱚᱛᱟᱢᱚᱛ ᱪᱮᱫ ᱛᱟᱯᱮ? ᱵᱟᱥᱚᱱᱛᱤ ᱫᱟᱹᱭ ᱴᱷᱮᱱ ᱠᱷᱚᱱᱤᱧ ᱮᱦᱚᱵᱟ᱾ ᱥᱟᱨ, ᱚᱱᱟ ᱢᱟ ᱫᱟᱹᱵᱤ ᱨᱟᱠᱟᱵ ᱟᱠᱟᱱ ᱜᱮᱭᱟ᱾ ᱟᱫᱚ ᱡᱩᱫᱤ ᱢᱚᱭᱩᱨᱵᱷᱚᱸᱡᱽ ᱜᱮ ᱢᱤᱫᱴᱟᱝ ᱯᱚᱱᱚᱛ ᱦᱩᱭᱩᱜᱼᱟ, ᱛᱟᱦᱚᱞᱮ ᱢᱟ ᱟᱹᱰᱤ ᱨᱟᱹᱥᱠᱟᱹ ᱨᱮᱱᱟᱜ ᱠᱟᱛᱷᱟ᱾ ᱡᱟᱦᱟᱱᱟᱜ ᱡᱟᱦᱟᱸ ᱪᱤᱠᱟᱹ ᱳᱰᱤᱥᱟ ᱯᱚᱱᱚᱛ ᱞᱟᱹᱜᱤᱫ, ᱢᱟᱱᱮ ᱢᱚᱭᱩᱨᱵᱷᱚᱸᱡᱽ ᱠᱷᱚᱱ ᱟᱞᱮ ᱞᱮ ᱪᱟᱞᱟᱜ ᱠᱟᱱᱟ ᱳᱰᱤᱥᱟ ᱯᱚᱱᱚᱛ ᱞᱟᱹᱜᱤᱫ, ᱟᱵᱚ ᱡᱟᱦᱟᱸ ᱛᱤᱱᱟᱹᱜ ᱨᱮᱸᱜᱮᱡ ᱦᱚᱲ ᱢᱮᱱᱟᱜ ᱵᱚᱱᱟ, ᱢᱟᱱᱮ ᱯᱚᱱᱚᱛ ᱪᱟᱞᱟᱜ ᱞᱟᱹᱜᱤᱫ ᱛᱮᱦᱚᱸ ᱴᱟᱠᱟ ᱠᱟᱹᱣᱰᱤ ᱟᱹᱰᱤ ᱜᱟᱱ ᱜᱮ ᱟᱱᱟᱴᱟ, ᱢᱟᱱᱮ ᱚᱠᱟᱨᱮ ᱨᱳᱡᱽᱜᱟᱨ ᱠᱟᱱᱟ ᱟᱹᱰᱤ ᱜᱟᱱ ᱦᱚᱲ ᱜᱮ ᱵᱟᱵᱚᱱ ᱵᱟᱲᱟᱭ ᱫᱟᱲᱮ ᱟᱠᱟᱫᱟ᱾ ᱟᱫᱚ ᱩᱱᱟᱹᱜ ᱥᱟᱺᱜᱤᱧ ᱵᱟᱝ ᱪᱟᱞᱟᱣ ᱠᱟᱛᱮ ᱟᱵᱚᱣᱟᱜ ᱯᱚᱱᱚᱛ ᱡᱩᱫᱤ ᱢᱚᱭᱩᱨᱵᱷᱚᱸᱡᱽ ᱨᱮᱜᱮ ᱦᱩᱭᱩᱜᱼᱟ, ᱛᱟᱦᱚᱞᱮ ᱡᱚᱛᱚᱱᱟᱜ ᱠᱟᱹᱢᱤ ᱦᱚᱨᱟ ᱱᱚᱰᱮ ᱜᱮᱵᱚᱱ ᱪᱤᱠᱟᱹ ᱫᱟᱲᱮᱭᱟᱜᱼᱟ, ᱡᱚᱛᱚ ᱠᱟᱹᱢᱤ ᱫᱟᱲᱮᱭᱟᱜᱼᱟ ᱵᱚᱱ᱾ ᱡᱟᱦᱟᱱᱟᱜ ᱚᱯᱷᱤᱥ ᱦᱩᱭᱮᱱ, ᱚᱯᱷᱤᱥ ᱴᱷᱮᱱ ᱠᱷᱚᱱ ᱡᱟᱦᱟᱱᱟᱜ ᱜᱮ, ᱢᱟᱱᱮ ᱟᱫᱷᱟ ᱥᱟᱠᱟᱢ ᱦᱩᱭᱮᱱ, ᱡᱟᱦᱟᱱᱟᱜ ᱜᱮᱵᱚᱱ ᱮᱢ ᱫᱟᱲᱮᱭᱟᱜᱼᱟ, ᱢᱟᱱᱮ ᱳᱰᱤᱥᱟ ᱯᱚᱱᱚᱛ ᱨᱮ ᱦᱩᱭ ᱞᱮᱱᱠᱷᱟᱱ, ᱢᱚᱭᱩᱨᱵᱷᱚᱸᱡᱽ ᱯᱚᱱᱚᱛ ᱜᱮ ᱡᱩᱫᱤ ᱦᱩᱭᱩᱜᱼᱟ, ᱛᱟᱦᱚᱞᱮ ᱡᱚᱛᱚᱱᱟᱜ ᱱᱚᱰᱮ ᱠᱟᱹᱢᱤ ᱦᱚᱨᱟ ᱵᱚᱱ ᱠᱚᱨᱟᱣ ᱫᱟᱲᱮᱭᱟᱜᱼᱟ, ᱞᱤᱧ ᱟᱥᱚᱜ ᱠᱟᱱᱟ᱾ ᱮᱠᱟᱞ᱾ ᱨᱚᱢᱟᱠᱟᱱᱛ ᱜᱚᱢᱠᱮ, ᱟᱢᱟᱜ ᱢᱚᱛᱟᱢᱚᱛ ᱦᱚᱸ ᱠᱤ ᱱᱚᱣᱟ ᱜᱮ? ᱤᱧ ᱦᱚᱸ ᱚᱱᱠᱟ ᱜᱤᱧ ᱢᱮᱱ ᱦᱚᱪᱚᱭᱮᱫᱼᱟ᱾ ᱡᱤᱛᱮᱱᱫᱨᱚ ᱜᱚᱢᱠᱮ, ᱟᱢᱟᱜ ᱢᱚᱛᱟᱢᱚᱛ ᱦᱚᱸ ᱚᱱᱟ ᱜᱮ? ᱢᱚᱭᱩᱨᱵᱷᱚᱸᱡᱽ ᱯᱚᱱᱚᱛ ᱦᱩᱭ ᱞᱮᱠᱷᱟᱱ ᱢᱚᱭᱩᱨᱵᱷᱚᱸᱡᱽ ᱨᱮᱭᱟᱜ ᱢᱟᱱᱮ ᱡᱚᱛᱚ ᱞᱮᱠᱟᱱ ᱯᱷᱮᱥᱤᱞᱤᱴᱤ, ᱡᱚᱛᱚ ᱞᱮᱠᱟᱱ ᱥᱩᱵᱤᱫᱷᱟ ᱵᱚᱱ ᱧᱟᱢ ᱫᱟᱲᱮᱭᱟᱜᱼᱟ᱾ ᱤᱱᱟᱹᱜᱮ ᱟᱹᱞᱤᱧᱟᱜ ᱢᱚᱛ ᱫᱚ᱾ ᱮᱠᱟᱞ᱾ ᱨᱚᱢᱟᱠᱟᱱᱛᱚ ᱜᱚᱢᱠᱮ ᱴᱷᱮᱱ ᱢᱤᱫᱴᱟᱝ ᱢᱩᱪᱟᱹᱫ ᱠᱩᱠᱞᱤ ᱟᱨ ᱦᱩᱰᱤᱧ ᱢᱟᱪᱷᱟᱛᱮ ᱱᱚᱣᱟ ᱨᱮᱱᱟᱜ ᱛᱮᱞᱟᱧ ᱦᱟᱛᱟᱣᱟ᱾ ᱱᱚᱣᱟ ᱨᱮᱦᱲᱟ ᱟᱯᱮᱭᱟᱜ ᱛᱤᱱᱟᱹᱜ ᱫᱤᱱ ᱪᱟᱞᱟᱜᱼᱟ? ᱱᱚᱣᱟ ᱨᱮᱦᱲᱟ ᱫᱚ ᱜᱚᱢᱠᱮ, ᱛᱮᱦᱮᱧ ᱫᱷᱟᱹᱨᱤᱡ ᱜᱮ ᱱᱟᱦᱟᱜ ᱱᱚᱰᱮ ᱫᱚ ᱫᱩᱲᱩᱵ ᱫᱚ ᱦᱩᱭᱩᱜᱼᱟ᱾ ᱢᱮᱱᱫᱚ ᱜᱟᱯᱟ ᱫᱚ ᱱᱟᱦᱟᱜ ᱟᱞᱮ ᱱᱚᱣᱟ ᱚᱯᱷᱤᱥ ᱞᱮ ᱪᱟᱹᱵᱤᱭᱟ᱾ ᱪᱟᱹᱵᱤ ᱯᱚᱨᱮ ᱪᱮᱫ ᱪᱤᱠᱟᱹᱜᱼᱟ ᱚᱱᱟ ᱢᱟ ᱱᱟᱦᱟᱜ ᱵᱟᱞᱮ ᱞᱟᱹᱭ ᱫᱟᱲᱮᱭᱟᱜᱼᱟ᱾ ᱤᱱᱟᱹ ᱛᱟᱭᱚᱢ ᱟᱞᱮ ᱱᱚᱵᱷᱮᱢᱵᱚᱨ 15 ᱠᱷᱚᱱ ᱫᱚ ᱱᱟᱦᱟᱜ ᱯᱚᱫᱚᱡᱟᱛᱨᱟ ᱞᱮ ᱚᱰᱚᱠᱚᱜᱼᱟ᱾ ᱛᱚ ᱱᱚᱰᱮ ᱤᱧ ᱟᱞᱮ ᱡᱟᱦᱟᱸ ᱥᱚᱝᱜᱚᱴᱷᱚᱱ ᱞᱮ ᱢᱮᱱ ᱟᱠᱟᱫ ᱠᱚᱣᱟ, ᱩᱱᱠᱩ ᱢᱟ ᱜᱚᱲᱚ ᱜᱮᱠᱚ ᱢᱮᱱᱮᱜᱼᱟ᱾ ᱟᱨ ᱱᱤᱱᱟᱹᱜ ᱡᱟᱦᱟᱸᱭ ᱠᱚᱠᱚ ᱧᱮᱞᱮᱜᱼᱟ ᱱᱚᱣᱟ ᱴᱨᱟᱭᱤᱵᱽ ᱴᱤᱵᱷᱤ, ᱩᱱᱠᱩᱧ ᱱᱮᱦᱚᱨ ᱠᱚᱣᱟ ᱡᱮ ᱦᱤᱡᱩᱜ ᱠᱟᱱ ᱫᱤᱱ ᱨᱮ ᱟᱞᱮ ᱜᱚᱲᱚ ᱮᱢ ᱠᱟᱛᱮ ᱱᱚᱣᱟ ᱞᱮ ᱥᱚᱠᱥᱮᱥᱟ᱾ ᱟᱨ ᱟᱠᱚ ᱴᱷᱮᱱ ᱟᱹᱰᱤ ᱟᱹᱰᱤ ᱱᱮᱦᱚᱨ ᱛᱟᱦᱮᱱ ᱠᱟᱱᱟ᱾ ᱮᱠᱟᱞ᱾ ᱟᱹᱰᱤ ᱱᱟᱯᱟᱭ ᱠᱟᱛᱷᱟ᱾ ᱟᱨ ᱟᱯᱮᱭᱟᱜ ᱡᱟᱦᱟᱸ ᱦᱩᱞᱥᱟᱹᱭ ᱯᱮ ᱛᱚᱸᱜᱮ ᱟᱠᱟᱫᱟ, ᱡᱟᱦᱟᱸ ᱦᱩᱞ ᱥᱮᱸᱜᱮᱞ ᱟᱯᱮ ᱯᱮ ᱡᱩᱰᱤ ᱟᱠᱟᱫᱟ, ᱱᱚᱣᱟ ᱨᱮ ᱟᱯᱮ ᱯᱮ ᱡᱤᱛᱠᱟᱹᱨᱚᱜ ᱢᱟ, ᱱᱚᱣᱟ ᱟᱸᱥ ᱢᱟ ᱛᱟᱦᱮᱱ ᱜᱮᱭᱟ᱾ ᱫᱤᱥᱚᱢ ᱨᱮᱱ ᱥᱟᱱᱟᱢ ᱦᱚᱲᱟᱜ ᱜᱚᱲᱚ ᱥᱚᱯᱚᱦᱚᱫ ᱯᱟᱞᱮᱱ ᱛᱟᱦᱮᱱ ᱜᱮᱭᱟ, ᱱᱚᱣᱟ ᱟᱞᱮᱭᱟᱜ ᱟᱸᱥ ᱠᱟᱱ ᱛᱟᱞᱮᱭᱟ᱾ ᱪᱮᱫᱟᱜ ᱥᱮ ᱛᱤᱦᱤᱧ ᱡᱩᱫᱤ ᱫᱤᱥᱚᱢ ᱦᱚᱲ ᱵᱟᱝ ᱠᱚ ᱪᱮᱸᱜᱷᱟᱜᱼᱟ, ᱛᱤᱦᱤᱧ ᱡᱩᱫᱤ ᱵᱟᱝ ᱠᱚ ᱮᱵᱷᱮᱱᱚᱜᱼᱟ, ᱟᱫᱚ ᱛᱤᱥᱮᱢ ᱮᱵᱷᱮᱱᱚᱜᱼᱟ? ᱛᱤᱦᱤᱧ ᱡᱮ ᱱᱩᱠᱩ ᱠᱷᱟᱹᱞᱤ ᱡᱟᱦᱟᱸᱭ ᱠᱚᱱᱴᱨᱟᱠᱪᱩᱭᱟᱞ ᱵᱮᱥᱤᱥ ᱛᱮ ᱚᱞᱪᱤᱠᱤ ᱛᱮᱠᱚ ᱵᱚᱞᱚ ᱟᱠᱟᱱᱟ, ᱱᱩᱠᱩ ᱢᱟᱪᱮᱫ ᱥᱟᱞᱟᱜ ᱜᱮ ᱱᱚᱣᱟ ᱜᱷᱚᱴᱚᱱ ᱜᱷᱚᱴᱟᱜ ᱠᱟᱱᱟ ᱥᱮ ᱱᱚᱝᱠᱟ ᱦᱩᱭ ᱟᱠᱟᱱᱟ, ᱤᱧᱟᱹᱜ ᱫᱚ ᱪᱮᱫ ᱠᱟᱱᱟ, ᱱᱚᱝᱠᱟ ᱯᱟᱞᱮᱱ ᱡᱟᱦᱟᱸᱭᱮ ᱩᱭᱦᱟᱹᱨ ᱮᱫᱟ, ᱯᱟᱞᱮᱱ ᱜᱟᱯᱟ ᱦᱤᱞᱳᱜ ᱟᱢ ᱥᱟᱞᱟᱜ ᱱᱚᱝᱠᱟ ᱦᱩᱭᱩᱜ, ᱩᱱᱫᱚ ᱟᱢ ᱥᱩᱨ ᱨᱮ ᱚᱠᱚᱭ ᱛᱟᱦᱮᱱᱟ? ᱡᱚᱛᱚ ᱠᱷᱚᱱ ᱢᱟᱨᱟᱝ ᱠᱩᱠᱞᱤ᱾ ᱮᱱᱛᱮᱠᱷᱟᱱ ᱟᱯᱮᱭᱟᱜ ᱱᱚᱣᱟ ᱞᱟᱹᱲᱦᱟᱹᱭ ᱨᱮ ᱟᱯᱮ ᱯᱮ ᱡᱤᱛᱠᱟᱹᱨᱚᱜᱼᱟ, ᱱᱚᱣᱟ ᱟᱸᱥ ᱛᱟᱦᱮᱱ ᱛᱟᱞᱮᱭᱟ, ᱟᱨ ᱫᱤᱥᱚᱢ ᱦᱚᱲᱟᱜ ᱜᱚᱲᱚ ᱥᱚᱯᱚᱦᱚᱫ ᱦᱚᱸ ᱛᱟᱦᱮᱱᱟ, ᱱᱚᱣᱟ ᱟᱸᱥ ᱛᱟᱦᱮᱱᱟ᱾ ᱟᱨ ᱛᱮᱦᱮᱧᱟᱜ ᱜᱟᱞᱢᱟᱨᱟᱣ ᱨᱮᱯᱮ ᱥᱮᱞᱮᱫ ᱟᱠᱟᱱ ᱢᱟᱱᱚᱛᱟᱱ ᱡᱤᱛᱮᱱᱫᱨᱚ ᱜᱚᱢᱠᱮ, ᱨᱚᱢᱟᱠᱟᱱᱛᱚ ᱜᱚᱢᱠᱮ ᱟᱨ ᱵᱟᱥᱚᱱᱛᱤ ᱫᱟᱹᱭ, ᱟᱯᱮ ᱯᱮ ᱦᱚᱲ ᱜᱮ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱟᱨ ᱡᱚᱦᱟᱨ ᱪᱟᱞ ᱟᱯᱮ ᱦᱩᱭᱩᱜ ᱠᱟᱱᱟ᱾ ᱡᱚᱦᱟᱨ᱾ ᱮᱱᱛᱮᱠᱷᱟᱱ ᱟᱵᱚ ᱵᱚᱱ ᱜᱟᱞᱢᱟᱨᱟᱣ ᱠᱮᱫᱟ ᱛᱤᱦᱤᱧ ᱳᱰᱤᱥᱟ ᱯᱚᱱᱚᱛ ᱨᱮᱱ ᱢᱟᱪᱮᱫ ᱢᱟᱪᱮᱛᱟᱹᱱᱤ ᱠᱚᱣᱟᱜ ᱵᱟᱵᱚᱫ ᱛᱮ, ᱡᱟᱦᱟᱸᱭ ᱨᱮᱦᱲᱟ ᱨᱮᱠᱚ ᱫᱩᱲᱩᱵ ᱟᱠᱟᱱᱟ᱾ ᱛᱤᱦᱤᱧ ᱟᱠᱚᱣᱟᱜ ᱫᱚᱨᱢᱟ ᱦᱚᱸ ᱠᱚᱢ ᱜᱮᱛᱟ ᱠᱚᱣᱟ, 3200 ᱴᱟᱠᱟ ᱛᱮ ᱡᱤᱭᱚᱱ ᱠᱚ ᱠᱷᱟᱸᱰᱟᱣ ᱟᱹᱜᱩᱭᱮᱫᱟ ᱟᱭᱢᱟ ᱥᱮᱨᱢᱟ᱾ ᱛᱤᱦᱤᱧ ᱨᱮᱜᱩᱞᱟᱨ ᱛᱮᱦᱚᱸ ᱩᱱᱠᱩ ᱵᱟᱝ ᱠᱚ ᱵᱟᱦᱟᱞᱮᱫ ᱠᱚᱣᱟ᱾ ᱛᱤᱦᱤᱧ ᱱᱚᱣᱟ ᱢᱤᱫᱴᱟᱝ ᱢᱟᱨᱟᱝ ᱫᱟᱹᱵᱤ ᱠᱟᱱᱟ᱾ ᱛᱤᱥ ᱠᱚᱛᱮ ᱱᱚᱣᱟ ᱫᱟᱹᱵᱤ ᱯᱩᱨᱚᱱᱚᱜ ᱛᱟᱠᱚᱣᱟ? ᱱᱚᱡᱚᱨ ᱢᱟ ᱥᱟᱨᱟ ᱜᱷᱟᱹᱲᱤᱡ ᱚᱱᱛᱮ ᱜᱮ ᱛᱟᱦᱮᱱᱟ᱾ ᱢᱮᱱᱠᱷᱟᱱ ᱱᱩᱠᱩᱣᱟᱜ ᱜᱚᱲᱚ ᱥᱚᱯᱚᱦᱚᱫ ᱨᱮ ᱟᱨ ᱚᱠᱚᱭ ᱠᱚᱠᱚ ᱦᱤᱡᱩᱜᱚᱜ ᱠᱟᱱᱟ, ᱥᱚᱦᱚᱨ ᱥᱮᱴᱮᱨᱚᱜ ᱠᱟᱱᱟ ᱠᱚ, ᱚᱱᱛᱮ ᱦᱚᱸ ᱥᱟᱨᱟ ᱜᱷᱟᱹᱲᱤᱡ ᱢᱮᱫ ᱞᱩᱛᱩᱨ ᱥᱟᱨᱟ ᱜᱷᱟᱹᱲᱤᱡ ᱜᱮ ᱛᱟᱦᱮᱱᱟ᱾ ᱛᱟᱭᱚᱢ ᱫᱟᱨᱟᱢ ᱱᱚᱣᱟ ᱠᱚ ᱵᱟᱵᱚᱫ ᱛᱮ ᱟᱨᱦᱚᱸ ᱪᱟᱨᱪᱟᱭ ᱦᱩᱭᱩᱜᱚᱜᱼᱟ, ᱱᱚᱣᱟ ᱨᱮᱱᱟᱜ ᱛᱟᱭᱚᱢ ᱫᱟᱨᱟᱢ ᱟᱯᱰᱮᱴ ᱟᱛᱮᱫ᱾ ᱟᱨ ᱛᱤᱦᱤᱧ ᱫᱚ ᱱᱚᱰᱮ ᱦᱟᱹᱵᱤᱡ ᱜᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾